ᱥᱟᱱᱟᱢ ᱠᱚᱜᱮ ᱤᱧ ᱯᱟᱦᱴᱟ ᱠᱷᱚᱱ ᱥᱮ ᱜᱟᱛᱮ ᱜᱟᱫᱮᱞ ᱯᱟᱦᱴᱟ ᱠᱷᱚᱱ ᱥᱟᱹᱜᱩᱱ ᱫᱟᱨᱟᱢ᱾ ᱟᱨ ᱛᱮᱦᱮᱧᱟᱜ ᱠᱞᱟᱥ ᱫᱚᱵᱚᱱ ᱮᱛᱚᱦᱚᱵᱟ, ᱢᱟᱱᱮ ᱚᱠᱛᱚ ᱠᱚ ᱦᱩᱭᱮᱱ ᱛᱟᱵᱚᱱᱟ᱾ ᱟᱨ ᱛᱮᱦᱮᱧ ᱫᱚ ᱞᱟᱭᱤᱯᱷ ᱥᱟᱭᱮᱱᱥ ᱨᱮᱱᱟᱜ ᱵᱚᱱ ᱯᱟᱲᱦᱟᱣᱟ᱾ ᱟᱨ ᱚᱱᱟ ᱴᱚᱯᱤᱠ ᱫᱚ ᱦᱩᱭᱩᱜ ᱠᱟᱱᱟ ᱴᱮᱠᱥᱳᱱᱚᱢᱤ᱾ ᱦᱮᱸ, ᱱᱚᱣᱟ ᱫᱚ ᱦᱩᱭᱩᱜ ᱠᱟᱱᱟ জীবনের নানা বৈচিত্র্যের শ্রেণীবিন্যাস, ᱡᱟᱦᱟᱸ ᱫᱚ ᱚᱱᱟ ᱤᱭᱟᱹ ᱨᱮᱜᱮ ᱢᱮᱱᱟᱜᱼᱟ, ᱚᱱᱟ ᱫᱚ ᱴᱮᱠᱥᱳᱱᱚᱢᱤ᱾ ᱛᱟᱦᱚᱞᱮ ᱴᱮᱠᱥᱳᱱᱚᱢᱤ ᱡᱚᱠᱷᱚᱱ ᱵᱚᱱ ᱯᱟᱲᱦᱟᱜᱼᱟ, ᱛᱟᱦᱚᱞᱮ ᱴᱮᱠᱥᱳᱱᱚᱢᱤ ᱫᱚ ᱪᱮᱫ ᱠᱟᱱᱟ, ᱚᱱᱟ ᱦᱚᱸ ᱵᱟᱲᱟᱭ ᱟᱵᱚᱣᱟᱜ ᱞᱟᱹᱠᱛᱤ ᱢᱮᱱᱟᱜᱼᱟ᱾ ᱛᱟᱦᱚᱞᱮ ᱴᱮᱠᱥᱳᱱᱚᱢᱤ ᱫᱚ ᱪᱮᱫ ᱠᱟᱱᱟ? ᱱᱚᱰᱮ ᱥᱚᱝᱜᱟ ᱧᱮᱞ ᱯᱮ, ᱚᱞ ᱢᱮᱱᱟᱜᱼᱟ, জীববিজ্ঞানের যে শাখায় জীবের নামকরণ, জীবের নামকরণ, শনাক্তকরণ ও শ্রেণীবিন্যাস পদ্ধতি আলোচনা করা হয়, তাকে ট্যাক্সোনমি বা বিন্যাসবিধি বলে। ᱱᱚᱣᱟ ᱴᱮᱠᱥᱳᱱᱚᱢᱤ ᱠᱷᱚᱱ ᱠᱤᱪᱷᱩ ᱤᱢᱯᱚᱨᱴᱮᱱᱴ ᱡᱤᱱᱤᱥ ᱢᱮᱱᱟᱜᱼᱟ, ᱚᱸᱰᱮ ᱠᱷᱚᱱ ᱢᱚᱴᱟᱢᱩᱴᱤ ᱠᱚᱥᱪᱮᱱ ᱫᱚ ᱦᱤᱡᱩᱜ ᱜᱮᱭᱟ᱾ ᱟᱫᱚ ᱡᱤᱵᱽ ᱵᱤᱜᱽᱜᱟᱱᱮᱨ ᱡᱮ ᱥᱟᱠᱷᱟᱭ, ᱢᱟᱱᱮ ᱡᱤᱵᱽ ᱵᱤᱜᱽᱜᱟᱱ ᱢᱟᱱᱮ ᱱᱚᱣᱟ ᱡᱤᱵᱚᱱ ᱵᱤᱜᱽᱜᱟᱱ ᱨᱮ ᱡᱟᱦᱟᱸ, ᱢᱟᱱᱮ ᱡᱤᱵᱽ ᱵᱤᱜᱽᱜᱟᱱ ᱨᱮ ᱡᱮ ᱥᱟᱠᱷᱟᱭ, ᱢᱟᱱᱮ ᱡᱟᱦᱟᱸ ᱥᱟᱠᱷᱟ ᱨᱮᱫᱚ ᱱᱚᱣᱟ ᱡᱤᱵᱽ ᱠᱚᱣᱟᱜ, ᱡᱟᱦᱟᱸ ᱫᱚ ᱡᱤᱵᱽ ᱵᱚᱱ ᱢᱮᱛᱟ ᱠᱚ ᱠᱟᱱᱟ, ᱩᱱᱠᱩ ᱡᱤᱵᱽ ᱠᱚᱣᱟᱜ ᱱᱟᱢᱠᱚᱨᱚᱱ, ᱩᱱᱠᱩᱣᱟᱜ ᱧᱩᱛᱩᱢ, ᱥᱚᱱᱟᱠᱛᱚᱠᱚᱨᱚᱱ ᱥᱮ ᱩᱱᱤᱭᱟᱜ ᱩᱨᱩᱢ, ᱡᱮ ᱡᱟᱦᱟᱱᱟᱜ ᱩᱱᱤᱭᱟᱜ ᱵᱳᱭᱥᱤᱥᱴᱚ ᱧᱮᱞ ᱠᱟᱛᱮ ᱱᱚᱣᱟ ᱫᱚ ᱥᱚᱱᱟᱠᱛᱚᱭ ᱠᱟᱱᱟ ᱵᱚᱱ, ᱥᱮ ᱩᱱᱤᱭᱟᱜ ᱥᱨᱮᱱᱤ ᱵᱤᱱᱱᱟᱥ ᱯᱚᱫᱽᱫᱷᱚᱛᱤ ᱡᱟᱦᱟᱸ ᱥᱟᱠᱷᱟ ᱨᱮ ᱟᱞᱳᱪᱚᱱᱟᱜᱼᱟ, ᱦᱳᱭ ᱚᱱᱟ ᱜᱮ ᱦᱩᱭᱩᱜ ᱠᱟᱱᱟ ᱴᱮᱠᱥᱳᱱᱚᱢᱤ ᱥᱮ ᱵᱤᱱᱱᱟᱥ ᱵᱤᱫᱷᱤ᱾ ᱤᱝᱨᱮᱡᱤ ᱫᱚ ᱴᱮᱠᱥᱳᱱᱚᱢᱤ ᱟᱨ ᱵᱟᱝᱞᱟ ᱛᱮᱫᱚ ᱵᱤᱱᱱᱟᱥ ᱵᱤᱫᱷᱤ᱾ ᱵᱩᱡᱽ ᱫᱟᱲᱮᱭᱟᱫᱟ ᱯᱮ ᱱᱚᱰᱮ ᱴᱮᱠᱥᱳᱱᱚᱢᱤ ᱫᱚ ᱛᱟᱦᱚᱞᱮ ᱪᱮᱫ ᱠᱟᱱᱟ? ᱢᱟᱱᱮ ᱡᱤᱵᱽ ᱵᱤᱜᱽᱜᱟᱱᱮᱨ ᱡᱟᱦᱟᱸ ᱥᱟᱠᱷᱟ ᱨᱮᱫᱚ ᱧᱩᱛᱩᱢ ᱥᱮ ᱥᱚᱱᱟᱠᱛᱚᱭᱮᱫ ᱠᱚᱣᱟ ᱵᱚᱱ ᱥᱮ ᱥᱨᱮᱱᱤ ᱵᱤᱱᱱᱟᱥ ᱯᱚᱫᱽᱫᱷᱚᱛᱤ ᱡᱟᱦᱟᱸ ᱟᱞᱳᱪᱚᱱᱟᱜ ᱠᱟᱱᱟ, ᱦᱳᱭ ᱚᱱᱟ ᱜᱮ ᱴᱮᱠᱥᱳᱱᱚᱢᱤ ᱥᱮ ᱵᱤᱱᱱᱟᱥ ᱵᱤᱫᱷᱤ ᱵᱚᱱ ᱢᱮᱛᱟᱜ ᱠᱟᱱᱟ᱾ ᱟᱨ ᱱᱚᱣᱟ ᱫᱚ ᱛᱟᱦᱞᱮ ᱱᱚᱣᱟ ᱴᱮᱠᱥᱳᱱᱚᱢᱤ ᱥᱚᱵᱫᱚ ᱫᱚ ᱯᱳᱭᱞᱳ ᱚᱠᱚᱭᱮ ᱵᱮᱵᱚᱦᱟᱨ ᱞᱮᱫᱟ? ᱴᱮᱠᱥᱳᱱᱚᱢᱤ ᱥᱚᱵᱫᱚ ᱫᱚ ᱯᱳᱭᱞᱳᱭ ᱵᱮᱵᱚᱦᱟᱨ ᱞᱮᱫᱟ ᱚᱜᱟᱥᱛᱤᱱ ᱯᱤᱫᱟ ᱠᱚᱱᱰᱚᱞ᱾ ᱱᱚᱜᱼᱚᱭ ᱧᱮᱞ ᱯᱮ, ᱚᱜᱟᱥᱛᱤᱱ ᱯᱤᱫᱟ ᱠᱚᱱᱰᱚᱞ᱾ ᱱᱚᱣᱟ ᱫᱚ ᱫᱤᱥᱟᱹ ᱫᱚᱦᱚ ᱠᱟᱜ ᱯᱮ, ᱱᱚᱣᱟ ᱫᱚ ᱠᱷᱩᱵ ᱮᱠᱴᱟ ᱫᱚ ᱵᱟᱝ ᱠᱚ ᱮᱢᱟ᱾ ᱱᱚᱣᱟ ᱫᱚ ᱱᱚᱰᱮ ᱠᱷᱚᱱ ᱠᱚᱥᱪᱮᱱ ᱫᱚᱠᱚ ᱮᱢᱟ, ᱴᱮᱠᱥᱳᱱᱚᱢᱤᱨ ᱡᱚᱱᱚᱠ ᱫᱚ ᱚᱠᱚᱭ ᱠᱟᱱᱟᱭ? ᱚᱱᱟ ᱞᱟᱛᱟᱨ ᱨᱮᱵᱚᱱ ᱧᱟᱢᱟ᱾ ᱛᱟᱦᱞᱮ ᱱᱚᱣᱟ ᱡᱚᱠᱷᱚᱱ ᱜᱮ ᱴᱮᱠᱥᱚᱱᱚᱢᱤ ᱵᱚᱱ ᱯᱟᱲᱦᱟᱜ ᱠᱟᱱᱟ, ᱚᱱᱟ ᱥᱟᱶᱛᱮ ᱠᱤᱪᱷᱩ ᱡᱤᱱᱤᱥ ᱫᱚ ᱟᱵᱚ ᱵᱟᱲᱟᱭ ᱦᱚᱸ ᱫᱚᱨᱠᱟᱨ᱾ ᱛᱟᱦᱞᱮ ᱪᱤᱠᱤᱛᱥᱟ ᱵᱤᱜᱽᱜᱟᱱᱮᱨ ᱡᱚᱱᱚᱠ, ᱪᱤᱠᱤᱛᱥᱟ ᱵᱤᱜᱽᱜᱟᱱᱮᱨ ᱡᱚᱱᱚᱠ ᱫᱚ ᱚᱠᱚᱭ ᱠᱟᱱᱟᱭ ᱞᱟᱹᱭ ᱯᱮ ᱥᱮ? ᱦᱤᱯᱳᱠᱨᱮᱴᱤᱥ᱾ ᱪᱤᱠᱤᱛᱥᱟ ᱵᱤᱜᱽᱜᱟᱱᱮᱨ ᱡᱚᱱᱚᱠ ᱫᱚ ᱦᱩᱭᱩᱜ ᱠᱟᱱᱟ ᱦᱤᱯᱳᱠᱨᱮᱴᱤᱥ᱾ ᱱᱚᱜᱼᱚᱭ ᱧᱮᱞ ᱯᱮ ᱱᱚᱰᱮ, ᱪᱤᱠᱤᱛᱥᱟ ᱵᱤᱜᱽᱜᱟᱱᱮᱨ ᱡᱚᱱᱚᱠ ᱫᱚ ᱵᱚᱱ ᱢᱮᱛᱟᱭ ᱠᱟᱱᱟ ᱦᱤᱯᱳᱠᱨᱮᱴᱤᱥ᱾ ᱟᱨ ᱯᱨᱟণᱤ ᱵᱤᱫᱽᱫᱟᱨ ᱡᱚᱱᱚᱠ, ᱮᱨᱤᱥᱴᱚᱴᱚᱞ᱾ ᱯᱨᱟণᱤ ᱵᱤᱫᱽᱫᱟᱨ ᱡᱚᱱᱚᱠ ᱫᱚ ᱦᱩᱭᱩᱜ ᱠᱟᱱᱟᱭ ᱮᱨᱤᱥᱴᱚᱴᱚᱞ᱾ ᱦᱮᱸ, ᱟᱨ ᱩᱫᱵᱷᱤᱫ ᱵᱤᱫᱽᱫᱟᱨ ᱡᱚᱱᱚᱠ, ᱩᱫᱵᱷᱤᱫ ᱵᱤᱫᱽᱫᱟᱨ ᱡᱚᱱᱚᱠ ᱫᱚ ᱦᱩᱭᱩᱜ ᱠᱟᱱᱟᱭ ᱛᱷᱤᱭᱳᱯᱷᱨᱟᱥᱴᱟᱥ᱾ ᱛᱟᱦᱚᱞᱮ ᱡᱚᱠᱷᱚᱱ ᱱᱚᱰᱮ ᱡᱤᱵᱽ ᱵᱤᱜᱽᱜᱟᱱ ᱱᱤᱭᱮ ᱵᱚᱱ ᱟᱞᱳᱪᱚᱱᱟᱭᱮᱫᱟ, ᱱᱚᱣᱟ ᱯᱨᱟণᱤ ᱵᱤᱫᱽᱫᱟ, ᱩᱫᱵᱷᱤᱫ ᱵᱤᱫᱽᱫᱟ, ᱱᱚᱣᱟ ᱫᱚ ᱵᱟᱱᱟᱨ ᱜᱮ ᱛᱟᱦᱮᱱᱟ᱾ ᱟᱵᱚ ᱵᱚᱱ ᱯᱟᱲᱦᱟᱣ ᱟᱠᱟᱫ ᱜᱮᱭᱟ᱾ ᱢᱟᱱᱮ ᱡᱤᱵᱽ ᱵᱤᱜᱽᱜᱟᱱ ᱨᱮᱫᱚ ᱪᱮᱫ ᱪᱮᱫ ᱯᱟᱲᱟᱜᱼᱟ? ᱯᱨᱟণᱤ ᱵᱤᱫᱽᱫᱟ ᱦᱚᱸ ᱯᱟᱲᱟᱜᱼᱟ, ᱩᱫᱵᱷᱤᱫ ᱵᱤᱫᱽᱫᱟ ᱦᱚᱸ ᱯᱟᱲᱟᱜᱼᱟ᱾ ᱵᱟᱱᱟ ᱦᱚᱲᱟᱜ ᱜᱮ ᱡᱤᱵᱚᱱ ᱢᱮᱱᱟᱜᱼᱟ, ᱚᱱᱟ ᱠᱷᱟᱹᱛᱤᱨ ᱛᱮ᱾ ᱛᱟᱯᱚᱨᱮ ᱱᱚᱰᱮ ᱠᱤᱪᱷᱩ ᱠᱤᱪᱷᱩ ᱤᱢᱯᱚᱨᱴᱮᱱᱴ ᱤᱧ ᱛᱩᱞᱟᱹᱣ ᱨᱟᱠᱟᱵ ᱟᱠᱟᱫᱟ, ᱡᱟᱦᱟᱸ ᱫᱚ ᱢᱮᱱᱫᱟ ᱛᱷᱤᱭᱳᱯᱷᱨᱟᱥᱴᱟᱥ, ᱡᱟᱦᱟᱸ ᱫᱚ ᱩᱫᱵᱷᱤᱫ ᱵᱤᱫᱽᱫᱟ ᱨᱮᱱ ᱡᱚᱱᱚᱠ ᱠᱟᱱᱟᱭ, ᱩᱱᱤᱭᱟᱜ ᱧᱩᱛᱩᱢ ᱫᱚ ᱦᱩᱭᱩᱜ ᱠᱟᱱᱟ ᱛᱷᱤᱭᱳᱯᱷᱨᱟᱥᱴᱟᱥ᱾ ᱩᱱᱤ ᱫᱚ ᱪᱤᱠᱟᱹᱣ ᱠᱟᱫᱟ? উদ্ভিদের শ্রেণীবিন্যাস করে, ᱩᱫᱵᱷᱤᱫ, ᱡᱟᱦᱟᱸ ᱫᱚ ᱩᱫᱵᱷᱤᱫ ᱡᱚᱜᱚᱛ ᱢᱮᱱᱟᱜᱼᱟ, ᱥᱮ ᱩᱫᱵᱷᱤᱫ ᱠᱚᱭ ᱥᱨᱮᱱᱤᱵᱤᱱᱱᱟᱥ ᱠᱟᱜ ᱠᱚᱣᱟ, ᱢᱟᱱᱮ ᱦᱟᱹᱴᱤᱧ ᱠᱟᱜ ᱠᱚᱣᱟᱭ᱾ শ্রেণীবিন্যাস করে হিস্টোরিয়া প্ল্যান্টারাম, হিস্টোরিয়া প্ল্যান্টারাম নামক বইয়ে লিপিবদ্ধ করেন। ᱢᱟᱱᱮ ᱥᱨᱮᱱᱤᱵᱤᱱᱱᱟᱥ ᱠᱟᱛᱮ ᱱᱚᱣᱟ ᱵᱳᱭ ᱨᱮ ᱚᱱᱟᱭ ᱞᱤᱯᱤᱵᱚᱫᱽᱫᱷᱚ ᱟᱠᱟᱫᱟ ᱥᱮ ᱚᱱᱟᱭ ᱚᱞ ᱟᱠᱟᱫᱟ, ᱩᱫᱵᱷᱤᱫ ᱥᱨᱮᱱᱤᱵᱤᱱᱱᱟᱥ ᱠᱟᱛᱮ᱾ ᱛᱟᱦᱞᱮ ᱡᱩᱫᱤ ᱦᱤᱡᱩᱜᱼᱟ, ᱦᱤᱥᱴᱳᱨᱤᱭᱟ ᱯᱞᱮᱱᱴᱟᱨᱟᱢ ᱫᱚ ᱚᱠᱚᱭᱟᱜ ᱚᱞ ᱠᱟᱱᱟ? ᱛᱟᱦᱞᱮ ᱪᱮᱫ ᱦᱩᱭᱩᱜᱼᱟ ᱞᱟᱹᱭ ᱯᱮ ᱥᱮ? ᱛᱷᱤᱭᱳᱯᱷᱨᱟᱥᱴᱟᱥ᱾ ᱦᱮᱸ, ᱛᱟᱦᱞᱮ ᱦᱤᱥᱴᱳᱨᱤᱭᱟ ᱯᱞᱮᱱᱴᱟᱨᱟᱢ ᱫᱚ ᱡᱩᱫᱤ ᱦᱤᱡᱩᱜᱼᱟ, ᱱᱚᱣᱟ ᱫᱚ ᱚᱠᱚᱭ ᱚᱞ ᱠᱟᱫᱟ? ᱱᱚᱣᱟ ᱫᱚ ᱦᱩᱭᱩᱜᱼᱟ ᱛᱷᱤᱭᱳᱯᱷᱨᱟᱥᱴᱟᱥ, ᱡᱟᱦᱟᱸᱭ ᱫᱚ ᱵᱚᱱ ᱢᱮᱛᱟᱭ ᱠᱟᱱᱟ ᱩᱫᱵᱷᱤᱫ ᱵᱤᱫᱽᱫᱟᱨ ᱡᱚᱱᱚᱠ᱾ ᱦᱮᱸ, ᱴᱷᱤᱠ ᱜᱮᱭᱟ᱾ ᱱᱚᱝᱠᱟ ᱜᱮ ᱯᱞᱤᱱᱤ ᱫᱟ ᱮᱞᱰᱟᱨ, ᱯᱞᱤᱱᱤ ᱫᱟ ᱮᱞᱰᱟᱨ ᱨᱚᱪᱤᱛᱚ ᱵᱳᱭ, ᱯᱞᱤᱱᱤ ᱫᱟ ᱮᱞᱰᱟᱨ ᱩᱱᱤᱭ ᱚᱞ ᱠᱟᱫᱟ ন্যাচারালিস হিস্টোরিয়া। ন্যাচারালিস হিস্টোরিয়াতে প্রথম কৃত্রিম শ্রেণীবিন্যাসের প্রচলন করেন এবং বহু উদ্ভিদের বিবরণ ও তাদের ল্যাটিন দ্বিপদ নাম লিপিবদ্ধ করেন। ᱛᱟᱦᱞᱮ ᱱᱚᱰᱮ ᱫᱚ ᱵᱤᱥᱮᱥ ᱠᱤᱪᱷᱩ ᱫᱚ ᱵᱟᱝ ᱦᱤᱡᱩᱜ ᱨᱮᱦᱚᱸ, ᱱᱮᱪᱟᱨᱟᱞᱤᱥ ᱦᱤᱥᱴᱳᱨᱤᱭᱟ ᱫᱚ ᱚᱠᱚᱭᱟᱜ ᱚᱞ ᱠᱟᱱᱟ? ᱚᱱᱟ ᱫᱚ ᱦᱩᱭᱩᱜᱼᱟ ᱯᱞᱤᱱᱤ ᱫᱟ ᱮᱞᱰᱟᱨ᱾ ᱟᱨ ᱛᱟᱦᱞᱮ ᱱᱚᱣᱟ ᱫᱚᱵᱚᱱ ᱵᱟᱲᱟᱭ ᱠᱮᱫᱟ, ᱦᱤᱥᱴᱳᱨᱤᱭᱟ ᱯᱞᱮᱱᱴᱟᱨᱟᱢ ᱫᱚ ᱚᱠᱚᱭ ᱚᱞ? ᱛᱷᱤᱭᱳᱯᱷᱨᱟᱥᱴᱟᱥ᱾ ᱟᱨ ᱱᱮᱪᱟᱨᱟᱞᱤᱥ ᱦᱤᱥᱴᱳᱨᱤᱭᱟ ᱫᱚ ᱯᱞᱤᱱᱤ ᱫᱟ ᱮᱞᱰᱟᱨ᱾ ᱱᱚᱣᱟ ᱜᱮ ᱫᱤᱥᱟᱹ ᱫᱚᱦᱚ ᱠᱟᱛᱟ ᱵᱚᱱ ᱯᱮ, ᱦᱮᱸ᱾ ᱟᱨ ᱴᱮᱠᱥᱳᱱᱚᱢᱤᱨ ᱡᱚᱱᱚᱠ, ᱴᱮᱠᱥᱳᱱᱚᱢᱤᱨ ᱡᱚᱱᱚᱠ ᱫᱚ ᱦᱩᱭᱩᱜ ᱠᱟᱱᱟᱭ ᱚᱠᱚᱭ? ᱠᱮᱨᱳᱞᱟᱥ ᱞᱤᱱᱤᱭᱟᱥ᱾ ᱦᱮᱸ, ᱠᱮᱨᱳᱞᱟᱥ ᱞᱤᱱᱤᱭᱟᱥ᱾ ᱱᱚᱜᱼᱚ ᱱᱤᱭᱟᱹ ᱫᱚ ᱠᱷᱩᱵ ᱤᱢᱯᱚᱨᱴᱮᱱᱴ ᱜᱮᱭᱟ᱾ ᱱᱚᱣᱟ ᱴᱮᱠᱥᱳᱱᱚᱢᱤᱨ ᱡᱚᱱᱚᱠ, ᱱᱚᱣᱟ ᱫᱚ ᱢᱟᱫᱽᱫᱷᱚᱢᱤᱠ ᱞᱮᱵᱮᱞ ᱠᱚᱨᱮᱱᱟᱜ ᱡᱮ ᱠᱳᱱᱳ ᱮᱠᱡᱟᱢ ᱠᱚᱨᱮ ᱜᱮ ᱦᱤᱡᱩᱜ ᱜᱮᱭᱟ, ᱯᱨᱟᱭ ᱜᱮ ᱤᱢᱯᱚᱨᱴᱮᱱᱴ ᱧᱚᱜ ᱜᱮᱭᱟ᱾ ᱡᱮᱢᱚᱱ ᱱᱚᱣᱟ WP KP ᱠᱚᱨᱮ ᱦᱚᱸ ᱱᱚᱣᱟ ᱠᱚᱫᱚ ᱦᱤᱡᱩᱜ ᱜᱮᱭᱟ, ᱴᱮᱠᱥᱳᱱᱚᱢᱤᱨ ᱡᱚᱱᱚᱠ ᱫᱚ ᱚᱠᱚᱭ ᱠᱟᱱᱟᱭ? ᱴᱮᱠᱥᱳᱱᱚᱢᱤᱨ ᱡᱚᱱᱚᱠ ᱠᱮ ᱪᱷᱤᱞᱮᱱ? ᱠᱮᱨᱳᱞᱟᱥ ᱞᱤᱱᱤᱭᱟᱥ᱾ ᱟᱨ ᱱᱚᱜᱼᱚ ᱱᱤᱭᱟᱹ ᱠᱚ ᱡᱟᱦᱟᱸᱧ ᱞᱟᱹᱭ ᱠᱮᱫᱟ, ᱦᱤᱥᱴᱳᱨᱤᱭᱟ ᱯᱞᱮᱱᱴᱟᱨᱟᱢ ᱥᱮ ᱱᱮᱪᱟᱨᱟᱞᱤᱥ ᱦᱤᱥᱴᱳᱨᱤᱭᱟ, ᱱᱚᱣᱟ ᱫᱚ ᱚᱠᱚᱭᱟᱜ ᱚᱞ ᱠᱟᱱᱟ? ᱱᱚᱣᱟ ᱠᱚᱫᱚ ᱵᱤᱥᱮᱥ ᱠᱚᱨᱮ ᱚᱠᱟ ᱯᱚᱨᱤᱠᱠᱷᱟ ᱨᱮ ᱦᱤᱡᱩᱜᱼᱟ? ᱱᱚᱣᱟ ᱠᱚᱫᱚ ᱮᱠᱴᱩ ᱡᱟᱦᱟᱸ ᱨᱮᱫᱚ ᱟᱞᱟᱫᱟ ᱠᱚᱨᱮ ᱥᱟᱭᱮᱱᱥ ᱨᱮᱱᱟᱜ ᱦᱟᱹᱴᱤᱧ ᱛᱟᱦᱮᱱᱟ ᱥᱤᱞᱮᱵᱟᱥ ᱨᱮ, ᱚᱸᱰᱮ ᱦᱤᱡᱩᱜᱼᱟ᱾ ᱡᱮᱢᱚᱱ ᱨᱮᱞ ᱨᱮᱱᱟᱜ ᱜᱨᱩᱯ D ᱠᱚᱨᱮ ᱵᱚᱱ ᱧᱮᱞᱟ, ᱱᱚᱣᱟ ᱠᱚ ᱦᱤᱡᱩᱜᱼᱟ᱾ ᱥᱮ RRB NTPC ᱠᱚᱨᱮ ᱦᱚᱸ ᱥᱟᱭᱮᱱᱥ ᱠᱚ ᱮᱠᱴᱩ ᱵᱮᱥᱤ ᱧᱚᱜ ᱠᱚ ᱮᱢᱟ, ᱚᱱᱟ ᱠᱚᱨᱮ ᱦᱚᱸ᱾ ᱟᱨ ᱱᱚᱛᱮ ᱪᱮᱛᱟᱱ ᱞᱮᱵᱮᱞ ᱥᱮ WBCS ᱠᱚᱨᱮ ᱱᱚᱜᱼᱚ ᱱᱤᱭᱟᱹ ᱠᱚᱫᱚ ᱦᱤᱡᱩᱜᱼᱟ᱾ ᱟᱨᱦᱚᱸ ᱡᱮᱦᱮᱛᱩ ᱟᱵᱚ ᱫᱚ ᱨᱮᱞ ᱜᱨᱩᱯ D ᱦᱚᱸ ᱢᱮᱱᱟᱜ ᱛᱟᱵᱚᱱᱟ, ᱚᱱᱟᱛᱮ ᱱᱚᱣᱟ ᱠᱚᱦᱚᱸ ᱵᱚᱱ ᱫᱤᱥᱟᱹ ᱫᱚᱦᱚ ᱠᱟᱜᱼᱟ᱾ ᱛᱟᱦᱞᱮ ᱴᱮᱠᱥᱳᱱᱚᱢᱤᱨ ᱡᱚᱱᱚᱠ ᱫᱚ ᱚᱠᱚᱭ ᱠᱟᱱᱟᱭ ᱞᱟᱹᱭ ᱯᱮ? ᱠᱮᱨᱳᱞᱟᱥ ᱞᱤᱱᱤᱭᱟᱥ᱾ ᱦᱮᱸ, ᱴᱮᱠᱥᱳᱱᱚᱢᱤᱨ ᱡᱚᱱᱚᱠ ᱫᱚ ᱦᱩᱭᱩᱜ ᱠᱟᱱᱟᱭ ᱠᱮᱨᱳᱞᱟᱥ ᱞᱤᱱᱤᱭᱟᱥ, ᱥᱮ ᱞᱤᱱᱤᱭᱟᱥ ᱛᱮ ᱫᱤᱥᱟᱹ ᱫᱚᱦᱚ ᱨᱮᱦᱚᱸ ᱦᱩᱭᱩᱜᱼᱟ᱾ ᱛᱟᱨᱯᱚᱨᱮ ᱵᱚᱱ ᱧᱮᱞᱟ ᱛᱟᱦᱚᱞᱮ ᱞᱤᱱᱤᱭᱟᱥ তার স্পেসিস প্ল্যান্টারাম গ্রন্থে প্রায় 5900টি উদ্ভিদ প্রজাতি এবং সিস্টেমা নেচার প্রায় 4200টি, 4200টি প্রাণী প্রজাতির উল্লেখ করেন। তিনি প্রথম প্রাণী ও উদ্ভিদের দ্বিপদ নামকরণ করেন। ᱟᱨ ᱠᱮᱨᱳᱞᱟᱥ ᱞᱤᱱᱤᱭᱟᱥ ᱫᱚ ᱥᱯᱮᱥᱤᱥ ᱯᱞᱮᱱᱴᱟᱨᱟᱢ, ᱚᱱᱟ ᱢᱤᱫᱴᱮᱱ ᱜᱨᱚᱱᱛᱷᱚ ᱢᱮᱱᱟᱜ ᱛᱟᱭᱟ, ᱚᱸᱰᱮ 5900ᱴᱤ ᱩᱫᱵᱷᱤᱫ ᱯᱨᱚᱡᱟᱛᱤ᱾ ᱵᱩᱡᱽ ᱫᱟᱲᱮᱭᱟᱜ ᱠᱟᱱᱟ ᱯᱮ ᱛᱤᱱᱟᱹᱜ ᱜᱟᱱ ᱩᱫᱵᱷᱤᱫ ᱯᱨᱚᱡᱟᱛᱤ, ᱛᱤᱱᱟᱹᱜ ᱜᱟᱱ ᱦᱟᱹᱴᱤᱧ ᱢᱮᱱᱟᱜᱼᱟ? 5900টি উদ্ভিদ প্রজাতি এবং সিস্টেমা নেচার গ্রন্থে প্রায় 4200টি প্রাণী প্রজাতির উল্লেখ করেন। তিনি প্রথম প্রাণী ও উদ্ভিদের দ্বিপদ নামকরণ করেন। ᱛᱟᱦᱞᱮ ᱫᱤᱯᱚᱫ ᱮ ᱧᱩᱛᱩᱢ ᱠᱟᱫᱟ, ᱚᱱᱟ ᱦᱚᱸᱵᱚᱱ ᱧᱮᱞᱟ ᱪᱮᱫ ᱫᱤᱯᱚᱫ ᱱᱟᱢᱠᱚᱨᱚᱱ ᱫᱚ ᱠᱟᱱᱟ᱾ ᱛᱟᱦᱞᱮ ᱱᱚᱜᱼᱚ ᱱᱤᱭᱟᱹ ᱠᱷᱟᱹᱛᱤᱨ ᱛᱮᱜᱮ ᱡᱚᱠᱷᱚᱱ 5900ᱴᱤ ᱩᱫᱵᱷᱤᱫ ᱯᱨᱚᱡᱟᱛᱤ ᱮᱵᱚᱝ 4200ᱴᱤ ᱯᱨᱟণী ᱯᱨᱚᱡᱟᱛᱤ ᱩল্লেᱠᱷ ᱫᱟ, ᱚᱱᱟ ᱦᱚᱛᱮᱡ ᱛᱮ ᱱᱩᱭ ᱫᱚ ᱴᱮᱠᱥᱚᱱᱚᱢᱤᱨ ᱡᱚᱱᱚᱠ ᱠᱚ ᱢᱮᱛᱟᱭ ᱠᱟᱱᱟ᱾ ᱛᱟᱦᱞᱮ ᱴᱮᱠᱥᱚᱱᱚᱢᱤ ᱨᱮᱱᱟᱜ ᱩᱯᱟᱫᱟᱱ, ᱴᱮᱠᱥᱚᱱᱚᱢᱤ ᱨᱮᱱᱟᱜ ᱩᱯᱟᱫᱟᱱ ᱫᱚ ᱪᱮᱫ ᱪᱮᱫ? ᱴᱮᱠᱥᱚᱱᱚᱢᱤ ᱨᱮᱱᱟᱜ ᱩᱯᱟᱫᱟᱱ ᱫᱚ ᱮᱱᱟᱱ ᱡᱟᱦᱟᱸ ᱫᱚᱵᱚᱱ ᱯᱟᱲᱦᱟᱣ ᱠᱮᱫᱟ, ᱡᱟᱦᱟᱸ ᱤᱢᱯᱚᱨᱴᱮᱱᱴ ᱤᱢᱯᱚᱨᱴᱮᱱᱴ ᱯᱮᱭᱟ ᱡᱤᱱᱤᱥ ᱤᱧ ᱞᱟᱹᱭ ᱠᱮᱫᱟ, ᱡᱟᱦᱟᱸ ᱫᱚ ᱥᱚᱱᱟᱠᱛᱚᱠᱚᱨᱚᱱ, ᱢᱤᱫ ᱱᱚᱢᱵᱚᱨ ᱨᱮ ᱢᱮᱱᱟᱜᱼᱟ ᱥᱚᱱᱟᱠᱛᱚᱠᱚᱨᱚᱱ, ᱡᱟᱦᱟᱸ ᱫᱚ ᱟᱭᱰᱮᱱᱴᱤᱯᱷᱤᱠᱮᱥᱚᱱ, ᱢᱟᱱᱮ ᱧᱮᱞ ᱩᱨᱩᱢ, ᱟᱨ ᱢᱤᱫᱴᱟᱝ ᱫᱚ ᱱᱟᱢᱠᱚᱨᱚᱱ, ᱟᱨ ᱢᱤᱫᱴᱟᱝ ᱫᱚ ᱥᱨᱮᱱᱤ ᱵᱤᱱᱱᱟᱥ᱾ ᱱᱚᱣᱟ ᱠᱚᱜᱮ ᱯᱮᱭᱟ ᱩᱯᱟᱫᱟᱱ ᱦᱩᱭᱩᱜ ᱠᱟᱱᱟ ᱴᱮᱠᱥᱚᱱᱚᱢᱤ ᱨᱮᱱᱟᱜ ᱢᱩᱞ ᱩᱯᱟᱫᱟᱱ᱾ ᱛᱟᱦᱞᱮ ᱯᱮᱭᱟ ᱩᱯᱟᱫᱟᱱ ᱵᱟᱲᱟᱭ ᱞᱟᱦᱟᱨᱮ ᱟᱵᱚ ᱯᱮᱭᱟ ᱩᱯᱟᱫᱟᱱ ᱫᱚ ᱪᱮᱫ ᱪᱮᱫ ᱠᱟᱱᱟ, ᱚᱱᱟ ᱦᱚᱸ ᱱᱟᱥᱮ ᱵᱟᱲᱟᱭ ᱫᱚᱦᱚ, ᱡᱮ ᱥᱚᱱᱟᱠᱛᱚᱠᱚᱨᱚᱱ ᱜᱮ ᱪᱮᱫ ᱠᱟᱱᱟ, ᱱᱟᱢᱠᱚᱨᱚᱱ ᱜᱮ ᱪᱮᱫ ᱠᱟᱱᱟ, ᱥᱨᱮᱱᱤ ᱵᱤᱱᱱᱟᱥ ᱜᱮ ᱪᱮᱫ ᱠᱟᱱᱟ᱾ ᱢᱟᱱᱮ ᱥᱚᱱᱟᱠᱛᱚᱠᱚᱨᱚᱱ ᱫᱚ ᱦᱩᱭᱩᱜ ᱠᱟᱱᱟ, ᱢᱟᱱᱮ ᱵᱤᱥᱮᱥ ᱠᱳᱱᱳ ᱵᱳᱭᱥᱤᱥᱴᱚ ᱫᱚ ᱡᱚᱛᱚ ᱦᱚᱲᱟᱜ ᱜᱮ ᱛᱟᱦᱮᱱᱟ, ᱢᱤᱫᱴᱮᱱ ᱵᱳᱭᱥᱤᱥᱴᱚ᱾ বিশেষ বৈশিষ্ট্যের দ্বারা কোনো জীবকে অন্যান্য জীবদের থেকে আলাদা করে চিনে নেওয়ার পদ্ধতিকে বলে শনাক্তকরণ। ᱢᱟᱱᱮ ᱦᱚᱭᱛᱳ ᱩᱱᱤᱭᱟᱜ ᱢᱤᱫᱴᱮᱱ ᱵᱳᱭᱥᱤᱥᱴᱚ ᱢᱮᱱᱟᱜᱼᱟ, ᱚᱱᱟ ᱵᱳᱭᱥᱤᱥᱴᱚ ᱛᱟᱞᱟᱛᱮ ᱮᱴᱟᱜ ᱡᱤᱵᱽ ᱠᱷᱚᱱᱮ ᱟᱞᱟᱫᱟ ᱠᱮᱫᱮᱭᱟ, ᱮᱴᱟᱜ ᱡᱤᱵᱽ ᱠᱷᱚᱱᱮ ᱟᱞᱟᱫᱟ ᱠᱮᱫᱮᱭᱟ, ᱟᱞᱟᱫᱟ ᱠᱟᱛᱮ ᱩᱱᱤ ᱩᱨᱩᱢ ᱠᱮᱫᱮᱭᱟ, ᱚᱱᱟ ᱜᱮ ᱦᱩᱭᱩᱜ ᱠᱟᱱᱟ ᱥᱚᱱᱟᱠᱛᱚᱠᱚᱨᱚᱱ᱾ তো বিশেষ বৈশিষ্ট্যের দ্বারা কোনো জীবকে অন্যান্য জীবদের থেকে আলাদা করে চিনে নেওয়ার পদ্ধতিকে বলে শনাক্তকরণ। ᱱᱚᱣᱟ ᱫᱚ ᱥᱩᱫᱷᱩ ᱵᱟᱲᱟᱭ ᱫᱚᱦᱚ ᱠᱟᱜ ᱯᱮ, ᱚᱞ ᱠᱚᱨᱮᱱᱟᱜ ᱫᱚᱨᱠᱟᱨ ᱫᱚ ᱵᱟᱹᱱᱩᱜᱼᱟ᱾ ᱱᱟᱢᱠᱚᱨᱚᱱ, ᱱᱟᱢᱠᱚᱨᱚᱱ ᱫᱚ ᱛᱟᱦᱞᱮ ᱪᱮᱫ? ᱢᱮᱱᱫᱟ, গোষ্ঠীভুক্ত প্রত্যেক জীবকে পৃথক পৃথক নাম আরোপ করে আলাদা করে নেওয়ার পদ্ধতিকে নামকরণ বলে। ᱡᱮᱢᱚᱱ ᱟᱵᱚᱣᱟᱜ ᱟᱞᱟᱫᱟ ᱟᱞᱟᱫᱟ ᱡᱚᱛᱚ ᱦᱚᱲᱟᱜ ᱧᱩᱛᱩᱢ ᱢᱮᱱᱟᱜ ᱛᱟᱵᱚᱱᱟ, ᱚᱱᱟ ᱦᱚᱛᱮᱡ ᱛᱮ ᱱᱚᱝᱠᱟ ᱜᱮ ᱡᱤᱵᱽ ᱠᱚᱣᱟᱜ, ᱩᱫᱽᱵᱷᱤᱫ ᱠᱚᱣᱟᱜ ᱥᱮ ᱯᱨᱟণᱤ ᱠᱚᱣᱟᱜ, ᱩᱱᱠᱩ ᱦᱚᱸ ᱟᱞᱟᱫᱟ ᱟᱞᱟᱫᱟ ᱧᱩᱛᱩᱢ ᱢᱮᱱᱟᱜᱼᱟ᱾ ᱚᱱᱟ ᱱᱟᱢᱠᱚᱨᱚᱱ ᱜᱮ ᱱᱚᱰᱮ ᱫᱚ ᱚᱱᱟᱜᱮᱭ ᱞᱟᱹᱭ ᱦᱚᱪᱚᱭᱮᱫᱟ᱾ ᱢᱮᱱᱫᱟ, কেরোলাস লিনিয়াস জীবের দ্বিপদ নামকরণ প্রচলন করেন। ᱠᱮᱨᱳᱞᱟᱥ ᱞᱤᱱᱤᱭᱟᱥ ᱫᱚ ᱡᱤᱵᱽ ᱠᱚᱣᱟᱜ ᱫᱤᱯᱚᱫ ᱱᱟᱢᱠᱚᱨᱚᱱᱮ ᱯᱨᱚᱪᱚᱞᱚᱱ ᱞᱮᱫᱟ᱾ ᱚᱱᱟ ᱫᱤᱯᱚᱫ ᱱᱟᱢ ᱫᱚ ᱛᱟᱦᱞᱮ ᱪᱮᱫ ᱪᱮᱫ? গণ ও প্রজাতি নিয়ে। ᱟᱨᱚ ᱵᱚᱱ ᱧᱮᱞᱟ ᱞᱟᱛᱟᱨ ᱥᱮᱫ, গণ ও প্রজাতি নিয়ে গঠিত জীবের নামকরণকে দ্বিপদ নামকরণ বলে। ᱡᱮᱢᱚᱱ ᱟᱵᱚ ᱱᱚᱜᱼᱚᱭ ᱥᱟᱭᱮᱱᱴᱤᱯᱷᱤᱠ ᱱᱮᱢ ᱠᱚᱵᱚᱱ ᱵᱟᱲᱟᱭ ᱜᱮᱭᱟ, ᱥᱟᱭᱮᱱᱴᱤᱯᱷᱤᱠ ᱱᱮᱢ ᱜᱮ ᱦᱩᱭᱩᱜ ᱠᱟᱱᱟ ᱫᱤᱯᱚᱫ ᱱᱟᱢᱠᱚᱨᱚᱱ ᱡᱟᱦᱟᱸ ᱫᱚ, ᱦᱮᱸ᱾ ᱪᱮᱫᱟᱜ ᱥᱮ ᱟᱢ ᱜᱟᱪᱷ ᱨᱮᱱᱟᱜ ᱟᱵᱚ ᱫᱤᱯᱚᱫ ᱱᱟᱢ ᱵᱚᱱ ᱧᱮᱞᱟ, ᱟᱢ ᱜᱟᱪᱷ ᱨᱮᱱᱟᱜ ᱫᱤᱯᱚᱫ ᱱᱟᱢ ᱡᱚᱠᱷᱚᱱ ᱵᱚᱱ ᱧᱮᱞᱟ, ᱢᱮᱝᱜᱤᱯᱷᱮᱨᱟ ᱤᱱᱰᱤᱠᱟ ᱠᱟᱱᱟ, ᱵᱟᱲᱟᱭ ᱜᱮᱭᱟᱵᱚᱱ ᱡᱟᱹᱱᱤᱡ, ᱯᱟᱲᱦᱟᱣ ᱠᱟᱜ ᱜᱮᱭᱟᱵᱚᱱ᱾ ᱢᱮᱝᱜᱤᱯᱷᱮᱨᱟ ᱤᱱᱰᱤᱠᱟ᱾ ᱱᱚᱰᱮ ᱡᱮ ᱵᱟᱨᱭᱟ ᱢᱮᱱᱟᱜᱼᱟ, ᱢᱤᱫᱴᱮᱱ ᱫᱚ ᱢᱮᱝᱜᱤᱯᱷᱮᱨᱟ ᱟᱨ ᱢᱤᱫᱴᱮᱱ ᱫᱚ ᱤᱱᱰᱤᱠᱟ᱾ ᱦᱳᱭ, ᱚᱱᱟ ᱜᱮ ᱦᱩᱭᱩᱜ ᱠᱟᱱᱟ, ᱢᱤᱫᱴᱮᱱ ᱫᱚ ᱜᱚᱱᱚ ᱟᱨ ᱢᱤᱫᱴᱮᱱ ᱫᱚ ᱯᱨᱚᱡᱟᱛᱤ᱾ ᱟᱨᱚ ᱞᱟᱛᱟᱨ ᱥᱮᱫ ᱰᱤᱴᱮᱞᱥ ᱛᱮᱵᱚᱱ ᱟᱞᱳᱪᱚᱱᱟᱭᱟ ᱦᱟᱸᱜ᱾ ᱛᱟᱨᱯᱚᱨᱮ ᱥᱨᱮᱱᱤ ᱵᱤᱱᱱᱟᱥ᱾ ᱥᱨᱮᱱᱤ ᱵᱤᱱᱱᱟᱥ ᱫᱚ ᱦᱩᱭᱩᱜ ᱠᱟᱱᱟ জীবদের বিভিন্ন গোষ্ঠীর অন্তর্ভুক্ত করার পদ্ধতিকে শ্রেণী বিন্যাস বলে, ᱡᱟᱦᱟᱸ ᱫᱚ ᱯᱚᱨᱵᱚ ᱢᱮᱱᱟᱜᱼᱟ, ᱥᱨᱮᱱᱤ ᱢᱮᱱᱟᱜᱼᱟ, ᱵᱚᱨᱜᱚ, ᱜᱳᱛᱨᱚ, ᱜᱚᱱᱚ, ᱯᱨᱚᱡᱟᱛᱤ, ᱱᱚᱣᱟ ᱯᱚᱨ ᱯᱚᱨ ᱱᱚᱣᱟ ᱠᱚ ᱢᱮᱱᱟᱜᱼᱟ, ᱱᱚᱣᱟ ᱠᱚᱫᱚ ᱡᱚᱛᱚ ᱥᱨᱮᱱᱤ ᱵᱤᱱᱱᱟᱥ ᱨᱮ ᱯᱟᱲᱟᱜ ᱠᱟᱱᱟ᱾ ᱦᱮᱸ, ᱱᱚᱰᱮ ᱫᱚ ᱱᱚᱝᱠᱟ ᱜᱤᱧ ᱞᱟᱹᱭᱫᱟ, ᱟᱨᱦᱚᱸ ᱞᱟᱛᱟᱨ ᱥᱮᱫ ᱢᱮᱱᱟᱜᱼᱟ ᱚᱱᱟ ᱠᱚ, ᱛᱚᱠᱷᱚᱱ ᱟᱨᱚ ᱰᱤᱴᱮᱞᱥ ᱛᱮ ᱡᱚᱠᱷᱚᱱ ᱯᱮ ᱧᱮᱞ ᱧᱟᱢᱟ ᱟᱯᱮ ᱦᱚᱸ᱾ ᱛᱟᱨᱯᱚᱨᱮ ᱱᱚᱰᱮ ᱴᱮᱠᱥᱳᱱᱚᱢᱤ ᱮᱵᱚᱝ ᱴᱮᱠᱥᱳᱱᱚᱢᱤᱠ ᱦᱟᱭᱟᱨᱟᱨᱠᱤ, ᱵᱟᱨᱭᱟ ᱡᱤᱱᱤᱥ ᱢᱮᱱᱟᱜᱼᱟ, ᱢᱤᱫᱴᱟᱝ ᱫᱚ ᱴᱮᱠᱥᱳᱱᱚᱢᱤ ᱟᱨ ᱢᱤᱫᱴᱟᱝ ᱫᱚ ᱴᱮᱠᱥᱳᱱᱚᱢᱤᱠ ᱦᱟᱭᱟᱨᱟᱨᱠᱤ᱾ ᱦᱟᱭᱟᱨᱟᱨᱠᱤ কথার অর্থ ᱫᱚ ᱦᱩᱭᱩᱜ ᱠᱟᱱᱟ কতকগুলি নিজের স্তরের জীবগোষ্ঠীর পর্যায়ক্রমে ধাপে ধাপে উপরের স্তরে অন্তর্ভুক্তি। ᱢᱟᱱᱮ ᱱᱤᱡᱮᱨ স্তরের জীবগোষ্ঠীর পর্যায়ক্রমে, ᱢᱟᱱᱮ ᱯᱚᱨᱡᱟᱭᱠᱨᱚᱢᱮ ᱯᱚᱨ ᱯᱚᱨ, ধাপে ধাপে উপরের স্তরে, ᱢᱟᱱᱮ ᱪᱮᱛᱟᱱ ᱥᱛᱚᱨᱮ ᱚᱱᱛᱚᱨᱵᱷᱩᱠᱛᱤ, ᱚᱱᱟ ᱜᱮ ᱦᱩᱭᱩᱜ ᱠᱟᱱᱟ ᱦᱟᱭᱟᱨᱟᱨᱠᱤ, ᱡᱟᱦᱟᱸ ᱫᱚ ᱴᱮᱠᱥᱳᱱᱚᱢᱤᱠ ᱦᱟᱭᱟᱨᱟᱨᱠᱤ᱾ ᱛᱟᱦᱞᱮ ᱦᱟᱭᱟᱨᱟᱨᱠᱤᱭᱟᱞ ᱥᱨᱮᱱᱤ ᱵᱤᱱᱱᱟᱥ, ᱡᱟᱦᱟᱸ ᱴᱷᱮᱱ ᱫᱚ ᱮᱠᱴᱩ ᱥᱯᱤᱰ ᱧᱚᱜ ᱜᱤᱧ ᱞᱟᱹᱭᱫᱟ ᱱᱚᱣᱟ ᱠᱚᱨᱮ ᱫᱚ, ᱞᱟᱹᱭ ᱵᱩᱡᱷᱟᱹᱣ ᱞᱮᱠᱟᱛᱮ, ᱠᱟᱨᱚᱱ ᱱᱚᱰᱮ ᱫᱚ ᱠᱷᱩᱵ ᱤᱢᱯᱚᱨᱴᱮᱱᱴ ᱡᱤᱱᱤᱥ ᱫᱚ ᱵᱟᱝ, ᱤᱢᱯᱚᱨᱴᱮᱱᱴ ᱡᱤᱱᱤᱥ ᱱᱚᱰᱮ ᱫᱚ ᱨᱤᱯᱤᱴ ᱦᱚᱧ ᱨᱤᱯᱤᱴᱟ, ᱵᱟᱨ ᱵᱟᱨᱤᱧ ᱞᱟᱹᱭᱟ᱾ ᱦᱮᱸ᱾ ᱦᱟᱭᱟᱨᱟᱨᱠᱤᱭᱟᱞ শ্রেণীবিন্যাস, যাহা দো যে শ্রেণীবিন্যাসের কাঠামোতে নিচের স্তরের কয়েকটি জীবগোষ্ঠী ওপরের স্তরের একটি জীবগোষ্ঠীর অন্তর্ভুক্ত হয়, তাকে হায়ারার্কিয়াল শ্রেণীবিন্যাস বলে। যে শ্রেণীবিন্যাসের কাঠামোতে নিচের স্তরের কয়েকটি, ᱢᱟᱱᱮ ᱞᱟᱛᱟᱨ ᱥᱛᱚᱨ ᱠᱚᱭᱮᱠᱴᱤ ᱡᱤᱵᱽᱜᱳᱥᱴᱷᱤ ᱪᱮᱛᱟᱱ ᱨᱮᱱᱟᱜ ᱥᱛᱚᱨ ᱨᱮ ᱢᱤᱫᱴᱮᱱ ᱡᱤᱵᱽᱜᱳᱥᱴᱷᱤ ᱨᱮ ᱚᱱᱛᱚᱨᱵᱷᱩᱠᱛᱚᱜ ᱠᱟᱱᱟ, ᱦᱳᱭ ᱚᱱᱟᱜᱮ ᱠᱚ ᱢᱮᱛᱟᱜ ᱠᱟᱱᱟ ᱦᱟᱭᱟᱨᱟᱨᱠᱤᱭᱟᱞ ᱥᱨᱮᱱᱤᱵᱤᱱᱱᱟᱥ᱾ ᱵᱤᱜᱽᱜᱟᱱᱤ ᱠᱮᱨᱳᱞᱟᱥ ᱞᱤᱱᱤᱭᱟᱥ, ᱡᱟᱦᱟᱸ ᱵᱤᱜᱽᱜᱟᱱᱤ ᱠᱮᱨᱳᱞᱟᱥ ᱞᱤᱱᱤᱭᱟᱥ, ᱡᱟᱦᱟᱸ ᱫᱚ ᱴᱮᱠᱥᱳᱱᱚᱢᱤᱨ ᱡᱚᱱᱚᱠ ᱵᱚᱱ ᱢᱮᱛᱟᱭ ᱠᱟᱱᱟ, ᱩᱱᱤᱜᱮ ᱯᱳᱭᱞᱳ ᱱᱚᱣᱟ ᱯᱚᱫᱽᱫᱷᱚᱛᱤ ᱫᱚᱭ ᱯᱨᱚᱵᱚᱨᱛᱚᱱ ᱞᱮᱫᱟ᱾ ᱚᱱᱟᱛᱮ ᱱᱚᱣᱟ ᱫᱚ ᱞᱤᱱᱤᱭᱟᱱ ᱦᱟᱭᱟᱨᱟᱨᱠᱤ ᱦᱚᱸᱠᱚ ᱢᱮᱛᱟᱜᱼᱟ᱾ ᱱᱚᱰᱮ ᱫᱚ ᱦᱟᱭᱟᱨᱟᱨᱠᱤᱭᱟᱞ ᱥᱨᱮᱱᱤᱵᱤᱱᱱᱟᱥ ᱫᱚ ᱥᱟᱛᱴᱤ ᱫᱷᱟᱯ ᱢᱮᱱᱟᱜᱼᱟ, এতে সাতটি ধাপ ছিল। এক একটি এককে ধাপ হিসেবে ব্যবহার করা হয়। রাজ্য ᱫᱚ ᱦᱩᱭᱩᱜ ᱠᱟᱱᱟ সবার উপরে এবং প্রজাতি ᱫᱚ সবার নিচে ধাপে থাকে, ᱞᱟᱛᱟᱨ ᱨᱮ ᱧᱮᱞᱚᱜ ᱠᱟᱱᱟ ᱚᱱᱟ ᱫᱚ᱾ রাজ্য সবার উপরে থাকে এবং প্রজাতি সবার নিচে ধাপে থাকে। ᱞᱟᱛᱟᱨ ᱨᱮ ᱧᱮᱞ ᱯᱮ, ᱞᱤᱱᱤয়াস প্রবর্তিত হায়ারার্কিতে মোট সাতটি ধাপ হলো। ᱛᱟᱦᱞᱮ ᱞᱤᱱᱤয়াᱥ ᱫᱚ ᱛᱤᱱᱟᱹᱜ ᱴᱤ ᱫᱷᱟᱯ ᱨᱮᱱᱟᱜ ᱤᱭᱟᱹ ᱠᱟᱫᱟ ᱱᱚᱣᱟ ᱦᱟᱭᱟᱨᱟᱨᱠᱤ ᱨᱮᱫᱚ? ᱱᱚᱰᱮ ᱠᱷᱚᱱ ᱦᱚᱸ ᱠᱚᱥᱪᱮᱱ ᱦᱤᱡᱩᱜᱼᱟ᱾ ᱞᱤᱱᱤᱭᱟᱥ ᱫᱚ ᱛᱤᱱᱟᱹᱜ ᱫᱷᱟᱯ ᱮ ᱤᱭᱟᱹ ᱠᱟᱫᱟ ᱦᱟᱭᱟᱨᱟᱨᱠᱤ ᱨᱮ? ᱥᱟᱛᱴᱤ᱾ ᱠᱚᱥᱪᱮᱱ ᱨᱮ ᱱᱚᱣᱟ ᱦᱤᱡᱩᱜᱼᱟ ᱡᱮ ᱞᱤᱱᱤᱭᱟᱥ ᱟᱭᱟᱜ ᱦᱟᱭᱟᱨᱟᱨᱠᱤ ᱨᱮ, ᱡᱟᱦᱟᱸ ᱫᱚ ᱞᱤᱱᱤᱭᱟᱥ ᱴᱮᱠᱥᱳᱱᱚᱢᱤᱠ ᱦᱟᱭᱟᱨᱟᱨᱠᱤ ᱨᱮ ᱥᱚᱵᱪᱮᱭᱮ ᱪᱮᱛᱟᱱ ᱨᱮᱱᱟᱜ ᱥᱛᱚᱨ, ᱢᱟᱱᱮ ᱩᱯᱚᱨᱮ ᱥᱛᱚᱨᱮᱨ ᱨᱮᱱᱟᱜ ᱧᱩᱛᱩᱢ ᱫᱚ ᱪᱮᱫ ᱠᱟᱱᱟ? ᱩᱯᱚᱨᱮᱨ স্তরের নাম কি? ᱛᱟᱦᱞᱮ ᱪᱮᱛᱟᱱ ᱨᱮᱫᱚ ᱪᱮᱫ ᱢᱮᱱᱟᱜᱼᱟ? ᱨᱟᱡᱽᱡᱚ᱾ ᱨᱟᱡᱽᱡᱚ᱾ ᱪᱮᱛᱟᱱ ᱨᱮᱫᱚ ᱢᱮᱱᱟᱜᱼᱟ ᱨᱟᱡᱽᱡᱚ᱾ ᱟᱨ ᱡᱩᱫᱤ ᱢᱮᱱᱟ ᱥᱚᱵᱪᱮᱭᱮ ᱱᱤᱪᱮᱨ স্তরের নাম কি? ᱯᱨᱚᱡᱟᱛᱤ᱾ ᱱᱚᱣᱟ ᱫᱚ ᱦᱩᱭᱩᱜ ᱠᱟᱱᱟ ᱯᱨᱚᱡᱟᱛᱤ᱾ ᱦᱮᱸ, ᱱᱚᱣᱟ ᱫᱚ ᱪᱮᱛᱟᱱ ᱥᱮᱫ ᱜᱮ ᱪᱟᱞᱟᱜᱼᱟ᱾ ᱪᱮᱛᱟᱱ ᱥᱮᱫ ᱜᱮ ᱪᱟᱞᱟᱜᱼᱟ, ᱚᱱᱟ ᱦᱚᱧ ᱞᱟᱹᱭᱫᱟ ᱰᱤᱴᱮᱞᱥ ᱛᱮ᱾ ᱢᱟᱱᱮ ᱯᱨᱚᱡᱟᱛᱤ ᱫᱚ ᱦᱩᱭᱩᱜ ᱠᱟᱱᱟ, ᱢᱟᱥᱮᱧ ᱞᱟᱹᱭ ᱟᱯᱮ ᱜᱮ, অন্যান্য জীব থেকে জননগতভাবে বিচ্ছিন্নতাপ্রাপ্ত এবং জিনতত্ত্বগতভাবে স্বতন্ত্র এমন কতকগুলি জীবের সমাহারকে প্রজাতি বলে। ᱡᱟᱦᱟᱸ ᱫᱚ ᱟᱞᱟᱫᱟ ᱟᱞᱟᱫᱟ ᱜᱮ, ᱚᱱᱱᱟᱱᱱᱚ ᱡᱤᱵᱽ ᱛᱷᱮᱠᱮ, ᱢᱟᱱᱮ ᱩᱱᱠᱩᱣᱟᱜ ᱡᱚᱱᱚᱱᱜᱚᱛᱚ ᱩᱱᱠᱩᱣᱟᱜ ᱟᱞᱟᱫᱟ ᱟᱞᱟᱫᱟ ᱜᱮᱭᱟ, ᱥᱤᱥᱴᱮᱢᱮᱴᱤᱠ, ᱦᱮᱸ, ᱥᱮ ᱡᱤᱱ ᱠᱚ ᱟᱞᱟᱫᱟ ᱟᱞᱟᱫᱟ ᱜᱮᱭᱟ᱾ ᱚᱱᱠᱟᱜᱮ ᱩᱱᱠᱩ ᱢᱟᱱᱮ ᱠᱚᱛᱚᱠᱜᱩᱞᱤ ᱡᱤᱵᱮᱨ ᱥᱚᱢᱟᱦᱟᱨ, ᱢᱟᱱᱮ ᱠᱚᱭᱮᱠᱴᱤ ᱡᱤᱵᱽ ᱨᱮᱱᱟᱜ ᱥᱚᱢᱟᱦᱟᱨ, ᱢᱟᱱᱮ ᱩᱱᱠᱩ ᱢᱤᱫ ᱤᱭᱟᱹ ᱨᱮᱱ, ᱩᱱᱠᱩ ᱫᱚ ᱦᱩᱭᱩᱜ ᱠᱟᱱᱟ, ᱩᱱᱠᱩ ᱢᱮᱛᱟ ᱠᱚ ᱠᱟᱱᱟ ᱠᱚ ᱯᱨᱚᱡᱟᱛᱤ᱾ ᱟᱨᱮ ᱢᱮᱱᱫᱟ, ᱜᱚᱱᱚ ᱫᱚ ᱦᱩᱭᱩᱜ ᱠᱟᱱᱟ ᱛᱟᱦᱚᱞᱮ ᱚᱠᱚᱭ? ᱜᱚᱱᱚ ᱫᱚ ᱦᱩᱭᱩᱜ ᱠᱟᱱᱟ ᱯᱚᱨᱚᱥᱯᱚᱨ ᱥᱟᱫᱨᱤᱥᱥᱚᱡᱩᱠᱛᱚ ᱠᱚᱭᱮᱠᱴᱤ ᱯᱨᱚᱡᱟᱛᱤ ᱱᱤᱭᱮ ᱜᱚᱴᱷᱤᱛᱚ ᱜᱳষ্ঠীকে ᱵᱚᱞᱮ ᱜᱚᱱᱚ᱾ ᱢᱟᱱᱮ ᱠᱚᱭᱮᱠᱴᱤ ᱯᱨᱚᱡᱟᱛᱤ ᱠᱚ ᱩᱱᱠᱩ ᱢᱤᱞᱟᱹᱣ ᱠᱟᱛᱮ ᱜᱮ ᱜᱚᱱᱚ ᱦᱩᱭᱩᱜ ᱠᱟᱱᱟ, ᱦᱮᱸ᱾ ᱟᱨ ᱜᱳᱛᱨᱚ ᱫᱚ ᱛᱟᱦᱚᱞᱮ ᱯᱚᱨᱚᱥᱯᱚᱨ ᱥᱟᱫᱨᱤᱥᱥᱚᱡᱩᱠᱛᱚ ᱠᱚᱭᱮᱠᱴᱤ ᱜᱚᱱᱚᱠᱮ ᱱᱤᱭᱮ ᱜᱚᱴᱷᱤᱛᱚ ᱜᱳষ্ঠীকে ᱵᱚᱞᱮ ᱜᱳᱛᱨᱚ᱾ ᱢᱟᱱᱮ ᱠᱚᱭᱮᱠᱴᱤ ᱯᱨᱚᱡᱟᱛᱤ ᱢᱤᱞᱟᱹᱣ ᱠᱟᱛᱮ ᱦᱩᱭᱩᱜ ᱠᱟᱱᱟ ᱜᱚᱱᱚ, ᱠᱚᱭᱮᱠᱴᱤ ᱜᱚᱱᱚ ᱢᱤᱞᱟᱹᱣ ᱠᱟᱛᱮ ᱜᱳᱛᱨᱚ, ᱠᱚᱭᱮᱠᱴᱤ ᱜᱳᱛᱨᱚ ᱢᱤᱞᱟᱹᱣ ᱠᱟᱛᱮ ᱵᱚᱨᱜᱚ, ᱠᱚᱭᱮᱠᱴᱤ ᱵᱚᱨᱜᱚ ᱢᱤᱞᱟᱹᱣ ᱠᱟᱛᱮ ᱥᱨᱮᱱᱤ, ᱚᱱᱠᱟᱜᱮ ᱠᱚᱭᱮᱠᱴᱤ ᱥᱨᱮᱱᱤ ᱢᱤᱞᱟᱹᱣ ᱠᱟᱛᱮ ᱯᱚᱨᱵᱚ, ᱟᱨ ᱠᱚᱭᱮᱠᱴᱤ ᱯᱚᱨᱵᱚ ᱢᱤᱞᱟᱹᱣ ᱠᱟᱛᱮ ᱨᱟᱡᱽᱡᱚ᱾ ᱡᱟᱦᱟᱸ ᱫᱚ ᱟᱵᱚ ᱥᱤᱥᱴᱮᱢᱮᱴᱤᱠ ᱵᱚᱱ ᱧᱮᱞ ᱠᱟᱜ ᱜᱮᱭᱟ, ᱡᱟᱦᱟᱸ ᱠᱚ ᱟᱛᱳ ᱠᱚ ᱢᱮᱱᱟᱜ ᱛᱟᱵᱚᱱᱟ, ᱦᱮᱸ, ᱟᱵᱚ ᱠᱚᱭᱮᱠᱴᱤ ᱟᱛᱳ ᱢᱤᱞᱮ ᱦᱩᱭᱩᱜ ᱛᱟᱵᱚᱱᱟ ᱯᱚᱧᱪᱟᱭᱮᱛ, ᱦᱮᱸ ᱥᱮ? ᱠᱚᱭᱮᱠᱴᱤ ᱟᱛᱳ ᱢᱤᱞᱮ ᱦᱩᱭᱩᱜᱼᱟ ᱯᱚᱧᱪᱟᱭᱮᱛ᱾ ᱟᱵᱟᱨ ᱠᱚᱭᱮᱠᱴᱤ ᱯᱚᱧᱪᱟᱭᱮᱛ ᱢᱤᱞᱟᱹᱣ ᱠᱟᱛᱮ ᱪᱮᱫ ᱦᱩᱭᱩᱜᱼᱟ? ᱵᱞᱚᱠ ᱦᱩᱭᱩᱜᱼᱟ᱾ ᱵᱞᱚᱠ ᱨᱮ ᱱᱤᱱᱟᱹᱜ ᱜᱟᱱ ᱯᱚᱧᱪᱟᱭᱮᱛ ᱢᱮᱱᱟᱜᱼᱟ, ᱵᱟᱠᱚ ᱞᱟᱹᱭᱟ? ᱚᱱᱠᱟᱜᱮ᱾ ᱟᱨ ᱠᱚᱭᱮᱠᱴᱤ ᱵᱞᱚᱠ ᱢᱤᱞᱟᱹᱣ ᱠᱟᱛᱮ ᱟᱵᱟᱨ ᱡᱮᱞᱟ ᱦᱩᱭᱩᱜᱼᱟ᱾ ᱚᱱᱠᱟᱜᱮ ᱱᱚᱣᱟ ᱦᱚᱸ ᱠᱚᱭᱮᱠᱴᱤ ᱯᱨᱚᱡᱟᱛᱤ ᱢᱤᱞᱟᱹᱣ ᱠᱟᱛᱮ ᱜᱚᱱᱚ, ᱚᱱᱠᱟᱜᱮ ᱯᱚᱨ ᱯᱚᱨ ᱫᱷᱟᱯᱮ ᱫᱷᱟᱯᱮ ᱪᱮᱛᱟᱱ ᱥᱮᱫ᱾ ᱵᱩᱡᱽ ᱧᱟᱢ ᱠᱮᱫᱟ ᱯᱮ ᱱᱚᱣᱟ ᱥᱤᱥᱴᱮᱢ? ᱦᱮᱸ ᱜᱚᱝᱠᱮ᱾ ᱦᱮᱸ, ᱱᱚᱰᱮ ᱡᱟᱦᱟᱸᱭ ᱠᱚᱥᱪᱮᱱ ᱱᱚᱰᱮ ᱫᱷᱟᱹᱵᱤᱡ ᱢᱮᱱᱟᱜ ᱠᱷᱟᱱ ᱞᱟᱹᱭ ᱯᱮ᱾ ᱱᱚᱰᱮ ᱛᱟᱦᱚᱞᱮ ᱧᱮᱞ ᱯᱮ, ᱟᱢᱜᱟᱪᱮᱨ ᱦᱟᱭᱟᱨᱟᱨᱠᱤ ᱵᱟ ᱥᱨᱮᱱᱤᱜᱚᱛᱚ ᱚᱵᱚᱥᱛᱷᱟᱱ, ᱚᱱᱟ ᱫᱚᱧ ᱞᱟᱹᱭ ᱠᱮᱫᱟ, ᱞᱟᱹᱭ ᱠᱟᱛᱮ ᱦᱚᱭᱛᱳ ᱩᱱᱟᱹᱜᱴᱟ ᱫᱚ ᱵᱟᱝᱵᱚᱱ ᱵᱩᱡᱽ ᱫᱟᱲᱮᱭᱟᱜᱼᱟ᱾ ᱛᱟᱨ ᱢᱚᱫᱽᱫᱷᱮ ᱡᱚᱠᱷᱚᱱ ᱵᱚᱱ ᱧᱮᱞ ᱧᱟᱢᱟ ᱯᱚᱨᱤᱥᱠᱟᱨ ᱵᱷᱟᱵᱮ, ᱛᱚᱠᱷᱚᱱ ᱫᱚ ᱟᱨᱚ ᱵᱚᱱ ᱵᱩᱡᱽ ᱫᱟᱲᱮᱭᱟᱜᱼᱟ᱾ ᱟᱢᱜᱟᱪᱮᱨ ᱦᱟᱭᱟᱨᱟᱨᱠᱤ ᱵᱟ ᱥᱨᱮᱱᱤᱜᱚᱛᱚ ᱚᱵᱚᱥᱛᱷᱟᱱ, ᱨᱟᱡᱽᱡᱚ ᱫᱚ ᱦᱩᱭᱩᱜ ᱠᱟᱱᱟ ᱩদ্ভিদ ᱨᱟᱡᱽᱡᱚ, ᱦᱮᱸ, ᱩদ্ভিদ ᱨᱟᱡᱽᱡᱚ ᱵᱟ ᱡᱟᱦᱟᱸ ᱫᱚᱠᱚ ᱢᱮᱛᱟᱜ ᱠᱟᱱᱟ ᱯᱞᱟᱱᱴᱤ, ᱯᱞᱟᱱᱴᱤ ᱢᱟᱱᱮ ᱯᱞᱮᱱᱴ ᱠᱷᱚᱱ ᱜᱮ ᱯᱞᱟᱱᱴᱤ ᱦᱩᱭ ᱠᱟᱱᱟ, ᱱᱚᱣᱟ ᱫᱚᱵᱚᱱ ᱵᱟᱲᱟᱭ ᱜᱮᱭᱟ, ᱦᱮᱸ ᱥᱮ? ᱯᱞᱮᱱᱴ ᱢᱟᱱᱮ ᱩদ্ভিদ᱾ ᱛᱟᱦᱞᱮ ᱨᱟᱡᱽᱡᱚ ᱫᱚ ᱦᱩᱭᱩᱜ ᱠᱟᱱᱟ ᱩদ্ভিদ ᱨᱟᱡᱽᱡᱚ ᱥᱮ ᱯᱞᱟᱱᱴᱤ᱾ ᱯᱚᱨᱵᱚ ᱫᱚ ᱦᱩᱭᱩᱜ ᱠᱟᱱᱟ ᱜᱩᱯᱛᱚ ᱵᱤᱡᱤ᱾ ᱜᱩᱯᱛᱚ ᱵᱤᱡᱤ ᱫᱚ ᱪᱮᱫ, ᱞᱟᱹᱭ ᱯᱮᱥᱮ? ᱵᱤᱡᱤ ᱢᱟᱱᱮ ᱵᱩᱡᱽ ᱫᱟᱲᱮᱭᱟᱜ ᱠᱟᱱ ᱯᱮ, ᱚᱱᱟ ᱫᱚ ᱵᱤᱡᱽ ᱢᱮᱱᱟᱜᱼᱟ᱾ ᱜᱩᱯᱛᱚ ᱢᱟᱱᱮ ᱵᱷᱤᱛᱤᱨ ᱨᱮ ᱛᱟᱦᱮᱱᱟ᱾ ᱜᱩᱯᱛᱚ ᱵᱤᱡᱤ, ᱚᱱᱟ ᱵᱷᱤᱛᱤᱨ ᱨᱮ ᱵᱤᱡᱽ ᱛᱟᱦᱮᱱᱟ, ᱦᱮᱸ᱾ ᱛᱟᱦᱞᱮ ᱩᱞ ᱨᱮᱱᱟᱜ ᱫᱚ ᱡᱟᱦᱟᱸ ᱫᱚ ᱠᱚᱭᱚ ᱠᱚᱵᱚᱱ ᱩᱞ ᱟᱹᱴᱷᱤ ᱢᱮᱱᱟᱜᱼᱟ, ᱥᱮ ᱮᱢᱱᱤ ᱵᱮᱨᱮᱞ ᱧᱚᱜ ᱤᱭᱟᱹ ᱨᱮ ᱡᱚᱠᱷᱚᱱ ᱠᱚᱭᱚ ᱠᱚᱵᱚᱱ ᱧᱮᱞᱟ, ᱠᱚᱭᱚ, ᱚᱱᱟ ᱵᱷᱤᱛᱤᱨ ᱨᱮ ᱵᱤᱡᱽ ᱯᱚᱛᱨᱚ ᱛᱟᱦᱮᱱᱟ, ᱦᱮᱸ᱾ ᱟᱨ ᱱᱚᱣᱟ ᱦᱚᱸ ᱰᱤᱴᱮᱞᱥ ᱵᱚᱱ ᱧᱮᱞᱟ ᱦᱟᱸᱜ᱾ ᱯᱚᱨᱵᱚ ᱫᱚ ᱦᱩᱭᱩᱜ ᱠᱟᱱᱟ ᱜᱩᱯᱛᱚ ᱵᱤᱡᱤ, ᱥᱮᱱᱤ ᱫᱚ ᱦᱩᱭᱩᱜ ᱠᱟᱱᱟ ᱫᱤᱵᱤᱡᱽ ᱯᱚᱛᱨᱤ᱾ ᱛᱟᱦᱞᱮ ᱜᱩᱯᱛᱚ ᱵᱤᱡᱤ ᱠᱟᱱᱟ, ᱟᱵᱟᱨ ᱥᱮᱱᱤ ᱫᱚ ᱦᱩᱭᱩᱜ ᱠᱟᱱᱟ ᱫᱤᱵᱤᱡᱽ ᱯᱚᱛᱨᱤ᱾ ᱫᱤᱵᱤᱡᱽ ᱯᱚᱛᱨᱤ ᱢᱟᱱᱮ ᱚᱱᱟ ᱠᱚᱭᱚ ᱵᱷᱤᱛᱨᱤ ᱨᱮ ᱧᱮᱞ ᱯᱮ, ᱵᱟᱨᱭᱟ ᱵᱤᱡᱽ ᱯᱚᱛᱨᱚ ᱛᱟᱦᱮᱱᱟ᱾ ᱦᱮᱸ, ᱵᱚᱨᱜᱚ ᱫᱚ ᱦᱩᱭᱩᱜ ᱠᱟᱱᱟ ᱥᱮᱯᱤᱱᱰᱮᱞᱤᱥ, ᱟᱨ ᱜᱳᱛᱨᱚ ᱫᱚ ᱦᱩᱭᱩᱜ ᱠᱟᱱᱟ ᱮᱱᱟᱠᱟᱨᱰᱤᱭᱮᱥᱤ, ᱟᱨ ᱜᱚᱱᱚ ᱫᱚ ᱦᱩᱭᱩᱜ ᱠᱟᱱᱟ ᱢᱮᱝᱜᱤᱯᱷᱮᱨᱟ, ᱟᱨ ᱯᱨᱚᱡᱟᱛᱤ ᱫᱚ ᱤᱱᱰᱤᱠᱟ᱾ ᱡᱟᱦᱟᱸ ᱫᱚ ᱢᱮᱝᱜᱤᱯᱷᱮᱨᱟ ᱤᱱᱰᱤᱠᱟ ᱵᱚᱱ ᱢᱮᱛᱟᱜ ᱠᱟᱱᱟ, ᱚᱱᱟ ᱫᱚ ᱪᱮᱫ ᱠᱟᱱᱟ? ᱢᱮᱝᱜᱤᱯᱷᱮᱨᱟ ᱤᱱᱰᱤᱠᱟ ᱫᱚ ᱟᱢ ᱨᱮᱱᱟᱜ, ᱟᱢ ᱜᱟᱪᱷ ᱨᱮᱱᱟᱜ ᱢᱮᱝᱜᱤᱯᱷᱮᱨᱟ ᱤᱱᱰᱤᱠᱟ ᱫᱚ ᱟᱵᱚ ᱫᱚᱵᱚᱱ ᱵᱟᱲᱟᱭᱟ, ᱦᱮᱸ, ᱵᱤᱜᱽᱜᱟᱱ ᱥᱚᱢᱢᱚᱛᱚ ᱱᱟᱢ ᱥᱮ ᱥᱟᱭᱮᱱᱴᱤᱯᱷᱤᱠ ᱱᱮᱢ᱾ ᱦᱮᱸ, ᱚᱱᱟᱜᱮ ᱱᱚᱰᱮ ᱫᱚ ᱡᱟᱦᱟᱸ ᱫᱚ ᱱᱚᱣᱟ ᱴᱮᱠᱥᱳᱱᱚᱢᱤ ᱨᱮᱫᱚ ᱚᱱᱟ ᱫᱚ ᱢᱤᱫᱴᱟᱝ ᱫᱚ ᱜᱚᱬᱚᱭ ᱢᱮᱛᱟᱜ ᱠᱟᱱᱟ ᱟᱨ ᱢᱤᱫᱴᱟᱝ ᱫᱚ ᱯᱨᱚᱡᱟᱛᱤ᱾ ᱦᱮᱸ, ᱛᱟᱦᱞᱮ ᱟᱨᱚ ᱵᱚᱱ ᱧᱮᱞ ᱞᱮᱜᱮ, ᱱᱚᱣᱟ ᱫᱚ ᱩᱫᱵᱷᱤᱫ ᱨᱟᱡᱽᱡᱚ ᱵᱚᱱ ᱧᱮᱞ ᱠᱟᱫᱟ, ᱛᱟᱦᱞᱮ ᱢᱤᱫᱴᱮᱱ ᱯᱨᱟᱱᱤ ᱨᱟᱡᱽᱡᱚ ᱨᱮᱱᱟᱜ ᱵᱚᱱ ᱧᱮᱞ ᱞᱮᱜᱮ, ᱡᱟᱦᱟᱸ ᱫᱚ ᱮᱠᱫᱚᱢ ᱟᱵᱚᱣᱟᱜ ᱜᱮ, ᱦᱚᱲᱟᱜ ᱫᱚ ᱪᱮᱫᱟᱜ ᱵᱚᱱ ᱧᱮᱞᱟ? ᱢᱟᱱᱩᱥᱮᱨ, ᱛᱟᱦᱞᱮ ᱢᱟᱱᱩᱥᱮᱨ ᱦᱟᱭᱟᱨᱟᱨᱠᱤ ᱵᱟ ᱥᱨᱮᱱᱤᱜᱚᱛᱚ ᱚᱵᱚᱥᱛᱷᱟᱱ᱾ ᱛᱟᱦᱞᱮ ᱢᱟᱱᱩᱥᱮᱨ ᱨᱟᱡᱽᱡᱚ ᱫᱚ ᱪᱮᱫ ᱦᱩᱭᱩᱜ ᱠᱟᱱᱟ? ᱯᱨᱟᱱᱤ ᱨᱟᱡᱽᱡᱚ ᱥᱮ ᱮᱱᱤᱢᱮᱞᱤᱭᱟ᱾ ᱮᱱᱤᱢᱮᱞ ᱢᱟᱱᱮ ᱯᱨᱟᱱᱤ, ᱦᱮᱸ ᱥᱮ? ᱟᱫᱚ ᱚᱱᱟᱛᱮ ᱮᱱᱤᱢᱮᱞ ᱠᱷᱚᱱ ᱮᱱᱤᱢᱮᱞᱤᱭᱟ᱾ ᱛᱟᱦᱞᱮ ᱟᱵᱚᱣᱟᱜ ᱨᱟᱡᱽᱡᱚ ᱫᱚ ᱦᱩᱭᱩᱜ ᱠᱟᱱᱟ ᱯᱨᱟᱱᱤ ᱨᱟᱡᱽᱡᱚ᱾ ᱯᱚᱨᱵᱚ ᱫᱚ ᱠᱚᱨᱰᱟᱴᱟ᱾ ᱟᱵᱚ ᱟᱨᱚ ᱵᱚᱱ ᱧᱮᱞᱟ ᱠᱚᱨᱰᱟᱴᱟ, ᱯᱚᱨᱵᱚ ᱫᱚ ᱠᱚᱨᱰᱟᱴᱟ ᱢᱮᱱᱟᱜᱼᱟ, ᱢᱤᱫᱴᱮᱱ ᱫᱚ ᱠᱚᱨᱰᱟᱴᱟ ᱢᱮᱱᱟᱜᱼᱟ, ᱢᱤᱫᱴᱮᱱ ᱫᱚ ᱱᱚᱱ ᱠᱚᱨᱰᱟᱴᱟ ᱢᱮᱱᱟᱜᱼᱟ᱾ ᱯᱚᱨᱵᱚ ᱡᱮᱢᱚᱱ ᱟᱢ ᱜᱟᱪᱷ ᱨᱮᱱᱟᱜ ᱯᱚᱨᱵᱚ ᱫᱚ ᱜᱩᱯᱛᱚ ᱵᱤᱡᱤ ᱢᱮᱱᱟᱜᱼᱟ, ᱟᱵᱟᱨ ᱢᱤᱫᱴᱮᱱ ᱢᱮᱱᱟᱜᱼᱟ ᱵᱮᱠᱛᱚ ᱵᱤᱡᱤ ᱦᱚᱸ ᱢᱮᱱᱟᱜᱼᱟ᱾ ᱦᱮᱸ, ᱚᱱᱟ ᱛᱚ ᱢᱮᱱᱫᱟ ᱵᱟᱨᱭᱟ ᱢᱤᱞᱟᱹᱣ ᱠᱟᱛᱮ ᱛᱚᱠᱷᱚᱱ ᱨᱟᱡᱽᱡᱚ ᱦᱩᱭ ᱠᱟᱱᱟ᱾ ᱱᱚᱰᱮ ᱦᱚᱸ ᱯᱚᱨᱵᱚ ᱡᱮᱢᱚᱱ ᱠᱚᱨᱰᱟᱴᱟ ᱢᱮᱱᱟᱜᱼᱟ ᱢᱤᱫᱴᱟᱝ ᱫᱚ, ᱟᱨ ᱢᱤᱫᱴᱟᱝ ᱫᱚ ᱱᱚᱱ ᱠᱚᱨᱰᱟᱴᱟ᱾ ᱛᱟᱦᱞᱮ ᱟᱵᱚ ᱢᱟᱱᱩᱥ ᱫᱚ ᱚᱠᱟᱴᱟᱜ ᱢᱚᱫᱽᱫᱷᱮ ᱵᱚᱱ ᱯᱟᱲᱟᱜ ᱠᱟᱱᱟ? ᱢᱟᱱᱩᱥ ᱫᱚ ᱠᱚᱨᱰᱟᱴᱟ ᱯᱨᱟᱱᱤ᱾ ᱥᱨᱮᱱᱤ ᱫᱚ ᱪᱮᱫ? ᱥᱛᱚᱱᱚᱯᱟᱭᱤ ᱯᱨᱟᱱᱤ᱾ ᱵᱚᱨᱜᱚ ᱫᱚ ᱯᱨᱟᱭᱢᱮᱴᱥ, ᱜᱳᱛᱨᱚ ᱫᱚ ᱦᱳᱢᱤᱱᱤᱰ᱾ ᱦᱳᱢᱤᱱᱤᱰ ᱯᱮ ᱟᱸᱡᱚᱢ ᱠᱟᱜ ᱜᱮᱭᱟ ᱥᱮ ᱵᱟᱝ ᱠᱟᱛᱷᱟ ᱠᱚ? ᱛᱟᱯᱚᱨᱮ ᱜᱚᱱᱚ ᱫᱚ ᱦᱩᱭᱩᱜ ᱠᱟᱱᱟ ᱦᱳᱢᱳ ᱟᱨ ᱯᱨᱚᱡᱟᱛᱤ ᱫᱚ ᱦᱩᱭᱩᱜ ᱠᱟᱱᱟ ᱥᱮᱯᱤᱭᱮᱱᱥ᱾ ᱛᱟᱦᱞᱮ ᱦᱳᱢᱳ ᱥᱮᱯᱤᱭᱮᱱᱥ᱾ ᱦᱳᱢᱳ ᱥᱮᱯᱤᱭᱮᱱᱥ ᱫᱚ ᱪᱮᱫ ᱠᱟᱱᱟ? ᱢᱟᱱᱩᱥᱮᱨ ᱵᱤᱜᱽᱜᱟᱱ ᱥᱚᱢᱢᱚᱛᱚ ᱱᱟᱢ, ᱡᱟᱦᱟᱸ ᱫᱚ ᱥᱟᱭᱮᱱᱴᱤᱯᱷᱤᱠ ᱱᱮᱢ ᱢᱟᱱᱩᱥᱟᱜ, ᱚᱱᱟ ᱫᱚ ᱦᱩᱭᱩᱜ ᱠᱟᱱᱟ ᱦᱳᱢᱳ ᱥᱮᱯᱤᱭᱮᱱᱥ᱾ ᱢᱤᱫ ᱫᱷᱟᱣ ᱱᱚᱣᱟ ᱚᱠᱟᱴᱟᱜ ᱯᱚᱨᱤᱠᱠᱷᱟ ᱨᱮ ᱪᱚ ᱵᱤᱜᱽᱜᱟᱱ ᱥᱚᱢᱢᱚᱛᱚ ᱱᱟᱢ ᱦᱮᱡ ᱞᱮᱱᱟ, ᱚᱱᱟ ᱫᱚ ᱵᱟᱹᱧ ᱫᱤᱥᱟᱹᱭᱮᱫᱟ᱾ ᱚᱱᱟ ᱵᱤᱜᱽᱜᱟᱱ ᱥᱚᱢᱢᱚᱛᱚ ᱱᱟᱢ ᱦᱮᱡ ᱞᱮᱱᱟ, ᱚᱱᱟ ᱦᱚᱸ ᱱᱟᱥᱮ ᱵᱚᱱ ᱧᱮᱞ ᱠᱟᱜᱼᱟ᱾ ᱠᱟᱨᱚᱱ ᱵᱤᱜᱽᱜᱟᱱ ᱥᱚᱢᱢᱚᱛᱚ ᱱᱚᱣᱟ ᱠᱚᱫᱚ ᱵᱚᱱ ᱮᱢᱚᱱᱟᱜ ᱵᱤᱜᱽᱜᱟᱱ ᱥᱚᱢᱢᱚᱛᱚ ᱠᱚ ᱮᱢᱟᱜᱼᱟ, ᱡᱟᱦᱟᱸ ᱫᱚ ᱟᱢᱮᱢ ᱯᱟᱲᱦᱟᱣ ᱵᱟᱲᱟ ᱠᱟᱫᱟ, ᱟᱸᱡᱚᱢ ᱦᱚᱸ ᱟᱸᱡᱚᱢ ᱠᱟᱫᱟ, ᱡᱮᱢᱚᱱ ᱮᱠᱫᱚᱢ ᱠᱟᱪᱷᱟ ᱠᱟᱪᱷᱤᱭᱟᱜ ᱜᱮ, ᱠᱤᱱᱛᱩ ᱟᱵᱚ ᱫᱚ ᱚᱱᱮ ᱡᱮ ᱟᱹᱰᱤ ᱫᱤᱱ ᱠᱷᱚᱱ ᱵᱚᱱ ᱵᱚᱱᱫᱚ ᱠᱟᱜᱼᱟ, ᱚᱱᱟᱛᱮ ᱚᱱᱟ ᱠᱚᱫᱚ ᱫᱤᱥᱟᱹ ᱦᱚᱸ ᱵᱟᱝ ᱛᱟᱦᱮᱱᱟ᱾ ᱚᱱᱟᱛᱮ ᱟᱢ ᱜᱟᱪᱷ ᱨᱮᱱᱟᱜ ᱵᱤᱜᱽᱜᱟᱱ ᱥᱚᱢᱢᱚᱛᱚ ᱱᱟᱢ ᱵᱚᱱ ᱧᱮᱞ ᱠᱮᱫᱟ ᱢᱮᱝᱜᱤᱯᱷᱮᱨᱟ ᱤᱱᱰᱤᱠᱟ, ᱟᱨ ᱢᱟᱱᱩᱥᱟᱜ ᱵᱤᱜᱽᱜᱟᱱ ᱥᱚᱢᱢᱚᱛᱚ ᱱᱟᱢ ᱫᱚ ᱦᱩᱭᱩᱜ ᱠᱟᱱᱟ ᱦᱳᱢᱳ ᱥᱮᱯᱤᱭᱮᱱᱥ᱾ ᱛᱟᱦᱞᱮ ᱱᱚᱜᱼᱚ ᱱᱤᱭᱟᱹ ᱠᱚᱜᱮ ᱦᱩᱭᱩᱜ ᱠᱟᱱᱟ ᱦᱟᱭᱟᱨᱟᱨᱠᱤ, ᱞᱤᱱᱤᱭᱟᱥ ᱯᱨᱚᱵᱚᱨᱛᱚ, ᱡᱟᱦᱟᱸ ᱫᱚ ᱦᱟᱭᱟᱨᱟᱨᱠᱤ ᱠᱚ ᱢᱮᱛᱟᱜ ᱠᱟᱱᱟ᱾ ᱛᱟᱦᱞᱮ ᱫᱤᱯᱚᱫ ᱱᱟᱢᱠᱚᱨᱚᱱ, ᱫᱤᱯᱚᱫ ᱱᱟᱢᱠᱚᱨᱚᱱ ᱵᱚᱱ ᱧᱮᱞ ᱞᱮᱜᱮ᱾ ᱫᱤᱯᱚᱫ ᱱᱟᱢᱠᱚᱨᱚᱱ ᱮᱱᱟᱱ ᱠᱷᱚᱱ ᱜᱤᱧ ᱞᱟᱹᱭ ᱮᱫᱟ᱾ ᱛᱟᱦᱞᱮ ᱫᱤᱯᱚᱫ ᱱᱟᱢᱠᱚᱨᱚᱱ ᱫᱚ ᱪᱮᱫ? ᱛᱚᱠᱷᱚᱱᱤᱧ ᱞᱟᱹᱭ ᱠᱮᱫᱟ, ᱟᱨ ᱱᱟᱥᱮ ᱰᱤᱴᱮᱞᱥ ᱛᱮᱵᱚᱱ ᱧᱮᱞ ᱞᱮᱜᱮ᱾ দ্বিপদ নামকরণ ᱫᱚ ᱦᱩᱭᱩᱜ ᱠᱟᱱᱟ দুটি পদ নিয়ে যে নামকরণ, তাকে দ্বিপদ নামকরণ। দ্বিপদ মানে ᱵᱟᱨᱭᱟ ᱯᱚᱫ, ᱵᱩᱡᱽ ᱫᱟᱲᱮᱭᱟᱜ ᱠᱟᱱ ᱜᱮᱭᱟᱵᱚᱱ ᱥᱟᱫᱷᱟᱨᱚᱱ᱾ দুটি পদ নিয়ে যে নামকরণ, তাকে দ্বিপদ নামকরণ বলে। দুটি পদের একটি হলো গণ, ᱡᱟᱦᱟᱸ ᱫᱚ ᱤᱝᱨᱮᱡᱤ ᱛᱮᱠᱚ ᱢᱮᱛᱟᱜᱼᱟ জেনাস, এবং অপরটি হলো প্রজাতি, স্পিসিস। দুটি পদের একটি হলো গণ এবং অপরটি হলো প্রজাতি। উদাহরণস্বরূপ, মটর গাছের দ্বিপদ নাম হলো, ᱢᱚᱴᱚᱨ ᱜᱟᱪᱷ ᱨᱮᱱᱟᱜ ᱫᱤᱯᱚᱫ ᱱᱟᱢᱠᱚᱨᱚᱱ ᱫᱚ ᱪᱮᱫ ᱠᱟᱱᱟ? ᱯᱤᱡᱟᱢ ᱥᱮᱴᱤᱵᱷᱟᱢ᱾ ᱯᱤᱡᱟᱢ ᱥᱮᱴᱤᱵᱷᱟᱢ᱾ ᱛᱟᱦᱞᱮ ᱫᱚ ᱦᱩᱭᱩᱜ ᱠᱟᱱᱟ ᱜᱚᱱᱚ ᱮᱵᱚᱝ ᱥᱮᱴᱤᱵᱷᱟᱢ ᱫᱚ ᱦᱩᱭᱩᱜ ᱠᱟᱱᱟ ᱯᱨᱚᱡᱟᱛᱤ᱾ বিজ্ঞানী কেরোলাস লিনিয়াস সর্বপ্রথম জীবের দ্বিপদ নামকরণ প্রবর্তন করেন। বিজ্ঞানী কেরোলাস লিনিয়াস সর্বপ্রথম জীবের দ্বিপদ নামকরণ করেন। ᱱᱚᱰᱮ ᱫᱷᱟᱹᱵᱤᱡ ᱫᱚ ᱠᱞᱤᱭᱟᱨ? ᱛᱟᱦᱞᱮ ᱱᱚᱣᱟ ᱵᱚᱱ ᱧᱮᱞ ᱠᱮᱫᱟ ᱨᱟᱡᱽᱡᱚ, ᱯᱚᱨᱵᱚ, ᱥᱨᱮᱱᱤ, ᱵᱚᱨᱜᱚ, ᱜᱳᱛᱨᱚ, ᱜᱚᱱᱚ, ᱯᱨᱚᱡᱟᱛᱤ, ᱡᱟᱦᱟᱸ ᱫᱚ ᱥᱟᱛᱴᱤ ᱫᱷᱟᱯ ᱵᱚᱱ ᱧᱮᱞ ᱠᱮᱫᱟ᱾ ᱚᱱᱟ ᱡᱚᱛᱚ ᱠᱷᱚᱱ ᱪᱮᱛᱟᱱ ᱫᱷᱟᱯ ᱫᱚ ᱦᱩᱭᱩᱜ ᱠᱟᱱᱟ ᱨᱟᱡᱽᱡᱚ᱾ ᱛᱟᱦᱞᱮ ᱡᱤᱵᱮᱨ ᱱᱚᱣᱟ ᱨᱟᱡᱽᱡᱚ ᱵᱚᱱ ᱧᱮᱞ ᱞᱮᱜᱮ᱾ ᱛᱟᱦᱞᱮ ᱡᱤᱵᱮᱨ, ᱱᱚᱣᱟ ᱡᱤᱵᱽ ᱠᱚᱣᱟᱜ ᱫᱚ ᱯᱟᱸᱪᱴᱤ ᱨᱟᱡᱽᱡᱚ ᱢᱮᱱᱟᱜᱼᱟ᱾ ᱦᱮᱸ, ᱱᱚᱰᱮ ᱢᱮᱱᱟᱜᱼᱟ ᱡᱤᱵᱽ ᱠᱚᱣᱟᱜ ᱯᱟᱸᱪᱴᱤ, ᱡᱤᱵᱮᱨ ᱯᱟᱸᱪᱴᱤ ᱨᱟᱡᱽᱡᱚ, ᱢᱟᱱᱮ ᱯᱷᱟᱭᱤᱵᱷ ᱠᱤᱝᱰᱚᱢ ᱚᱯᱷ ᱞᱟᱭᱤᱯᱷ, ᱡᱟᱦᱟᱸ ᱫᱚ ᱵᱤᱜᱽᱜᱟᱱᱤ ᱦᱩᱭᱴᱮᱠᱟᱨ 1969 খ্রিস্টাব্দে জীবদের পাঁচ রাজ্য শ্রেণীবিন্যাস প্রবর্তন করেন। ᱱᱚᱣᱟ ᱦᱟᱭᱟᱨᱟᱨᱠᱤ ᱫᱚ ᱡᱮᱢᱚᱱ ᱚᱠᱚᱭ ᱠᱚᱨᱟᱣ ᱞᱮᱫᱟ? ᱠᱮᱨᱳᱞᱟᱥ ᱞᱤᱱᱤᱭᱟᱥ, ᱡᱟᱦᱟᱸ ᱫᱚ ᱨᱟᱡᱽᱡᱚ, ᱯᱚᱨᱵᱚ, ᱱᱚᱣᱟ ᱥᱨᱮᱱᱤ ᱠᱚ, ᱱᱚᱣᱟ ᱠᱚ ᱥᱟᱛᱴᱤ ᱫᱷᱟᱯ ᱨᱮ ᱦᱟᱹᱴᱤᱧ ᱞᱮᱫᱟ᱾ ᱟᱨ ᱠᱤᱱᱛᱩ ᱱᱚᱰᱮ ᱫᱚ ᱟᱨ ᱵᱚᱱ ᱧᱮᱞ ᱮᱫᱟ ᱡᱤᱵᱮᱨ ᱯᱟᱸᱪ ᱨᱟᱡᱽᱡᱚ᱾ ᱡᱤᱵᱮᱨ ᱯᱟᱸᱪ ᱨᱟᱡᱽᱡᱚ ᱫᱚ ᱚᱠᱚᱭᱮ ᱠᱚᱨᱟᱣ ᱞᱮᱫᱟ? ᱡᱤᱵᱮᱨ ᱯᱟᱸᱪ ᱨᱟᱡᱽᱡᱚ ᱫᱚᱭ ᱠᱚᱨᱟᱣ ᱞᱮᱫᱟ ᱵᱤᱜᱽᱜᱟᱱᱤ ᱦᱩᱭᱴᱮᱠᱟᱨ᱾ ᱛᱟᱦᱞᱮ ᱵᱤᱜᱽᱜᱟᱱᱤ ᱦᱩᱭᱴᱮᱠᱟᱨ ᱫᱚ ᱡᱤᱵᱽ ᱠᱚ ᱯᱟᱸᱪᱴᱤ ᱨᱟᱡᱽᱡᱚ ᱥᱨᱮᱱᱤ ᱵᱤᱱᱱᱟᱥ ᱞᱮᱫᱟ᱾ ᱚᱱᱟ ᱯᱟᱸᱪᱴᱤ ᱨᱟᱡᱽᱡᱚ ᱫᱚ ᱦᱩᱭᱩᱜ ᱠᱟᱱᱟ ᱪᱮᱫ ᱪᱮᱫ ᱛᱟᱦᱞᱮ? ᱚᱱᱟ ᱯᱟᱸᱪᱴᱤ ᱨᱟᱡᱽᱡᱚ ᱫᱚ ᱦᱩᱭᱩᱜ ᱠᱟᱱᱟ ᱢᱚᱱᱮᱨᱟ, ᱯᱨᱚᱴᱤᱥᱴᱟ, ᱪᱷᱚᱛᱨᱟᱠ, ᱡᱟᱦᱟᱸ ᱫᱚ ᱯᱷᱟᱝᱜᱤ, ᱟᱨ ᱯᱞᱮᱱᱴᱤ ᱟᱨ ᱮᱱᱤᱢᱮᱞᱤᱭᱟ᱾ ᱱᱚᱣᱟ ᱯᱟᱸᱪᱴᱤ ᱨᱟᱡᱽᱡᱚ᱾ ᱢᱚᱱᱮᱨᱟ, ᱯᱨᱚᱴᱤᱥᱴᱟ, ᱪᱷᱚᱛᱨᱟᱠ, ᱯᱞᱟᱱᱴᱤ ᱟᱨ ᱮᱱᱤᱢᱮᱞᱤᱭᱟ᱾ ᱠᱚᱥᱪᱮᱱ ᱫᱚ ᱱᱚᱰᱮ ᱠᱷᱚᱱ ᱜᱮ ᱵᱟᱹᱲᱛᱤ ᱦᱤᱡᱩᱜᱼᱟ, ᱡᱮ ᱢᱚᱱᱮᱨᱟ ᱨᱮᱱᱟᱜ ᱩᱫᱟᱦᱚᱨᱚᱱ ᱫᱚ, ᱢᱚᱱᱮᱨᱟ ᱫᱚ ᱚᱠᱚᱭ ᱠᱚ ᱯᱟᱲᱟᱜ ᱠᱟᱱᱟ? ᱯᱨᱚᱴᱤᱥᱴᱟ ᱨᱮᱫᱚ ᱚᱠᱚᱭ ᱚᱠᱚᱭ ᱡᱤᱵᱽ ᱠᱚᱠᱚ ᱯᱟᱲᱟᱜ ᱠᱟᱱᱟ, ᱪᱷᱚᱛᱨᱟᱠ ᱨᱮᱫᱚ ᱚᱠᱚᱭ ᱠᱚᱠᱚ ᱯᱟᱲᱟᱜ ᱠᱟᱱᱟ, ᱩᱫᱟᱦᱚᱨᱚᱱ, ᱦᱳᱭ ᱤᱱᱟᱹᱜᱮ ᱤᱢᱯᱚᱨᱴᱮᱱᱴ᱾ ᱱᱚᱰᱮ ᱫᱚ ᱩᱫᱟᱦᱚᱨᱚᱱ ᱜᱮ ᱵᱟᱹᱲᱛᱤ ᱫᱚ ᱤᱢᱯᱚᱨᱴᱮᱱᱴ, ᱠᱟᱨᱚᱱ ᱟᱨ ᱱᱚᱣᱟ ᱠᱚ ᱦᱚᱭᱛᱳ ᱮᱠᱴᱩ ᱰᱤᱴᱮᱞᱥ ᱧᱚᱜ ᱛᱤᱧ ᱚᱞ ᱠᱟᱜ ᱨᱮᱦᱚᱸ ᱵᱟᱲᱟᱭ ᱦᱚᱸ ᱫᱚᱨᱠᱟᱨ ᱛᱟᱵᱚᱱ᱾ ᱠᱤᱪᱷᱩ ᱠᱤᱪᱷᱩ ᱡᱤᱱᱤᱥ ᱫᱚ ᱵᱟᱝ ᱵᱟᱫ ᱠᱟᱛᱮ ᱵᱟᱝᱵᱚᱱ ᱪᱟᱞᱟᱣ ᱫᱟᱲᱮᱭᱟᱜᱼᱟ᱾ ᱚᱱᱟᱛᱤᱧ ᱢᱮᱱᱫᱟ, ᱚᱱᱟ ᱫᱚ ᱦᱚᱭᱛᱳ ᱢᱤᱫ ᱫᱷᱟᱣ ᱜᱟᱱ ᱯᱟᱲᱦᱟᱣᱟᱜ ᱯᱮ, ᱵᱟᱫ ᱫᱚ ᱟᱨ ᱵᱟᱹᱲᱛᱤ ᱫᱚ ᱯᱟᱲᱦᱟᱣᱟᱜ ᱯᱮ ᱱᱚᱣᱟ ᱩᱫᱟᱦᱚᱨᱚᱱ᱾ ᱵᱟᱲᱟᱭ ᱫᱚ ᱫᱚᱨᱠᱟᱨ, ᱡᱮ ᱵᱟᱝᱠᱷᱟᱱ ᱱᱚᱣᱟ ᱫᱚ ᱪᱤᱠᱟᱹᱛᱮ ᱦᱩᱭᱩᱜᱼᱟ? ᱛᱟᱦᱚᱞᱮ ᱟᱵᱚ ᱫᱚ ᱵᱚᱱ ᱧᱮᱞ ᱞᱮᱜᱮ ᱯᱳᱭᱞᱳ 1 ᱱᱚᱢᱵᱚᱨ ᱨᱮᱱᱟᱜ, ᱡᱟᱦᱟᱸ ᱫᱚ ᱨᱟᱡᱽᱡᱚ ᱢᱚᱱᱮᱨᱟ᱾ ᱢᱚᱱᱮᱨᱟ ᱫᱚ ᱦᱩᱭᱩᱜ ᱠᱟᱱᱟ, এরা এককোষী ও প্রোক্যারিওটিক কোষ। ᱱᱩᱠᱩ ᱢᱚᱱᱮᱨᱟ ᱫᱚᱠᱚ ᱦᱩᱭᱩᱜ ᱠᱟᱱᱟ ᱮᱠᱠᱳᱥᱤ ᱥᱮ ᱯᱨᱳᱠᱮᱨᱤᱭᱳᱴᱤᱠ ᱠᱳᱥ, ᱡᱟᱦᱟᱸ ᱫᱚ ᱯᱟᱲᱦᱟᱣ ᱞᱮᱫᱟ ᱵᱚᱱ ᱠᱳᱥ ᱨᱮ, ᱤᱭᱩᱠᱮᱨᱤᱭᱳᱴᱤᱠ ᱠᱳᱥ ᱢᱮᱱᱟᱜᱼᱟ, ᱯᱨᱳᱠᱮᱨᱤᱭᱳᱴᱤᱠ ᱠᱳᱥ ᱢᱮᱱᱟᱜᱼᱟ᱾ ᱛᱟᱦᱚᱞᱮ ᱢᱚᱱᱮᱨᱟ ᱫᱚ ᱦᱩᱭᱩᱜ ᱠᱟᱱᱟ ᱮᱠᱠᱳᱥᱤ ᱳ ᱯᱨᱳᱠᱮᱨᱤᱭᱳᱴᱤᱠ ᱠᱳᱥ᱾ ᱥᱩᱫᱷᱩ ᱱᱚᱣᱟ ᱜᱮ ᱵᱟᱲᱟᱭ ᱫᱚᱦᱚ ᱠᱟᱜ ᱯᱮ, ᱵᱟᱹᱲᱛᱤ ᱵᱟᱲᱟᱭ ᱨᱮᱱᱟᱜ ᱠᱳᱱᱳ ᱫᱚᱨᱠᱟᱨ ᱵᱟᱹᱱᱩᱜ᱾ এদের পুষ্টি প্রক্রিয়া, এদের পুষ্টি প্রক্রিয়া ᱫᱚ ᱦᱩᱭᱩᱜ ᱠᱟᱱᱟ ᱥᱚᱵᱷᱳᱡᱤ ᱵᱟ ᱯᱚᱨᱚᱵᱷᱳᱡᱤ᱾ পরভোজী পুষ্টি মৃতজীবী, পরজীবী আর মিথোজীবী প্রকারের হয়। কোষ বিভাজনকালে বেম গঠিত হয় না। এরা জলে, স্থলে ও অন্তরিক্ষে সর্বত্রই বিরাজমান। ᱢᱟᱱᱮ ᱫᱟᱜ ᱨᱮᱦᱚᱸ, ᱥᱛᱷᱚᱞ ᱨᱮᱦᱚᱸ ᱜᱚᱴᱟ ᱜᱮ ᱱᱩᱠᱩ ᱫᱚ, ᱥᱮ ᱚᱱᱛᱚᱨ ᱨᱮᱦᱚᱸ ᱱᱩᱠᱩ ᱫᱚ ᱜᱚᱴᱟ ᱜᱮ ᱵᱤᱨᱟᱡᱽᱢᱟᱱ, ᱜᱚᱴᱟ ᱠᱚ ᱧᱮᱞ ᱧᱟᱢᱚᱜᱼᱟ᱾ এদের অযৌন জনন সম্পন্ন হয়। ᱛᱟᱦᱞᱮ ᱩᱫᱟᱦᱚᱨᱚᱱ ᱡᱩᱫᱤ ᱵᱚᱱ ᱧᱮᱞᱟ, ᱛᱟᱦᱞᱮ ᱢᱚᱱᱮᱨᱟ ᱩᱫᱟᱦᱚᱨᱚᱱ ᱫᱚ ᱚᱠᱟ ᱚᱠᱟ ᱠᱟᱱᱟ? ᱱᱚᱣᱟ ᱜᱮ ᱢᱳᱥᱴ ᱤᱢᱯᱚᱨᱴᱮᱱᱴ᱾ ᱢᱚᱱᱮᱨᱟ ᱩᱫᱟᱦᱚᱨᱚᱱ ᱫᱚ ᱦᱩᱭᱩᱜ ᱠᱟᱱᱟ ᱵᱮᱠᱴᱮᱨᱤᱭᱟ, ᱢᱟᱭᱠᱳᱯᱞᱟᱡᱚᱢᱟ, নীলাভ সবুজ শৈবাল। ᱡᱩᱫᱤ ᱢᱮᱱᱟ, ᱵᱮᱠᱴᱮᱨᱤᱭᱟ ᱫᱚ ᱡᱤᱵᱮᱨ ᱚᱠᱟ ᱨᱟᱡᱽᱡᱚ, ᱢᱟᱱᱮ ᱡᱤᱵ ᱠᱚ ᱚᱠᱟ ᱨᱟᱡᱽᱡᱚ ᱨᱮ ᱯᱟᱲᱟᱜ ᱠᱟᱱᱟ? ᱵᱮᱠᱴᱮᱨᱤᱭᱟ জীবের কোন রাজ্যের মধ্যে, কোন রাজ্যের অন্তর্গত? ᱱᱚᱰᱮ ᱦᱤᱡᱩᱜᱼᱟ ᱢᱚᱱᱮᱨᱟ, ᱯᱨᱚᱴᱤᱥᱴᱟ, ᱪᱷᱚᱛᱨᱟᱠ, ᱯᱞᱟᱱᱴᱤ, ᱱᱚᱝᱠᱟ ᱵᱷᱟᱵᱮ ᱠᱚᱥᱪᱮᱱ ᱛᱟᱦᱮᱱᱟ᱾ কিংবা মনেরার নিচের কোনটি মনেরার অন্তর্গত? নিচের কোনটি জীবরাজ্য মনেরার অন্তর্গত? ᱛᱟᱦᱮᱸᱭᱮᱱᱟ ᱢᱤᱫᱴᱮᱱ ᱚᱯᱥᱮᱱ, ᱱᱚᱰᱮ ᱠᱷᱚᱱ ᱩᱫᱟᱦᱚᱨᱚᱱ ᱫᱚ ᱛᱟᱦᱮᱸᱭᱮᱱᱟ, ᱵᱟᱫ ᱵᱟᱹᱠᱤ ᱫᱚ ᱮᱴᱟᱜ ᱩᱫᱟᱦᱚᱨᱚᱱ ᱠᱷᱚᱱ ᱚᱱᱠᱟᱜᱮ᱾ ᱛᱟᱦᱞᱮ ᱢᱚᱱᱮᱨᱟ ᱥᱟᱶ ᱛᱮᱫᱚ ᱵᱮᱠᱴᱮᱨᱤᱭᱟ, ᱢᱟᱭᱠᱳᱯᱞᱟᱡᱚᱢᱟ, ᱱᱤᱨᱟᱵᱚ, ᱥᱚᱵᱩᱡ ᱥᱚᱭᱵᱟᱞ᱾ ᱛᱟᱨᱯᱚᱨᱮ ᱵᱚᱱ ᱧᱮᱞᱟ ᱨᱟᱡᱽᱡᱚ ᱯᱨᱚᱴᱤᱥᱴᱟ, 2 ᱱᱚᱢᱵᱚᱨ᱾ ᱨᱟᱡᱽᱡᱚ ᱯᱨᱚᱴᱤᱥᱴᱟ ᱫᱚ ᱦᱩᱭᱩᱜ ᱠᱟᱱᱟ, এরা এককোষী ও ইউক্যারিওটিক কোষ। ᱯᱨᱚᱴᱤᱥᱴᱟ ᱦᱚᱸ ᱮᱠᱠᱳᱥᱤ ᱟᱨ ᱤᱭᱩᱠᱮᱨᱤᱭᱳᱴᱤᱠ ᱠᱳᱥ, ᱡᱟᱦᱟᱸ ᱫᱚ ᱤᱭᱟᱹ ᱨᱮᱵᱚᱱ ᱧᱮᱞ ᱠᱮᱫᱟ᱾ ᱪᱮᱛᱟᱱ ᱨᱮᱫᱚ ᱪᱮᱫ ᱢᱚᱱᱮᱨᱟ ᱵᱚᱱ ᱧᱮᱞ ᱠᱮᱫᱟ, ᱚᱱᱟ ᱫᱚ ᱯᱨᱳᱠᱮᱨᱤᱭᱳᱴᱤᱠ ᱠᱳᱥ ᱛᱟᱦᱮᱸ ᱠᱟᱱᱟ, ᱟᱨ ᱯᱨᱚᱴᱤᱥᱴᱟ ᱫᱚ ᱦᱩᱭᱩᱜ ᱠᱟᱱᱟ ᱮᱠᱠᱳᱥᱤ, ᱮᱠᱠᱳᱥᱤ ᱟᱨ ᱤᱭᱩᱠᱮᱨᱤᱭᱳᱴᱤᱠ ᱠᱳᱥ᱾ ᱱᱚᱰᱮ কোষে পর্দা ঘেরা কোষ অঙ্গাণু ও নিউক্লিয়াস উপস্থিত। কোষে পর্দা ঘেরা কোষ অঙ্গাণু ও নিউক্লিয়াস উপস্থিত। এদের পুষ্টি প্রক্রিয়া স্বভোজী বা পরভোজী প্রকৃতির। ᱟᱨ ᱵᱮᱥᱤᱨ ᱵᱷᱟᱜᱽ ᱜᱮ ᱡᱚᱞᱚᱡ ᱳ ᱯᱞᱟᱝᱠᱴᱚᱱ ᱜᱚᱴᱷᱚᱱᱠᱟᱨᱤ, ᱢᱟᱱᱮ ᱱᱩᱠᱩ ᱯᱨᱚᱴᱤᱥᱴᱟ ᱫᱚ ᱵᱮᱥᱤᱨ ᱵᱷᱟᱜᱽ ᱫᱟᱜ ᱨᱮᱜᱮ ᱠᱚ ᱧᱮᱞ ᱧᱟᱢᱚᱜᱼᱟ᱾ এদের অযৌন ও যৌন জনন সম্পন্ন হয়। ᱛᱟᱦᱞᱮ ᱯᱨᱚᱴᱤᱥᱴᱟ ᱨᱮᱱᱟᱜ ᱩᱫᱟᱦᱚᱨᱚᱱ ᱫᱚ ᱪᱮᱫ ᱪᱮᱫ? ᱯᱨᱚᱴᱤᱥᱴᱟ ᱨᱮᱱᱟᱜ ᱩᱫᱟᱦᱚᱨᱚᱱ ᱫᱚ ᱤᱭᱩᱜᱞᱤᱱᱟ, ᱮᱢᱤᱵᱟ, ᱯᱮᱨᱟᱢᱮᱥᱤᱭᱟᱢ᱾ ᱛᱟᱦᱞᱮ ᱢᱚᱱᱮᱨᱟ ᱨᱮ ᱡᱮᱢᱚᱱ ᱵᱚᱱ ᱧᱮᱞ ᱠᱮᱫᱟ ᱵᱮᱠᱴᱮᱨᱤᱭᱟ, ᱢᱟᱭᱠᱳᱯᱞᱟᱡᱚᱢᱟ, ᱱᱤᱞᱟᱵᱚ, ᱥᱚᱵᱩᱡ ᱥᱚᱭᱵᱟᱞ, ᱟᱨ ᱱᱚᱣᱟ ᱫᱚ ᱯᱨᱚᱴᱤᱥᱴᱟ ᱨᱮᱫᱚ ᱵᱚᱱ ᱧᱮᱞ ᱧᱟᱢ ᱮᱫᱟ ᱤᱭᱩᱜᱞᱤᱱᱟ, ᱮᱢᱤᱵᱟ, ᱯᱮᱨᱟᱢᱮᱥᱤᱭᱟᱢ᱾ ᱛᱟᱨᱯᱚᱨᱮ 3 ᱱᱚᱢᱵᱚᱨ ᱫᱚ ᱦᱩᱭᱩᱜ ᱠᱟᱱᱟ ᱨᱟᱡᱽᱡᱚ᱾ ᱨᱟᱡᱽᱡᱚ ᱫᱚ ᱦᱩᱭᱩᱜ ᱠᱟᱱᱟ ᱪᱷᱚᱛᱨᱟᱠ, ᱡᱟᱦᱟᱸ ᱫᱚ ᱯᱷᱟᱝᱜᱤ, ᱯᱷᱟᱝᱜᱤ ᱜᱮ ᱪᱷᱚᱛᱨᱟᱠ᱾ ᱢᱮᱱᱫᱟ এরা এককোষী, বহুকোষী আর ইউক্যারিওটিক প্রকৃতির হয়। কোষ প্রাচীর কাইটিন নির্মিত। এদের পুষ্টি প্রক্রিয়া মৃতজীবী, পরজীবী ও মিথোজীবী প্রকৃতির হয়। এরা মৃত জৈব বস্তুর উপর জন্মায়, ᱢᱨᱤᱛᱚ ᱡᱚᱭᱵᱚ ᱵᱚᱥᱛᱩ ᱪᱮᱛᱟᱱ ᱨᱮᱠᱚ ᱡᱟᱱᱟᱢᱚᱜᱼᱟ᱾ এদের সঞ্চিত খাদ্য হলো গ্লাইকোজেন। এদের রেণুর সাহায্যে অযৌন পদ্ধতিতে জনন সম্পন্ন হয়। ᱟᱨ ᱪᱷᱚᱛᱨᱟᱠ ᱨᱮᱱᱟᱜ ᱩᱫᱟᱦᱚᱨᱚᱱ ᱫᱚ ᱦᱩᱭᱩᱜ ᱠᱟᱱᱟ ᱤᱥᱴ, ᱢᱤᱭᱩᱠᱚᱨ, ᱯᱮᱱᱤᱥᱤᱞᱤᱭᱟᱢ ᱤᱛᱛᱟᱫᱤ᱾ ᱱᱚᱣᱟ ᱫᱚ ᱧᱩᱛᱩᱢ ᱠᱚ ᱮᱠᱴᱩ ᱡᱚᱴᱤᱞ ᱡᱚᱴᱤᱞ ᱧᱚᱜ ᱜᱮᱭᱟ, ᱦᱮᱸ ᱥᱮ? ᱠᱤᱱᱛᱩ ᱛᱟᱦᱞᱮ ᱪᱤᱠᱟᱹ ᱠᱟᱛᱮ ᱵᱚᱱ ᱫᱤᱥᱟᱹ ᱫᱚᱦᱚᱭᱟ? ᱱᱚᱣᱟ ᱫᱚ ᱵᱟᱨ ᱵᱟᱨ ᱯᱟᱲᱦᱟᱣ ᱦᱩᱭᱩᱜ ᱛᱟᱵᱚᱱᱟ, ᱵᱟᱨ ᱵᱟᱨ ᱨᱤᱵᱷᱤᱡᱚᱱ ᱦᱩᱭᱩᱜ ᱛᱟᱵᱚᱱᱟ᱾ ᱱᱚᱣᱟ ᱠᱚᱫᱚ ᱵᱟᱝᱠᱷᱟᱱ ᱵᱚᱱ ᱢᱮᱱᱟ ᱤᱭᱩᱜᱽᱞᱤᱱᱟ, ᱮᱢᱤᱵᱟ, ᱯᱮᱨᱟᱢᱮᱥᱤᱭᱟᱢ, ᱱᱚᱣᱟ ᱠᱚᱫᱚ ᱵᱚᱱ ᱫᱤᱥᱟᱹᱭᱟ, ᱠᱤᱱᱛᱩ ᱚᱠᱟᱴᱟᱜ ᱫᱚ ᱚᱠᱟᱴᱟᱜ ᱨᱮᱱᱟᱜ ᱠᱟᱱᱟ ᱚᱱᱟ ᱫᱤᱥᱟᱹ ᱵᱟᱝ ᱛᱟᱦᱮᱱᱟ᱾ ᱱᱚᱣᱟ ᱫᱚ ᱵᱟᱨ ᱵᱟᱨ ᱟᱵᱚ ᱨᱤᱵᱷᱟᱭᱤᱡᱽ ᱦᱩᱭᱩᱜ ᱛᱟᱵᱚᱱᱟ᱾ ᱛᱮᱦᱮᱧ ᱵᱚᱱ ᱯᱟᱲᱦᱟᱣ ᱠᱮᱫᱟ, ᱜᱟᱯᱟ ᱢᱤᱫ ᱫᱷᱟᱣ ᱵᱚᱱ ᱧᱮᱞ ᱮᱫᱟ, ᱱᱚᱜᱼᱚᱭ ᱱᱚᱝᱠᱟ ᱠᱟᱛᱮ, ᱵᱟᱝᱠᱷᱟᱱ ᱱᱚᱣᱟ ᱠᱚᱫᱚ ᱫᱤᱥᱟᱹ ᱵᱟᱝ ᱛᱟᱦᱮᱱᱟ ᱮᱠᱫᱚᱢ᱾ ᱟᱨ ᱱᱚᱣᱟ ᱠᱚᱫᱚ ᱡᱟᱦᱟᱸ ᱫᱚ ᱮᱠ ᱠᱳᱥᱤ, ᱵᱚᱦᱩ ᱠᱳᱥᱤ, ᱤᱭᱩᱠᱮᱨᱤᱭᱳᱴᱤᱠ, ᱱᱚᱣᱟ ᱠᱚᱫᱚ ᱵᱳᱭᱥᱤᱥᱴᱚ ᱠᱟᱱᱟ ᱢᱤᱫᱴᱮᱡ᱾ ᱠᱤᱱᱛᱩ ᱟᱵᱚ ᱫᱚ ᱱᱤᱛ ᱫᱚ ᱵᱳᱭᱥᱤᱥᱴᱚ ᱠᱚᱫᱚ ᱱᱚᱝᱠᱟ ᱫᱚ ᱵᱟᱝ ᱠᱚ ᱚᱞ ᱦᱚᱪᱚ ᱵᱚᱱᱟ ᱥᱮ ᱯᱚᱨᱤᱠᱠᱷᱟ ᱠᱚᱨᱮ ᱫᱚ, ᱡᱮ ᱦᱮᱸ, ᱡᱤᱵᱮᱨ ᱪᱷᱚᱛᱨᱟᱠ ᱨᱟᱡᱽᱡᱮᱨ ᱵᱳᱭᱥᱤᱥᱴᱚ ᱵᱚᱨᱱᱚᱱᱟ ᱠᱚᱨᱚ ᱥᱮ ᱞᱮᱠᱷᱚ, ᱚᱱᱠᱟ ᱫᱚ ᱵᱟᱝ ᱥᱮ᱾ ᱟᱵᱚ ᱫᱚ ᱡᱟᱦᱟᱸ ᱫᱚ ᱤᱢᱯᱚᱨᱴᱮᱱᱴ ᱡᱤᱱᱤᱥ ᱠᱟᱱ ᱛᱟᱵᱚᱱᱟ, ᱦᱳᱭ ᱚᱱᱟ ᱠᱚ ᱵᱚᱱ ᱵᱟᱲᱟᱭ ᱫᱚᱦᱚ ᱠᱟᱜᱼᱟ᱾ ᱛᱟᱦᱞᱮ ᱱᱚᱰᱮ ᱨᱟᱡᱽᱡᱚ ᱵᱚᱱ ᱧᱮᱞ ᱞᱮᱜᱮ, ᱯᱞᱟᱱᱴᱤ᱾ ᱯᱞᱟᱱᱴᱤ ᱫᱚ ᱮᱱᱟᱱ ᱠᱷᱚᱱᱤᱧ ᱞᱟᱹᱭ ᱠᱟᱫᱟ, ᱡᱟᱦᱟᱸ ᱫᱚ ᱩᱫᱵᱷᱤᱫ ᱨᱟᱡᱽᱡᱚ ᱵᱚᱱ ᱢᱮᱛᱟᱜ ᱠᱟᱱᱟ, ᱯᱞᱮᱱᱴ ᱠᱷᱚᱱ ᱜᱮ ᱯᱞᱟᱱᱴᱤ᱾ এরা বহুকোষী ও ইউক্যারিওটিক প্রকৃতির হয়। আর কোষপ্রাচীর ᱫᱚ সেলুলোজ নির্মিত। এদের স্বভোজী পুষ্টি সম্পন্ন হয়। এরা স্থলজ, জলজ ও সমুদ্রের কিনারে বসবাসকারী। ᱫᱟᱨᱮ ᱠᱚᱫᱚ ᱵᱚᱱ ᱧᱮᱞ ᱠᱟᱫᱟ, ᱥᱛᱷᱚᱞ ᱨᱮᱦᱚᱸ, ᱫᱟᱜ ᱨᱮᱦᱚᱸ, ᱥᱚᱢᱩᱫᱨᱚ ᱠᱤᱱᱟᱨᱟ ᱠᱚᱨᱮ ᱦᱚᱸ ᱵᱚᱱ ᱧᱮᱞ ᱧᱟᱢᱟ᱾ ᱩᱫᱟᱦᱚᱨᱚᱱ ᱫᱚ ᱦᱩᱭᱩᱜ ᱠᱟᱱᱟ ᱥᱯᱟᱭᱨᱳᱜᱟᱭᱨᱟ, ᱡᱟᱦᱟᱸ ᱫᱚ ᱥᱚᱭᱵᱟᱞ ᱨᱮᱱ ᱚᱱᱛᱚᱨᱜᱚᱛᱚ ᱠᱟᱱᱟᱭ᱾ ᱥᱚᱭᱵᱟᱞ ᱚᱱᱛᱚᱨᱜᱚᱛᱚ ᱥᱯᱟᱭᱨᱳᱜᱟᱭᱨᱟ, ᱯᱳᱜᱳᱱᱮᱴᱟᱢ ᱟᱨ ᱰᱨᱟᱭᱳᱯᱚᱴᱮᱨᱤᱥ᱾ ᱛᱟᱦᱞᱮ, ᱦᱮᱸ᱾ ᱛᱟᱨᱯᱚᱨᱮ এনিমেলিয়া, এনিমেলিয়া ᱨᱮ এরা বহুকোষী ও ইউক্যারিওটিক প্রকৃতির, পরভোজী পদ্ধতিতে পুষ্টি সম্পন্ন করে। এরা জলজ, স্থলজ স্বাধীনভাবে ও পরজীবী রূপে বসবাস করে। দেহে কলা অঙ্গতন্ত্র গঠিত হয়ে যায়। ᱮᱱᱤᱢᱮᱞ ᱠᱚᱣᱟᱜ ᱫᱚᱵᱚᱱ ᱧᱮᱞ ᱠᱟᱫᱟ, ᱡᱟᱦᱟᱸ ᱫᱚ ᱟᱵᱚᱣᱟᱜ ᱡᱟᱦᱟᱸ ᱢᱟᱱᱚᱵ ᱫᱮᱦᱚ, ᱟᱵᱚ ᱢᱟᱱᱩᱥ ᱦᱚᱸᱛᱚ ᱮᱱᱤᱢᱮᱞᱤᱭᱟ ᱨᱮᱜᱮ ᱵᱚᱱ ᱯᱟᱲᱟᱜ ᱠᱟᱱᱟ, ᱦᱮᱸ ᱥᱮ? ᱛᱟᱨᱯᱚᱨ ᱵᱚᱱ ᱧᱮᱞ ᱠᱟᱫᱟ ᱫᱮᱦᱮ ᱠᱳᱥ ᱠᱚᱞᱟ ᱚᱝᱜᱚᱛᱚᱱᱛᱨᱚ, ᱠᱳᱥ ᱫᱚ ᱮᱴᱟᱜ ᱠᱚᱨᱮ ᱦᱚᱸ ᱧᱮᱞᱚᱜ ᱠᱟᱱᱟ, ᱠᱤᱱᱛᱩ ᱠᱚᱞᱟ ᱚᱝᱜᱚᱛᱚᱱᱛᱨᱚ ᱱᱚᱣᱟ ᱫᱚ ᱠᱮᱵᱚᱞ ᱢᱟᱛᱨᱚ ᱮᱱᱤᱢᱮᱞᱤᱭᱟ ᱨᱮᱜᱮ ᱥᱮ ᱮᱱᱤᱢᱮᱞ ᱠᱚᱣᱟᱜ ᱜᱮ ᱧᱮᱞ ᱧᱟᱢᱚᱜ ᱠᱟᱱᱟ᱾ ᱚᱱᱟᱛᱮ ᱱᱩᱠᱩ ᱩᱫᱟᱦᱚᱨᱚᱱ ᱫᱚ ᱦᱩᱭᱩᱜ ᱠᱟᱱᱟ ᱯᱚᱨᱤᱯᱷᱮᱨᱟ, ᱚᱝᱜᱩᱨᱤᱢᱟᱞ, ᱥᱚᱱᱫᱷᱤᱯᱚᱫ ᱤᱛᱛᱟᱫᱤ᱾ ᱛᱟᱨᱯᱚᱨᱮ ᱱᱚᱰᱮ ᱠᱷᱚᱱ ᱫᱚ ᱚᱱᱟ ᱯᱞᱟᱱᱴᱤ ᱟᱨ ᱮᱱᱤᱢᱮᱞᱤᱭᱟ, ᱩᱫᱵᱷᱤᱫ ᱨᱟᱡᱽ ᱟᱨ ᱯᱨᱟᱱᱤ ᱨᱟᱡᱽᱡᱚ ᱡᱟᱦᱟᱸ ᱫᱚ ᱩᱫᱵᱷᱤᱫ ᱡᱚᱜᱚᱛ ᱥᱮ ᱯᱨᱟᱱᱤ ᱡᱚᱜᱚᱛ, ᱱᱚᱰᱮ ᱱᱚᱣᱟ ᱠᱤᱱ ᱫᱚ 4 ᱟᱨ 5 ᱠᱷᱚᱱ ᱫᱚ ᱠᱷᱩᱵ ᱮᱠᱴᱟ ᱫᱚ ᱵᱟᱝ ᱦᱤᱡᱩᱜᱼᱟ᱾ ᱱᱚᱰᱮ ᱠᱷᱚᱱ ᱫᱚ ᱟᱨᱚ ᱵᱷᱤᱛᱤᱨ ᱧᱚᱜ ᱥᱮᱱ ᱠᱚᱥᱪᱮᱱ ᱦᱤᱡᱩᱜᱼᱟ᱾ ᱱᱚᱰᱮ ᱯᱟᱸᱪᱴᱤ ᱨᱟᱡᱽᱡᱚ ᱫᱚ ᱡᱟᱦᱟᱸ ᱫᱚᱵᱚᱱ ᱧᱮᱞ ᱠᱮᱫᱟ, ᱛᱟᱨ ᱢᱚᱫᱽᱫᱷᱮ ᱱᱚᱣᱟ ᱢᱚᱱᱮᱨᱟ, ᱯᱨᱚᱴᱤᱥᱴᱟ ᱟᱨ ᱪᱷᱚᱛᱨᱟᱠ ᱥᱮ ᱯᱷᱟᱝᱜᱤ, ᱱᱚᱣᱟ ᱯᱮᱭᱟ ᱠᱷᱚᱱ ᱤᱢᱯᱚᱨᱴᱮᱱᱴ ᱩᱫᱟᱦᱚᱨᱚᱱ ᱠᱚ᱾ ᱛᱟᱦᱞᱮ ᱢᱚᱱᱮᱨᱟ ᱨᱮᱱᱟᱜ ᱩᱫᱟᱦᱚᱨᱚᱱ ᱞᱟᱹᱭ ᱯᱮ᱾ ᱵᱮᱠᱴᱮᱨᱤᱭᱟ, ᱥᱚᱵᱩᱡ ᱥᱚᱭᱵᱟᱞ᱾ ᱦᱮᱸ, ᱛᱟᱦᱞᱮ ᱢᱚᱱᱮᱨᱟ ᱨᱮᱱᱟᱜ ᱩᱫᱟᱦᱚᱨᱚᱱ ᱫᱚ ᱦᱩᱭᱩᱜ ᱠᱟᱱᱟ ᱵᱮᱠᱴᱮᱨᱤᱭᱟ, ᱢᱟᱭᱠᱳᱯᱞᱟᱡᱚᱢᱟ ᱟᱨ ᱱᱤᱞᱟᱵᱚ ᱥᱚᱵᱩᱡ ᱥᱚᱭᱵᱟᱞ᱾ ᱛᱟᱯᱚᱨᱮ ᱯᱨᱚᱴᱤᱥᱴᱟ ᱨᱮᱱᱟᱜ ᱞᱟᱹᱭ ᱯᱮ᱾ ᱱᱚᱰᱮ ᱜᱮᱵᱚᱱ ᱨᱤᱵᱷᱤᱡᱚᱱ ᱞᱮᱜᱮ ᱱᱟᱥᱮᱱᱟᱜ ᱠᱟᱛᱮ᱾ ᱯᱮᱨᱟᱢᱤᱥᱤᱭᱟᱢ᱾ ᱢᱤᱫᱴᱮᱡ ᱢᱤᱫᱴᱮᱡ ᱠᱟᱛᱮ ᱞᱟᱹᱭ ᱯᱮ ᱡᱚᱛᱚ ᱦᱚᱲ᱾ ᱤᱭᱩᱜᱞᱤᱱᱟ᱾ ᱮᱢᱤᱵᱟ᱾ ᱦᱮᱸ, ᱤᱭᱩᱜᱞᱤᱱᱟ, ᱮᱢᱤᱵᱟ ᱟᱨ ᱯᱮᱨᱟᱢᱮᱥᱤᱭᱟᱢ, ᱱᱚᱣᱟ ᱫᱚ ᱦᱩᱭᱩᱜ ᱠᱟᱱᱟ ᱯᱨᱚᱴᱤᱥᱴᱟ᱾ ᱟᱨ ᱛᱟᱦᱞᱮ ᱪᱮᱫ ᱟᱨ ᱢᱤᱫᱴᱮᱱ ᱫᱚ? ᱟᱨ ᱢᱤᱫᱴᱮᱱ ᱫᱚ ᱯᱷᱟᱝᱜᱤ ᱥᱮ ᱪᱷᱚᱛᱨᱟᱠ᱾ ᱚᱸᱰᱮᱱᱟᱜ ᱩᱫᱟᱦᱚᱨᱚᱱ ᱫᱚ ᱪᱮᱫ ᱪᱮᱫ? ᱞᱟᱹᱭ ᱯᱮ᱾ ᱢᱤᱭᱩᱠᱚᱨ᱾ ᱯᱮᱱᱤᱥᱤᱞᱤᱭᱟᱢ᱾ ᱦᱮᱸ, ᱤᱥᱴ, ᱢᱤᱭᱩᱠᱚᱨ ᱟᱨ ᱯᱮᱱᱤᱥᱤᱞᱤᱭᱟᱢ᱾ ᱴᱷᱤᱠ ᱜᱮᱭᱟ, ᱛᱟᱦᱞᱮ ᱮᱨᱯᱚᱨ ᱧᱮᱞ ᱞᱮᱜᱮ ᱵᱚᱱ ᱩᱫᱵᱷᱤᱫ ᱨᱟᱡᱽᱡᱚ, ᱩᱫᱵᱷᱤᱫ ᱨᱟᱡᱽᱡᱚ ᱥᱨᱮᱱᱤ ᱵᱤᱱᱱᱟᱥ ᱥᱮ ᱩᱫᱵᱷᱤᱫ ᱡᱚᱜᱚᱛ ᱡᱟᱦᱟᱸ ᱫᱚ ᱢᱮᱛᱟᱜ ᱠᱟᱱᱟ ᱩᱫᱵᱷᱤᱫ ᱨᱟᱡᱽᱡᱚ ᱥᱨᱮᱱᱤ ᱵᱤᱱᱱᱟᱥ, ᱡᱟᱦᱟᱸ ᱫᱚ ᱩᱫᱵᱷᱤᱫ ᱡᱚᱜᱚᱛ ᱨᱮᱱᱟᱜ ᱥᱨᱮᱱᱤ ᱵᱤᱱᱱᱟᱥ ᱵᱚᱱ ᱧᱮᱞ ᱮᱫᱟ᱾ ᱱᱚᱰᱮ ᱫᱚ ᱠᱞᱟᱥᱤᱯᱷᱤᱠᱮᱥᱚᱱ ᱚᱯᱷ ᱠᱤᱝᱰᱚᱢ ᱯᱞᱟᱱᱴᱤ᱾ পৃথিবীতে অগণিত উদ্ভিদের বাস, ᱢᱟᱱᱮ ᱯᱨᱤᱛᱷᱤᱵᱤ ᱨᱮᱫᱚ ᱟᱹᱰᱤ ᱟᱭᱢᱟ ᱫᱟᱨᱮ ᱠᱚᱜᱮ ᱵᱚᱱ ᱧᱮᱞ ᱧᱟᱢᱟ᱾ ᱡᱟᱦᱟᱸ ᱫᱚ ᱞᱮᱠᱷᱟ ᱥᱩᱢᱩᱝ, ᱢᱟᱱᱮ ᱞᱮᱠᱷᱟ ᱠᱷᱚᱱ ᱦᱚᱸ ᱵᱟᱭᱨᱮ, ᱚᱜᱚᱱᱤᱛ, ᱢᱟᱱᱮ ᱡᱟᱦᱟᱸ ᱫᱚ ᱞᱮᱠᱷᱟ ᱛᱮᱜᱮ ᱵᱟᱝ ᱯᱩᱨᱟᱹᱜᱼᱟ, ᱚᱱᱠᱟ᱾ জলে স্থলে পাহাড়ে পর্বতে সমুদ্রে মরুভূমিতে সর্বত্র উদ্ভিদ বিরাজমান, ᱢᱟᱱᱮ ᱫᱟᱜ ᱨᱮ, ᱜᱷᱩᱴᱩ ᱨᱮ, ᱥᱮ ᱯᱟᱦᱟᱲ ᱯᱚᱨᱵᱚᱛ ᱨᱮ, ᱥᱚᱢᱩᱫᱨ ᱨᱮ, ᱢᱚᱨᱩᱵᱷᱩᱢᱤ, ᱜᱚᱴᱟ ᱜᱮ ᱫᱟᱨᱮ ᱫᱚ ᱢᱮᱱᱟᱜᱼᱟ᱾ আর এদের মধ্যে নানা রকমের বৈচিত্র্য দেখা যায়। ᱱᱚᱣᱟ ᱩᱫᱽᱵᱷᱤᱫ ᱠᱚ ᱢᱚᱫᱽᱫᱷᱮ ᱱᱟᱱᱟ ᱨᱚᱠᱚᱢ ᱵᱳᱭᱪᱤᱛᱨᱚ ᱧᱮᱞ ᱧᱟᱢᱚᱜᱼᱟ᱾ এদের মধ্যে যেমন মিল আছে, ᱡᱮᱢᱚᱱ ᱢᱤᱞ ᱢᱮᱱᱟᱜᱼᱟ, ᱪᱮᱫ ᱞᱮᱠᱟ? ᱡᱮᱢᱚᱱ সমস্ত সবুজ উদ্ভিদে সালোক সংশ্লেষ প্রক্রিয়ায় খাদ্য তৈরি করে। ᱥᱟᱞᱳᱠ ᱥᱚᱝᱥᱞᱮᱥ ᱯᱨᱚᱠᱨᱤᱭᱟ ᱛᱮ ᱠᱷᱟᱫᱽᱫᱚ ᱠᱚ ᱛᱳᱭᱨᱤᱭᱟ᱾ ᱛᱮᱢᱚᱱ ᱚᱱᱠᱟᱜᱮ এদের মধ্যে নানা প্রভেদও দেখা যায়, ᱱᱩᱠᱩ ᱢᱚᱫᱽᱫᱷᱮ ᱟᱞᱟᱫᱟ ᱦᱚᱸ ᱢᱮᱱᱟᱜᱼᱟ᱾ ᱡᱮᱢᱚᱱ ᱢᱤᱞ ᱢᱮᱱᱟᱜᱼᱟ, ᱚᱱᱠᱟ ᱚᱢᱤᱞ ᱦᱚᱸ ᱢᱮᱱᱟᱜᱼᱟ᱾ ᱚᱢᱤᱞ ᱫᱚ ᱪᱮᱫ ᱪᱮᱫ ᱦᱩᱭ ᱫᱟᱲᱮᱭᱟᱜᱼᱟ? ᱡᱮᱢᱚᱱ ᱵᱟᱥᱚᱥᱛᱷᱟᱱᱜᱚᱛᱚ ᱯᱟᱨᱛᱷᱚᱠᱠᱚ, ᱢᱟᱱᱮ ᱵᱟᱥᱚᱥᱛᱷᱟᱱᱜᱚᱛᱚ ᱯᱟᱨᱛᱷᱚᱠᱠᱚ ᱢᱟᱱᱮ ᱟᱡ ᱚᱠᱟ ᱡᱟᱭᱜᱟ ᱨᱮ ᱛᱟᱦᱮᱱ ᱠᱟᱱᱟ, ᱦᱚᱭᱛᱳ ᱢᱤᱫᱴᱟᱝ ᱫᱚ ᱢᱟᱱᱮ ᱫᱟᱜ ᱨᱮ ᱢᱮᱱᱟᱜᱼᱟ, ᱢᱤᱫᱴᱟᱝ ᱫᱚ ᱜᱷᱩᱴᱩ ᱨᱮ ᱢᱮᱱᱟᱜᱼᱟ, ᱢᱤᱫᱴᱟᱝ ᱫᱚ ᱯᱟᱦᱟᱲ, ᱢᱤᱫᱴᱟᱝ ᱫᱚ ᱯᱚᱨᱵᱚᱛ, ᱱᱚᱜᱼᱚᱭ ᱱᱚᱝᱠᱟ ᱵᱟᱥᱚᱥᱛᱷᱟᱱᱜᱚᱛᱚ ᱯᱟᱨᱛᱷᱚᱠᱠᱚ ᱦᱩᱭ ᱫᱟᱲᱮᱭᱟᱜᱼᱟ᱾ ᱡᱤᱵᱚᱱ ᱡᱟᱛᱨᱟ ᱯᱟᱨᱛᱷᱚᱠᱠᱚ, ᱩᱱᱠᱩ ᱦᱚᱭᱛᱳ ᱚᱠᱟ ᱫᱚ ᱢᱚᱨᱩᱵᱷᱩᱢᱤ ᱠᱚᱨᱮ ᱢᱮᱱᱟᱜᱼᱟ, ᱚᱠᱟ ᱫᱚ ᱥᱚᱢᱚᱵᱷᱩᱢᱤ ᱠᱚᱨᱮ, ᱢᱟᱞᱵᱷᱩᱢᱤ ᱠᱚᱨᱮ, ᱱᱚᱜᱼᱚᱭ ᱱᱚᱝᱠᱟ ᱫᱟᱜ ᱡᱟᱭᱜᱟ ᱠᱚᱨᱮ, ᱦᱳᱭ ᱚᱱᱟᱜᱮ ᱡᱤᱵᱚᱱ ᱡᱟᱛᱨᱟ ᱩᱱᱤ ᱪᱤᱠᱟ ᱠᱟᱛᱮ ᱠᱟᱴᱟᱣ ᱮᱫᱟ, ᱱᱚᱣᱟ ᱠᱚᱜᱮ ᱵᱤᱥᱮᱥ ᱠᱚᱨᱮ᱾ তাহলে উদ্ভিদের প্রধান গোষ্ঠীগুলি ᱦᱩᱭᱩᱜ ᱠᱟᱱᱟ, ᱩদ্ভিদের প্রধান গোষ্ঠীগুলো হলো অ্যালগি, algae, Bryophyta, টেরিডোফাইটা, ব্যক্তবীজী, গুপ্তবীজী, একবীজপত্রী ও দ্বিবীজপত্রী, এই দুভাগে ভাগ করা হয়েছে। ᱢᱟᱱᱮ ᱮᱞᱜᱤ, ᱵᱨᱟᱭᱳᱯᱷᱟᱭᱴᱟ, ᱴᱮᱨᱤᱰᱳᱯᱷᱟᱭᱴᱟ, ᱱᱚᱣᱟ ᱠᱚᱫᱚ ᱯᱮᱭᱟ ᱢᱤᱫ ᱞᱮᱵᱮᱞ ᱧᱚᱜ ᱠᱟᱱᱟ᱾ ᱟᱨ ᱵᱮᱠᱛᱚ ᱵᱤᱡᱤ, ᱜᱩᱯᱛᱚ ᱵᱤᱡᱤ, ᱱᱩᱠᱤᱱ ᱵᱟᱨᱭᱟ ᱦᱟᱹᱴᱤᱧ ᱠᱟᱱᱟ᱾ ᱟᱨ ᱜᱩᱯᱛᱚ ᱵᱤᱡᱤ ᱨᱮᱱᱟᱜ ᱜᱮ ᱵᱟᱨᱭᱟ ᱦᱟᱹᱴᱤᱧ ᱫᱚ ᱠᱟᱱᱟ ᱮᱠ ᱵᱤᱡᱽᱯᱚᱛᱨᱤ ᱳ ᱫᱤᱵᱤᱡᱽᱯᱚᱛᱨᱤ᱾ ᱦᱳᱭ ᱥᱮ? ᱛᱟᱦᱚᱞᱮ ᱱᱚᱰᱮ ᱵᱚᱱ ᱧᱮᱞ ᱞᱮᱜᱮ ᱥᱚᱭᱵᱟᱞ, ᱢᱚᱥ ᱳ ᱯᱷᱟᱨᱱ᱾ ᱥᱚᱭᱵᱟᱞ, ᱢᱚᱥ ᱳ ᱯᱷᱟᱨᱱ, ᱱᱚᱣᱟ ᱫᱚ ᱵᱟᱝ ᱵᱚᱱ ᱯᱟᱲᱦᱟᱣ ᱠᱟᱫᱟ, ᱠᱤᱱᱛᱩ ᱱᱚᱣᱟ ᱚᱠᱟ ᱠᱷᱚᱱ ᱦᱮᱡ ᱮᱱᱟ? ᱮᱞᱜᱤ ᱜᱮᱠᱚ ᱢᱮᱛᱟᱜ ᱠᱟᱱᱟ ᱥᱚᱭᱵᱟᱞ᱾ ᱛᱟᱦᱚᱞᱮ ᱥᱚᱭᱵᱟᱞ ᱡᱮᱴᱟ ᱮᱞᱜᱤ, ᱚᱱᱟ ᱨᱮᱱᱟᱜ ᱩᱫᱟᱦᱚᱨᱚᱱ ᱫᱚ ᱪᱮᱫ ᱪᱮᱫ? ᱥᱚᱭᱵᱟᱞ ᱨᱮᱱᱟᱜ ᱫᱚ ᱛᱟᱦᱚᱞᱮ ᱠᱞᱟᱢᱟᱭᱰᱳᱢᱳᱱᱟᱥ, ᱵᱷᱚᱞᱵᱚᱠᱥ ᱟᱨ ᱥᱯᱟᱭᱨᱳᱜᱟᱭᱨᱟ, ᱱᱚᱣᱟ ᱫᱚ ᱠᱟᱱᱟ ᱥᱚᱭᱵᱟᱞ ᱚᱱᱛᱚᱨᱜᱚᱛᱚ ᱠᱟᱱᱟ, ᱮᱞᱜᱤ᱾ তাই তো, ᱢᱮᱱᱫᱟ এরা সমাঙ্গদেহী, অর্থাৎ দেহ মূল কাণ্ড ও পাতায় বিভেদিত নয়। এরা সাধারণত জলজ প্রকৃতির, ᱱᱩᱠᱩ ᱥᱚᱭᱵᱟᱞ ᱫᱚ ᱵᱮᱥᱤᱨ ᱵᱷᱟᱜᱽ ᱫᱟᱜ ᱨᱮᱜᱮ ᱥᱟᱫᱷᱟᱨᱚᱱᱛᱚ ᱧᱮᱞ ᱧᱟᱢᱚᱜᱼᱟ᱾ ᱠᱞᱟᱢᱟᱭᱰᱳᱢᱳᱱᱟᱥ, ᱵᱷᱚᱞᱵᱚᱠᱥ, ᱥᱯᱟᱭᱨᱳᱜᱟᱭᱨᱟ, ᱦᱮᱸ᱾ ᱟᱨ ᱥᱚᱝᱵᱚᱦᱚᱱ ᱠᱚᱞᱟᱛᱚᱱᱛᱨᱚ, ᱥᱚᱝᱵᱚᱦᱚᱱ ᱠᱚᱞᱟᱛᱚᱱᱛᱨᱚ ᱫᱚ ᱚᱱᱩᱯᱚᱥᱛᱷᱤᱛ, ᱥᱚᱝᱵᱚᱦᱚᱱ ᱠᱚᱞᱟᱛᱚᱱᱛᱨᱚ ᱫᱚ ᱵᱟᱝ ᱧᱮᱞ ᱧᱟᱢᱚᱜᱼᱟ᱾ ᱠᱞᱟᱢᱟᱭᱰᱳᱢᱳᱱᱟᱥ, ᱩᱫᱟᱦᱚᱨᱚᱱ ᱫᱚ ᱠᱞᱟᱢᱟᱭᱰᱳᱢᱳᱱᱟᱥ, ᱵᱷᱚᱞᱵᱚᱠᱥ ᱟᱨ ᱥᱯᱟᱭᱨᱳᱜᱟᱭᱨᱟ᱾ ᱚᱱᱠᱟᱜᱮ ᱱᱚᱰᱮ ᱟᱨᱦᱚᱸ ᱵᱚᱱ ᱧᱮᱞᱟ ᱢᱚᱥ ᱵᱚᱨᱜᱚ, ᱡᱟᱦᱟᱸ ᱫᱚ ᱵᱨᱟᱭᱳᱯᱷᱟᱭᱴᱟ᱾ ᱱᱚᱣᱟ ᱨᱮᱱᱟᱜ ᱩᱫᱟᱦᱚᱨᱚᱱ ᱫᱚ ᱦᱩᱭᱩᱜ ᱠᱟᱱᱟ ᱨᱤᱠᱥᱤᱭᱟ, ᱯᱳᱜᱳᱱᱮᱴᱟᱢ, ᱯᱷᱤᱭᱩᱱᱮᱨᱤᱭᱟ᱾ ᱢᱚᱥ ᱵᱚᱨᱜᱚ ᱨᱮᱱᱟᱜ ᱩᱫᱟᱦᱚᱨᱚᱱ ᱫᱚ, ᱵᱨᱟᱭᱳᱯᱷᱟᱭᱴᱟ ᱨᱮᱱᱟᱜ ᱩᱫᱟᱦᱚᱨᱚᱱ ᱫᱚ ᱦᱩᱭᱩᱜ ᱠᱟᱱᱟ ᱨᱤᱠᱥᱤᱭᱟ, ᱯᱳᱜᱳᱱᱮᱴᱟᱢ ᱟᱨ ᱯᱷᱤᱭᱩᱱᱮᱨᱤᱭᱟ᱾ ᱟᱨ ᱱᱚᱰᱮ ᱢᱮᱱᱟᱜᱼᱟ ᱯᱷᱟᱨᱱ ᱵᱚᱨᱜᱚ, ᱯᱷᱟᱨᱱ ᱵᱚᱨᱜᱚ ᱡᱟᱦᱟᱸ ᱫᱚ ᱴᱮᱨᱤᱰᱳᱯᱷᱟᱭᱴᱟ᱾ ᱩᱫᱟᱦᱚᱨᱚᱱ ᱫᱚ ᱞᱟᱭᱠᱳᱯᱳᱰᱤᱭᱟᱢ, ᱰᱨᱟᱭᱳᱯᱳᱴᱮᱨᱤᱥ ᱟᱨ ᱥᱩᱥᱱᱤ᱾ ᱱᱚᱣᱟ ᱠᱚᱫᱚ ᱯᱷᱟᱨᱱ ᱵᱚᱨᱜᱚ᱾ ᱯᱷᱟᱨᱱ ᱵᱚᱨᱜᱚ ᱫᱚ ᱚᱠᱟᱨᱮ? ᱱᱚᱣᱟ ᱫᱚ ᱥᱛᱷᱚᱞᱚᱡ ᱯᱨᱚᱠᱨᱤᱛᱤ, ᱢᱟᱱᱮ ᱜᱷᱩᱴᱩ ᱨᱮ ᱧᱮᱞᱚᱜᱼᱟ᱾ ᱟᱨ ᱢᱚᱥ ᱵᱚᱨᱜᱚ ᱫᱚ ᱵᱟᱹᱧ ᱞᱟᱹᱭ ᱠᱮᱫᱟ, ᱢᱚᱥ ᱵᱚᱨᱜᱚ ᱫᱚ ᱵᱮᱥᱤᱨ ᱵᱷᱟᱜᱽ ᱵᱷᱤᱡᱟᱹ ᱥᱛᱷᱟᱱ ᱨᱮ ᱧᱮᱞ ᱧᱟᱢᱚᱜᱼᱟ, ᱵᱷᱤᱡᱟᱹ ᱥᱛᱷᱟᱱ᱾ তবে নিষেকের সময় জলের প্রয়োজন হয়, তবে এদের উভচর উদ্ভিদ বলে। ᱢᱚᱥ ᱵᱚᱨᱜᱚ ᱫᱚ ᱥᱮ ᱵᱨᱟᱭᱳᱯᱷᱟᱭᱴᱟ ᱫᱚ ᱩᱵᱷᱚᱪᱚᱨ ᱩᱫᱵᱷᱤᱫ ᱦᱚᱸᱠᱚ ᱢᱮᱛᱟᱜ ᱜᱮᱭᱟ᱾ ᱱᱚᱣᱟ ᱠᱚ ᱧᱩᱛᱩᱢ ᱠᱚᱫᱚ ᱟᱹᱰᱤ ᱠᱚᱴᱷᱤᱱ ᱠᱚᱴᱷᱤᱱ ᱧᱚᱜ ᱜᱮᱭᱟ ᱵᱟᱝ? ᱫᱤᱥᱟᱹ ᱦᱚᱸ ᱵᱟᱝ ᱛᱟᱦᱮᱱᱟ ᱦᱚᱭᱛᱚ᱾ ᱛᱟᱣ ᱨᱮᱦᱚᱸ ᱯᱟᱲᱦᱟᱣ ᱦᱩᱭᱩᱜ ᱛᱟᱵᱚᱱᱟ᱾ ᱟᱨ ᱵᱤᱥᱮᱥ ᱠᱚᱨᱮ ᱟᱨᱚ ᱡᱟᱦᱟᱸ ᱴᱷᱮᱡ ᱤᱧ ᱞᱟᱹᱭᱟ, ᱦᱳᱭ ᱚᱸᱰᱮ ᱫᱚ ᱟᱨᱚ ᱵᱟᱹᱲᱛᱤ ᱧᱚᱜ ᱡᱳᱨ ᱮᱢᱟᱜ ᱯᱮ, ᱯᱟᱲᱦᱟᱣ ᱫᱚ ᱯᱟᱲᱦᱟᱣ ᱯᱮ᱾ ᱱᱚᱰᱮ ᱟᱨᱚ ᱵᱟᱹᱲᱛᱤ ᱠᱤᱪᱷᱩ ᱫᱚ ᱵᱟᱹᱧ ᱚᱞ ᱠᱟᱫᱟ, ᱡᱟᱦᱟᱸ ᱠᱚᱫᱚ, ᱡᱟᱦᱟᱸ ᱠᱚ ᱠᱤᱪᱷᱩ ᱠᱤᱪᱷᱩ ᱫᱚᱧ ᱞᱟᱹᱭ ᱠᱮᱫᱟ, ᱡᱮᱢᱚᱱ ᱚᱱᱟ ᱠᱚᱫᱚ ᱵᱟᱹᱧ ᱚᱞ ᱠᱟᱫᱟ, ᱵᱟᱝᱠᱷᱟᱱ ᱚᱱᱟ ᱠᱚ ᱡᱩᱫᱤ ᱱᱚᱰᱮᱧ ᱚᱞ ᱠᱟᱜ ᱠᱮᱭᱟ, ᱚᱱᱟ ᱠᱚᱦᱚᱸ ᱯᱩᱨᱟᱹ ᱯᱮ ᱯᱟᱲᱦᱟᱣ ᱠᱮᱭᱟ᱾ ᱵᱟᱝ, ᱦᱮᱸ, ᱜᱚᱢᱠᱮᱭ ᱚᱞ ᱠᱟᱫᱟ, ᱱᱚᱣᱟ ᱠᱚ ᱯᱟᱲᱦᱟᱣ ᱜᱮ ᱦᱩᱭᱩᱜᱼᱟ, ᱛᱚᱠᱷᱚᱱ ᱫᱚ ᱵᱟᱫ ᱵᱟᱝ ᱠᱩᱞᱟᱹᱜᱼᱟ ᱵᱟᱝ᱾ ᱚᱱᱟ ᱦᱚᱛᱮᱡ ᱛᱮ ᱠᱚᱢ ᱠᱚᱢᱤᱧ ᱚᱞ ᱠᱟᱫᱟ, ᱡᱟᱦᱟᱸ ᱫᱚ ᱮᱠᱫᱚᱢ ᱠᱚᱢ ᱧᱚᱜ ᱛᱮ ᱯᱟᱲᱦᱟᱣ ᱜᱟᱱᱚᱜ᱾ ᱟᱨ ᱡᱟᱦᱟᱸ ᱞᱟᱹᱭ ᱛᱮᱱᱟᱜ ᱫᱚᱧ ᱞᱟᱹᱭ ᱟᱯᱮ ᱠᱟᱱᱟ ᱚᱸᱰᱮ ᱠᱷᱚᱱ ᱜᱮ᱾ ᱡᱟᱦᱟᱸ ᱠᱚ ᱤᱢᱯᱚᱨᱴᱮᱱᱴ, ᱡᱟᱦᱟᱸ ᱫᱚ ᱯᱟᱲᱦᱟᱣ ᱮᱠᱫᱚᱢ ᱡᱟᱹᱨᱩᱲᱟ, ᱦᱳᱭ ᱚᱸᱰᱮ ᱜᱮᱵᱚᱱ ᱯᱟᱲᱦᱟᱣᱟ᱾ ᱵᱟᱹᱲᱛᱤ ᱡᱤᱱᱤᱥ ᱯᱟᱲᱦᱟᱣ ᱠᱟᱛᱮ ᱠᱳᱱᱳ ᱞᱟᱵᱷ ᱵᱟᱹᱱᱩᱜ᱾ ᱢᱟᱱᱮ ᱱᱚᱣᱟ ᱫᱚ ᱠᱷᱩᱵ ᱯᱟᱲᱦᱟᱣ ᱠᱟᱛᱮ ᱦᱚᱸ ᱞᱟᱵᱷ ᱵᱟᱹᱱᱩᱜ ᱱᱮᱛᱟᱨ ᱫᱚ᱾ ᱡᱮ ᱫᱚᱢᱮᱧ ᱯᱟᱲᱦᱟᱜ ᱠᱟᱱᱟ, ᱫᱚᱢᱮᱧ ᱯᱟᱲᱦᱟᱜ ᱠᱟᱱᱟ, ᱚᱱᱠᱟᱛᱮ ᱵᱟᱝ᱾ ᱱᱤᱛᱚᱜ ᱫᱚ ᱚᱱᱮ ᱵᱟᱠᱚ ᱞᱟᱹᱭ ᱠᱮᱫᱟ ᱥᱢᱟᱨᱴ ᱣᱟᱨᱠ, ᱡᱟᱦᱟᱸ ᱫᱚ ᱦᱟᱨᱰ ᱣᱟᱨᱠ ᱵᱟᱝ ᱠᱟᱛᱮ ᱥᱢᱟᱨᱴ ᱣᱟᱨᱠ᱾ ᱡᱟᱛᱮ ᱫᱚᱢᱮ ᱯᱟᱲᱦᱟᱣ ᱠᱟᱛᱮ ᱦᱚᱸ ᱠᱤᱪᱷᱩ ᱠᱤᱪᱷᱩ ᱫᱚ ᱥᱟᱠᱥᱮᱥ ᱵᱟᱠᱚ ᱧᱟᱢ ᱮᱫᱟ, ᱠᱤᱱᱛᱩ ᱠᱚᱢ ᱯᱟᱲᱦᱟᱣ ᱠᱟᱛᱮ ᱦᱚᱸ ᱠᱤᱪᱷᱩ ᱠᱤᱪᱷᱩ ᱫᱚ ᱥᱟᱠᱥᱮᱥ ᱠᱚ ᱧᱟᱢ ᱮᱫᱟ᱾ ᱦᱳᱭ ᱚᱱᱟ ᱜᱮ, ᱟᱵᱚ ᱫᱚ ᱠᱚᱢ ᱵᱚᱱ ᱯᱟᱲᱦᱟᱜᱼᱟ, ᱡᱟᱛᱮ ᱚᱱᱟ ᱠᱚᱢ ᱯᱟᱲᱦᱟᱣ ᱛᱮᱜᱮ ᱠᱟᱡᱮ ᱞᱟᱜᱟᱜ ᱛᱟᱵᱚᱱᱟ᱾ ᱛᱟᱯᱚᱨᱮ ᱵᱮᱠᱛᱚ ᱵᱤᱡᱤ ᱳ ᱜᱩᱯᱛᱚ ᱵᱤᱡᱤ, ᱡᱟᱦᱟᱸ ᱫᱚ ᱮᱱᱟᱱ ᱦᱚᱧ ᱞᱟᱹᱭ ᱠᱮᱫᱟ, ᱱᱤᱛᱚᱜ ᱟᱨᱚᱧ ᱞᱟᱹᱭᱫᱟ᱾ ᱵᱮᱠᱛᱚ ᱵᱤᱡᱤ, ᱜᱩᱯᱛᱚ ᱵᱤᱡᱤ, ᱱᱚᱣᱟ ᱫᱚ ᱵᱟᱲᱟᱭ ᱫᱚᱨᱠᱟᱨ ᱛᱟᱵᱚᱱ ᱱᱟᱥᱮᱱᱟᱜ᱾ ᱱᱚᱣᱟ ᱫᱚ ᱥᱟᱫᱷᱟᱨᱚᱱᱛᱚ ᱟᱵᱚ ᱵᱚᱱ ᱧᱮᱞ ᱧᱟᱢ ᱵᱟᱲᱟᱭ ᱜᱮᱭᱟ, ᱚᱱᱟ ᱦᱚᱛᱮᱡ ᱛᱮ᱾ ᱵᱮᱠᱛᱚ ᱵᱤᱡᱤ ᱫᱚ ᱛᱟᱦᱚᱞᱮ ᱪᱮᱫ? ᱵᱮᱠᱛᱚ ᱵᱤᱡᱤ ᱫᱚᱭ ᱞᱟᱹᱭᱫᱟᱭ, এই প্রকার উদ্ভিদ দীর্ঘ কাষ্ঠল, বহুবর্ষজীবী, চিরহরিৎ বৃক্ষজাতীয়। ᱱᱚᱣᱟ ᱫᱚ ᱫᱤᱨᱜᱷᱚᱜᱼᱟ, ᱩᱥᱩᱞ ᱦᱚᱸ ᱩᱥᱩᱞᱚᱜᱼᱟ, ᱠᱟᱥᱴᱷᱚᱞ ᱦᱚᱸ ᱠᱟᱥᱴᱷᱚᱞᱚᱜᱼᱟ, ᱵᱚᱦᱩᱵᱚᱨᱥᱚᱡᱤᱵᱤ ᱢᱟᱱᱮ ᱟᱭᱢᱟ ᱵᱚᱪᱷᱚᱨ ᱫᱷᱚᱨᱮ ᱵᱟᱧᱪᱟᱣ ᱛᱟᱦᱮᱱᱟ᱾ ᱪᱤᱨᱚᱦᱚᱨᱤᱛ ᱵᱤᱠᱠᱷᱚ ᱢᱟᱱᱮ ᱪᱤᱨᱚᱦᱚᱨᱤᱛ ᱵᱤᱠᱠᱷᱚ ᱧᱚᱜ ᱴᱟᱭᱤᱯ ᱠᱟᱱᱟ᱾ ᱟᱨ ᱢᱮᱱᱫᱟ এদের ফল গঠিত হয় না, ᱵᱮᱠᱛᱚ ᱵᱤᱡᱤ ᱨᱮᱱᱟᱜ ᱫᱚ ᱯᱷᱚᱞ ᱫᱚ ᱵᱟᱝ ᱜᱚᱴᱷᱤᱛᱚᱜᱼᱟ᱾ আর বীজগুলি নগ্ন প্রকৃতির, তাই এদের ব্যক্তবীজী বলে। ᱛᱟᱦᱞᱮ ᱵᱮᱠᱛᱚ ᱵᱤᱡᱤ ᱨᱮᱱᱟᱜ ᱫᱚ ᱯᱷᱚᱞ ᱫᱚ ᱵᱟᱝ ᱦᱩᱭᱩᱜᱼᱟ, ᱡᱚ ᱫᱚ ᱵᱟᱝ ᱦᱩᱭᱩᱜᱼᱟ, ᱠᱤᱱᱛᱩ ᱱᱚᱣᱟ ᱵᱤᱡᱽ, ᱱᱚᱣᱟ ᱫᱚ ᱛᱟᱦᱮᱱᱟ᱾ ᱛᱟᱦᱞᱮ ᱱᱚᱣᱟ ᱫᱚ ᱪᱮᱫ ᱵᱚᱱ ᱢᱮᱛᱟᱜ ᱠᱟᱱᱟ? ᱱᱚᱣᱟ ᱫᱚ ᱵᱮᱠᱛᱚ ᱵᱤᱡᱤ᱾ ᱛᱚ বীজে একাধিক বীজপত্র থাকে। ᱵᱮᱠᱛᱚ ᱵᱤᱡᱤ ᱩᱫᱵᱷᱤᱫ ᱨᱮᱱᱟᱜ ᱫᱚ ᱮᱠᱟᱫᱷᱤᱠ ᱵᱤᱡᱽᱯᱚᱛᱨᱚ ᱛᱟᱦᱮᱱᱟ᱾ ᱡᱟᱦᱟᱸ ᱫᱚ ᱩᱫᱟᱦᱚᱨᱚᱱ, ᱟᱵᱚ ᱫᱚ ᱵᱮᱠᱛᱚ ᱵᱤᱡᱤ ᱫᱚ ᱚᱱᱠᱟ ᱫᱚ ᱵᱟᱵᱚᱱ ᱧᱮᱞ ᱧᱟᱢ ᱵᱟᱲᱟ ᱟᱠᱟᱫᱟ ᱱᱚᱣᱟ ᱠᱚᱨᱮ ᱫᱚ᱾ ᱚᱱᱠᱟ ᱡᱟᱦᱟᱸᱭ ᱯᱮ ᱧᱮᱞ ᱧᱟᱢ ᱵᱟᱲᱟ ᱟᱠᱟᱫᱟ? ᱡᱮ ᱡᱚ ᱫᱚ ᱵᱟᱹᱱᱩᱜᱼᱟ, ᱡᱟᱝ ᱫᱚ ᱢᱮᱱᱟᱜᱼᱟ, ᱚᱱᱠᱟ ᱫᱚ ᱵᱟᱹᱧ ᱫᱤᱥᱟᱹᱭᱮᱫᱟ ᱤᱧᱦᱚᱸ ᱱᱚᱣᱟ ᱢᱩᱦᱩᱨᱛᱚ ᱫᱚ᱾ ᱩᱫᱟᱦᱚᱨᱚᱱ ᱫᱚ ᱱᱚᱰᱮ ᱢᱮᱱᱟᱜᱼᱟ ᱥᱟᱭᱠᱟᱥ, ᱯᱟᱭᱱᱟᱥ ᱟᱨ ᱱᱤᱴᱟᱢ᱾ ᱥᱟᱭᱠᱟᱥ, ᱯᱟᱭᱱᱟᱥ, ᱱᱤᱴᱟᱢ᱾ এই প্রকার উদ্ভিদে, ᱱᱚᱣᱟ ᱫᱚ ᱛᱟᱦᱞᱮ ᱩᱫᱟᱦᱚᱨᱚᱱ, ᱵᱮᱠᱛᱚ ᱵᱤᱡᱤ ᱩᱫᱵᱷᱤᱫ ᱨᱮᱱᱟᱜ ᱩᱫᱟᱦᱚᱨᱚᱱ ᱫᱚ ᱥᱟᱭᱠᱟᱥ, ᱯᱟᱭᱱᱟᱥ, ᱱᱤᱴᱟᱢ᱾ ᱱᱚᱣᱟ ᱫᱚ ᱠᱷᱩᱵ ᱤᱢᱯᱚᱨᱴᱮᱱᱴ ᱜᱮᱭᱟ, ᱱᱚᱣᱟ ᱩᱫᱟᱦᱚᱨᱚᱱ ᱠᱚ᱾ ᱜᱩᱯᱛᱚ ᱵᱤᱡᱤ, ᱜᱩᱯᱛᱚ ᱵᱤᱡᱤ ᱨᱮᱱᱟᱜ ᱛᱟᱦᱞᱮ ᱞᱟᱹᱭ ᱞᱮᱠᱷᱟᱱ, এই প্রকার উদ্ভিদ বিরুৎ, গুল্ম ও বৃক্ষ জাতীয় হয়। এদের প্রকৃত ফল গঠিত হয়। ফলের মধ্যে বীজ অবস্থান করায় এদের গুপ্তবীজী বলে। ᱜᱩᱯᱛᱚ ᱵᱤᱡᱤ ᱨᱮᱱᱟᱜ ᱫᱚ ᱯᱨᱚᱠᱨᱤᱛᱚ ᱯᱷᱚᱞ ᱜᱚᱴᱷᱤᱛᱚᱜᱼᱟ, ᱢᱟᱱᱮ ᱡᱚ ᱦᱚᱸ ᱦᱩᱭᱩᱜᱼᱟ, ᱡᱚᱜ ᱜᱮᱭᱟ᱾ ᱟᱨ ᱯᱷᱚᱞᱮᱨ ᱢᱚᱫᱽᱫᱷᱮ, ᱚᱱᱟ ᱡᱚ ᱵᱷᱤᱛᱨᱤ ᱨᱮᱜᱮ ᱡᱟᱝ ᱛᱟᱦᱮᱱᱟ, ᱚᱱᱟᱛᱮ ᱱᱚᱣᱟ ᱫᱚ ᱜᱩᱯᱛᱚ ᱵᱤᱡᱤ ᱠᱚ ᱢᱮᱛᱟᱜ ᱠᱟᱱᱟ᱾ বীজে বীজপত্রের সংখ্যা, ᱱᱚᱰᱮ ᱫᱚ বীজে ᱦᱩᱭᱩᱜᱼᱟ, ᱦᱮᱸ, ᱵᱤᱡᱚᱭ ᱫᱚ ᱵᱟᱝ ᱦᱩᱭᱩᱜᱼᱟ, বীজে। বীজে বীজপত্রের সংখ্যা একটি বা দুটি। ᱡᱟᱝ ᱵᱷᱤᱛᱤᱨ ᱨᱮ ᱢᱤᱫᱴᱮᱱ ᱥᱮ ᱵᱟᱨᱭᱟ ᱵᱤᱡᱽ ᱯᱚᱛᱨᱚ ᱛᱟᱦᱮᱱᱟ᱾ ᱩᱫᱟᱦᱚᱨᱚᱱ ᱵᱚᱱ ᱧᱮᱞ ᱞᱮᱠᱷᱟᱱ ᱫᱷᱟᱱ, ᱢᱚᱴᱚᱨ, ᱟᱢ᱾ ᱫᱷᱟᱱ ᱨᱮᱱᱟᱜ ᱫᱚ ᱛᱤᱱᱟᱹᱜ ᱵᱤᱡᱽ ᱯᱚᱛᱨᱚ ᱛᱟᱦᱮᱱᱟ, ᱞᱟᱹᱭ ᱯᱮᱥᱮ? ᱫᱷᱟᱱ ᱨᱮᱱᱟᱜ ᱛᱤᱱᱟᱹᱜ ᱡᱟᱝ ᱛᱟᱦᱮᱱᱟ ᱢᱤᱫᱴᱮᱱ ᱤᱭᱟᱹ ᱨᱮ? ᱦᱮᱸ? ᱢᱤᱫᱴᱟᱝ᱾ ᱢᱤᱫᱴᱟᱝ᱾ ᱦᱮᱸ, ᱫᱷᱟᱱ ᱨᱮᱫᱚ ᱢᱤᱫᱴᱟᱝ ᱛᱟᱦᱮᱱᱟ᱾ ᱡᱮᱢᱚᱱ ᱩᱞ ᱨᱮᱫᱚ ᱵᱚᱱ ᱧᱮᱞ ᱠᱟᱫᱟ, ᱩᱞ ᱵᱷᱤᱛᱤᱨ ᱨᱮ ᱡᱮᱢᱚᱱ ᱵᱟᱨᱭᱟ ᱛᱟᱦᱮᱱᱟ, ᱠᱚᱭᱚ ᱵᱷᱤᱛᱤᱨ ᱨᱮ ᱡᱚᱠᱷᱚᱱ ᱧᱮᱞ ᱵᱟᱲᱟ ᱟᱠᱟᱫ ᱜᱮᱭᱟᱵᱚᱱ ᱡᱚᱛᱚ ᱦᱚᱲ ᱜᱮ ᱡᱟᱹᱱᱤᱡ᱾ ᱠᱟᱹᱴᱤᱡ ᱠᱟᱛᱮ ᱫᱚ ᱦᱚᱭᱛᱳ ᱩᱱᱟᱹᱜ ᱜᱟᱱ ᱫᱚ ᱵᱟᱝᱵᱚᱱ ᱵᱩᱡᱽ ᱫᱟᱲᱮᱭᱟᱜᱼᱟ ᱥᱮ᱾ ᱠᱚᱭᱚ ᱡᱚᱠᱷᱚᱱ ᱛᱟᱦᱮᱱᱟ ᱵᱚᱱ, ᱛᱟᱦᱞᱮ ᱮᱠ ᱵᱤᱡᱽᱯᱚᱛᱨᱤ ᱟᱨ ᱫᱤᱵᱤᱡᱽᱯᱚᱛᱨᱤ᱾ ᱮᱠ ᱵᱤᱡᱽᱯᱚᱛᱨᱤ ᱫᱚ ᱦᱩᱭᱩᱜ ᱠᱟᱱᱟ, ᱮᱠ ᱵᱤᱡᱽᱯᱚᱛᱨᱤ ᱩদ্ভিদ প্রধানত বিরুৎ জাতীয়, গুল্ম ও বৃক্ষের সংখ্যা কম, বেশির ভাগ একবর্ষজীবী। ᱮᱠ ᱵᱤᱡᱽᱯᱚᱛᱨᱤ ᱫᱚ ᱦᱩᱭᱩᱜ ᱠᱟᱱᱟ ᱵᱮᱥᱤᱨ ᱵᱷᱟᱜᱽ ᱢᱤᱫ ᱵᱚᱪᱷᱚᱨ ᱨᱮᱱᱟᱜ ᱜᱮ, ᱢᱤᱫ ᱵᱚᱪᱷᱚᱨ ᱫᱷᱟᱹᱵᱤᱡ ᱜᱮ ᱵᱟᱧᱪᱟᱣ ᱛᱟᱦᱮᱱᱟ ᱚᱱᱟ ᱠᱚᱫᱚ᱾ ᱢᱩᱞ ᱚᱥᱛᱷᱟᱱᱤᱠ, ᱡᱟᱦᱟᱸ ᱫᱚ ᱜᱩᱪᱷᱚ ᱢᱩᱞ, ᱚᱥᱛᱷᱟᱱᱤᱠ ᱜᱩᱪᱷᱚ ᱢᱩᱞ, ᱠᱟᱱᱰ ᱥᱟᱠᱷᱟᱦᱤᱱ, ᱠᱟᱱᱰ ᱫᱚ ᱥᱟᱠᱷᱟᱦᱤᱱ, পাতা সমান্তরাল শিরাবিন্যাসযুক্ত সমাঙ্ক পৃষ্ঠ প্রকৃতির, বীজে একটি মাত্র বীজপত্র থাকে, তাই একবীজপত্রী বলে। ᱛᱟᱦᱞᱮ ᱮᱠᱵᱤᱡᱽᱯᱚᱛᱨᱤ ᱫᱚ ᱚᱠᱟ ᱚᱠᱟ ᱩᱫᱟᱦᱚᱨᱚᱱ? ᱫᱷᱟᱱ, ᱜᱚᱢ, ᱵᱷᱩᱴᱴᱟ᱾ ᱜᱚᱢ ᱫᱚ ᱧᱮᱞ ᱢᱮ, ᱚᱸᱰᱮ ᱢᱟᱡᱷᱮ ᱨᱮ ᱵᱟᱨᱭᱟ ᱧᱚᱜ ᱞᱮᱠᱟ ᱧᱮᱞᱚᱜ ᱨᱮᱦᱚᱸ, ᱠᱤᱱᱛᱩ ᱚᱱᱟ ᱫᱚ ᱢᱤᱫᱴᱟᱝ ᱜᱮᱭᱟ, ᱦᱮᱸ ᱥᱮ? ᱟᱞᱟᱫᱟ ᱟᱞᱟᱫᱟ ᱵᱟᱝ ᱛᱟᱦᱮᱱᱟ᱾ ᱛᱟᱨᱯᱚᱨᱮ ᱵᱷᱩᱴᱴᱟ, ᱚᱱᱟ ᱫᱚ ᱡᱚᱛᱚ ᱜᱮ, ᱱᱚᱣᱟ ᱠᱚᱫᱚ ᱮᱠᱵᱤᱡᱽᱯᱚᱛᱨᱤ᱾ ᱫᱤᱵᱤᱡᱽᱯᱚᱛᱨᱤ ᱫᱚ দ্বিবীজপত্রী উদ্ভিদ সাধারণত বৃক্ষ জাতীয় এবং বেশিরভাগ বহুবর্ষজীবী ᱦᱩᱭᱩᱜᱼᱟ᱾ মূল স্থানিক প্রধান মূল, মূল স্থানিক প্রধান মূল, কাণ্ড শাখা প্রশাখাযুক্ত। আর বীজে দুটি বীজপত্র থাকে, তাই এদের দ্বিবীজপত্রী বলে। ᱛᱟᱦᱞᱮ ᱫᱤᱵᱤᱡᱽᱯᱚᱛᱨᱤ ᱨᱮᱱᱟᱜ ᱩᱫᱟᱦᱚᱨᱚᱱ ᱫᱚ ᱦᱩᱭᱩᱜ ᱠᱟᱱᱟ ᱟᱢ, ᱢᱚᱴᱚᱨ, ᱡᱟᱦᱟᱸ ᱫᱚ ᱢᱚᱴᱚᱨ ᱨᱮᱦᱚᱸ ᱵᱚᱱ ᱯᱟᱲᱟᱜ ᱠᱮᱪᱟᱜ ᱞᱮᱠᱷᱟᱱ ᱵᱷᱤᱛᱨᱤ ᱨᱮ ᱵᱟᱨᱭᱟ ᱧᱟᱢᱚᱜᱼᱟ ᱵᱤᱡᱽᱯᱚᱛᱨᱚ᱾ ᱪᱷᱳᱞᱟ, ᱪᱷᱳᱞᱟ ᱨᱮᱦᱚᱸ ᱧᱮᱞ ᱢᱮ ᱵᱚᱱ ᱠᱮᱪᱟᱜ ᱞᱮᱠᱷᱟᱱ, ᱢᱟᱱᱮ ᱪᱷᱟᱞ ᱵᱚᱱ ᱪᱷᱟᱲᱟᱣ ᱞᱮᱠᱷᱟᱱ ᱵᱟᱨᱭᱟ ᱧᱟᱢᱚᱜᱼᱟ᱾ ᱛᱮᱸᱛᱩᱞ ᱨᱮᱦᱚᱸ ᱚᱱᱠᱟ ᱡᱟᱝ ᱵᱚᱱ ᱪᱷᱟᱲᱟᱣ ᱞᱮᱠᱷᱟᱱ, ᱠᱚᱴᱮᱡ ᱪᱷᱟᱲᱟᱣ ᱞᱮᱠᱷᱟᱱ ᱚᱸᱰᱮ ᱦᱚᱸ ᱵᱟᱨᱭᱟ ᱵᱤᱡᱽᱯᱚᱛᱨᱚ ᱧᱟᱢᱚᱜᱼᱟ᱾ ᱟᱸᱡᱚᱢ ᱧᱟᱢ ᱠᱮᱫᱟ ᱯᱮ ᱥᱮ ᱵᱟᱝ? ᱦᱳᱭ ᱜᱚᱝᱠᱮ, ᱟᱸᱡᱚᱢ ᱜᱮ᱾ ᱡᱚᱜᱚᱛ ᱨᱮᱱᱟᱜ᱾ ᱛᱟᱦᱞᱮ ᱱᱤᱛ ᱫᱚᱵᱚᱱ ᱧᱮᱞᱟ ᱯᱨᱟᱱᱤ ᱨᱟᱡᱽᱡᱚ, ᱯᱨᱟᱱᱤ ᱨᱟᱡᱽᱡᱚ ᱨᱮᱱᱟᱜ ᱥᱨᱮᱱᱤ ᱵᱤᱱᱱᱟᱥ ᱥᱮ ᱯᱨᱟᱱᱤ ᱡᱚᱜᱚᱛ᱾ ᱱᱚᱜᱼᱚᱭ ᱱᱚᱰᱮ ᱫᱚ ᱟᱹᱰᱤ ᱤᱢᱯᱚᱨᱴᱮᱱᱴ ᱧᱚᱜ ᱜᱮᱭᱟ, ᱟᱨ ᱱᱚᱰᱮ ᱫᱚ ᱵᱟᱹᱲᱛᱤ ᱡᱤᱱᱤᱥ, ᱫᱚᱢᱮ ᱜᱟᱱ ᱡᱤᱱᱤᱥ ᱢᱮᱱᱟᱜᱼᱟ᱾ ᱧᱮᱞ ᱯᱮ ᱛᱟᱦᱞᱮ, প্রাণী রাজ্যের শ্রেণীবিন্যাস, ᱠᱞᱟᱥᱤᱯᱷᱤᱠᱮᱥᱚᱱ ᱚᱯᱷ ᱠᱤᱝᱰᱚᱢ ᱮᱱᱤᱢᱮᱞᱤᱭᱟ᱾ ᱡᱮᱴᱟ ᱮᱱᱤᱢᱮᱞᱤᱭᱟ ᱢᱟᱱᱮ ᱯᱨᱟᱱᱤ ᱨᱟᱡᱽᱡᱚ, ᱵᱩᱡᱽ ᱫᱟᱲᱮᱭᱟᱜ ᱠᱟᱱᱟ ᱵᱚᱱ᱾ ᱛᱟᱦᱞᱮ ᱥᱨᱮᱱᱤ ᱵᱤᱱᱱᱟᱥ, ᱱᱚᱣᱟ ᱫᱚ ᱯᱳᱭᱞᱳ ᱫᱚ ᱵᱟᱨᱭᱟ ᱦᱟᱹᱴᱤᱧ ᱨᱮ ᱦᱟᱹᱴᱤᱧᱚᱜᱼᱟ, ᱡᱟᱦᱟᱸ ᱫᱚ ᱨᱟᱡᱽᱡᱚ ᱫᱚ ᱪᱮᱫ? ᱨᱟᱡᱽᱡᱚ ᱫᱚ ᱯᱚᱨᱵᱚ ᱨᱮ ᱦᱟᱹᱴᱤᱧᱚᱜᱼᱟ, ᱛᱟᱦᱞᱮ ᱵᱟᱨᱭᱟ ᱯᱚᱨᱵᱚ ᱠᱟᱱᱟ, ᱦᱮᱸ᱾ ᱵᱟᱨᱭᱟ ᱯᱚᱨᱵᱚ ᱨᱮ ᱦᱟᱹᱴᱤᱧᱚᱜᱼᱟ᱾ প্রাণীদের দুটি প্রধান গোষ্ঠীতে ভাগ করা হয়েছে, ᱢᱤᱫᱴᱮᱱ ᱫᱚ ᱱᱚᱱ ᱠᱚᱨᱰᱟᱴᱟ ᱟᱨ ᱢᱤᱫᱴᱮᱱ ᱫᱚ ᱠᱚᱨᱰᱟᱴᱟ᱾ ᱱᱚᱱ ᱠᱚᱨᱰᱟᱴᱟ ᱟᱨ ᱠᱚᱨᱰᱟᱴᱟ᱾ ᱱᱚᱱ ᱠᱚᱨᱰᱟᱴᱟ, ᱛᱟᱦᱞᱮ ᱵᱚᱱ ᱧᱮᱞ ᱞᱮᱜᱮ᱾ ᱱᱚᱱ ᱠᱚᱨᱰᱟᱴᱟ ᱫᱚ ᱦᱩᱭᱩᱜ ᱠᱟᱱᱟ এদের নটোকর্ড থাকে না। ᱱᱚᱱ ᱠᱚᱨᱰᱟᱴᱟ ᱫᱚ ᱞᱟᱹᱭᱫᱟ এদের নটোকর্ড থাকে না, তাই এদের নন কর্ডাটা বলে। এদের মানে নন কর্ডাটা মানে এদের নটোকর্ড থাকে না, তাই এদের নন কর্ডাটা বলে। ᱱᱩᱠᱩᱣᱟᱜ ᱱᱚᱴᱳᱠᱚᱨᱰ ᱵᱟᱝ ᱛᱟᱦᱮᱱᱟ, ᱚᱱᱟ ᱦᱚᱛᱮᱡ ᱛᱮ ᱱᱩᱠᱩ ᱫᱚ ᱱᱚᱱ ᱠᱚᱨᱰᱟᱴᱟ ᱠᱚ ᱢᱮᱛᱟ ᱠᱚ ᱠᱟᱱᱟ᱾ ᱱᱚᱴᱳᱠᱚᱨᱰ ᱫᱚ ᱡᱟᱦᱟᱸᱭ ᱯᱮ ᱵᱟᱲᱟᱭᱟ ᱪᱮᱫ ᱠᱟᱱᱟ? ᱱᱚᱴᱳᱠᱚᱨᱰ ᱫᱚ ᱪᱮᱫ ᱠᱟᱱᱟ ᱚᱱᱟᱧ ᱞᱟᱹᱭ ᱟᱯᱮ ᱜᱮ᱾ ᱱᱚᱴᱳকᱚᱨᱰ ᱫᱚ ᱦᱩᱭᱩᱜ ᱠᱟᱱᱟ ᱢᱤᱫᱴᱮᱱ ᱱᱚᱨᱚᱢ, নমনীয় আর অখণ্ডিয়া। ᱢᱮᱱᱫᱟ নটোকোট হলো একটি নরম, নমনীয়, অখণ্ডায়িত দণ্ডাকার অঙ্গ। ᱱᱚᱴᱚᱠᱚᱛᱟ ᱫᱚ ᱱᱚᱨᱚᱢ, ᱱᱚᱢᱚᱱᱤᱭᱚ ᱟᱨ ᱚᱠᱷᱚᱱᱰᱟᱭᱤᱛᱚ, ᱡᱟᱦᱟᱸ ᱫᱚ ᱢᱤᱫᱴᱮᱱ ᱠᱷᱚᱱᱰᱚ ᱨᱮᱜᱮ, ᱡᱟᱦᱟᱸ ᱫᱚ ᱫᱚᱱᱰᱟᱠᱟᱨ ᱚᱝᱜᱚ ᱠᱟᱱᱟ᱾ এটি মেরুদণ্ডী প্রাণীর পৃষ্ঠদেশ বরাবর, এটি মেরুদণ্ডী প্রাণীর পৃষ্ঠদেশ বরাবর সারা জীবন সে শুধুমাত্র ভ্রূণীয় অবস্থায় বিদ্যমান থাকে। ᱱᱚᱣᱟ ᱫᱚ ᱢᱮᱨᱩᱫᱚᱱᱰᱤ ᱯᱨᱟᱱᱤᱭᱟᱜ ᱯᱨᱤᱥᱴᱷᱚᱫᱮᱥ ᱵᱚᱨᱟᱵᱚᱨ ᱥᱟᱨᱟ ᱡᱤᱵᱚᱱ ᱛᱟᱦᱮᱱᱟ, ᱠᱤᱝᱵᱟ ᱱᱚᱣᱟ ᱵᱷᱨᱩᱱ ᱚᱵᱚᱥᱛᱷᱟ ᱨᱮ ᱛᱟᱦᱮᱱᱟ᱾ ᱛᱟᱦᱞᱮ ᱱᱚᱱ ᱠᱚᱨᱰᱟᱴᱟ ᱫᱚ ᱚᱠᱚᱭ ᱚᱠᱚᱭ ᱠᱚ ᱯᱟᱲᱟᱜ ᱠᱟᱱᱟ? ᱯᱚᱨᱤᱯᱷᱮᱨᱟ, ᱯᱚᱨᱤᱯᱷᱮᱨᱟ, ᱱᱤᱰᱟᱨᱤᱭᱟ, ᱴᱤᱱᱳᱯᱷᱳᱨᱟ, ᱯᱞᱟᱴᱤᱦᱮᱞᱢᱤᱱᱛᱷᱤᱥ, ᱮᱱᱤᱞᱤᱰᱟ, ᱟᱨᱛᱷᱨᱳᱯᱳᱰᱟ, ᱢᱚᱞᱟᱥᱠᱟ, ᱮᱠᱟᱭᱱᱳᱰᱟᱨᱢᱟᱴᱟ ᱮᱵᱚᱝ ᱦᱮᱢᱤᱠᱚᱨᱰᱟᱴᱟ᱾ ᱟᱸᱡᱚᱢ ᱵᱟᱲᱟ ᱟᱠᱟᱫ ᱜᱮᱭᱟ ᱵᱚᱱ ᱱᱚᱣᱟ ᱠᱚ? আর কর্ডাটা ᱫᱚ ᱦᱩᱭᱩᱜ ᱠᱟᱱᱟ, কর্ডাটা ᱦᱩᱭᱩᱜ ᱠᱟᱱᱟ একটি পর্ব, একে তিনটি উপপর্বে ভাগ করা হয়েছে। তিনটি উপপর্বে ভাগ করা হয়েছে। ᱚᱱᱟ ᱩᱯᱚᱯᱚᱨᱵᱚ ᱫᱚ ᱦᱩᱭᱩᱜ ᱠᱟᱱᱟ ᱤᱭᱩᱨᱳᱠᱚᱨᱰᱟᱴᱟ, ᱥᱮᱯᱷᱟᱞᱳᱠᱚᱨᱰᱟᱴᱟ, ᱟᱨ ᱵᱷᱟᱨᱴᱤᱵᱨᱟᱴᱟ ᱵᱟ ᱠᱨᱮᱱᱤᱭᱮᱴᱟ, ᱵᱷᱟᱨᱴᱤᱵᱨᱟᱴᱟ ᱥᱮ ᱠᱨᱮᱱᱤᱭᱮᱴᱟ ᱢᱮᱛᱟᱜ ᱠᱟᱱᱟ᱾ আবার ভার্টিব্রাটা উপপর্বকে দুটি অধিশ্রেণীতে ভাগ করা হয়েছে। ᱚᱱᱟ ᱚᱫᱷᱤᱥᱨᱮᱱᱤ ᱫᱚ ᱦᱩᱭᱩᱜ ᱠᱟᱱᱟ ᱮᱜᱽᱱᱟᱛᱷᱟ ᱮᱵᱚᱝ ᱱᱮᱛᱷᱳᱥᱴᱳᱢᱟᱴᱟ᱾ উপপর্ব নেথোস্টোমাকে ছটি শ্রেণীতে ভাগ করা হয়েছে। উপপর্ব ᱱᱮᱛᱷᱳᱥᱴᱳᱢᱟ ᱫᱚ ᱟᱵᱟᱨ ᱪᱷᱚᱴᱤ ᱦᱟᱹᱴᱤᱧ ᱨᱮ ᱦᱟᱹᱴᱤᱧ ᱟᱠᱟᱱᱟ, ᱡᱟᱦᱟᱸ ᱫᱚ ᱠᱚᱱᱰᱨᱤᱠᱛᱷᱤᱥ, ᱚᱥᱴᱤᱠᱛᱷᱤᱥ, ᱮᱢᱯᱷᱤᱵᱤᱭᱟ, ᱨᱮᱯᱴᱤᱞᱤᱭᱟ, ᱮᱵᱷᱤᱥ ᱮᱵᱚᱝ ᱢᱮᱢᱟᱞᱤᱭᱟ᱾ ᱮᱢᱯᱷᱤᱵᱤᱭᱟ ᱢᱟᱱᱮ ᱩᱵᱷᱚᱪᱚᱨ, ᱨᱮᱯᱴᱤᱞᱤᱭᱟ ᱫᱚ ᱮᱵᱷᱤᱥ, ᱢᱮᱢᱟᱞᱤᱭᱟ ᱡᱟᱦᱟᱸ ᱥᱛᱚᱱᱱᱚᱯᱟᱭᱤ ᱯᱨᱟᱱᱤ ᱠᱚ ᱢᱮᱱᱟᱜᱼᱟ᱾ ᱛᱟᱦᱞᱮ ᱱᱚᱣᱟ ᱠᱚ ᱠᱟᱹᱴᱤᱡ ᱠᱟᱹᱴᱤᱡ ᱵᱚᱱ ᱟᱞᱳᱪᱚᱱᱟ ᱞᱮᱜᱮ᱾ ᱮᱠᱫᱚᱢ ᱠᱚᱢ, ᱡᱟᱦᱟᱸ ᱛᱤᱱᱟᱹᱜ ᱠᱚᱢ ᱟᱞᱳᱪᱚᱱᱟ ᱫᱚ ᱩᱱᱟᱹᱜᱴᱟ ᱜᱮ ᱠᱚᱢ ᱵᱚᱱ ᱟᱞᱳᱪᱚᱱᱟᱭᱟ᱾ ᱛᱟᱦᱞᱮ ᱯᱚᱨᱤᱯᱷᱮᱨᱟ, ᱯᱳᱭᱞᱳ ᱵᱚᱱ ᱧᱮᱞ ᱠᱟᱱᱟ ᱱᱚᱱ ᱠᱚᱨᱰᱟᱴᱟ ᱨᱮᱱᱟᱜ ᱯᱚᱨᱵᱚ ᱦᱟᱹᱴᱤᱧ ᱵᱚᱱ ᱧᱮᱞ ᱮᱫᱟ, ᱯᱚᱨᱤᱯᱷᱮᱨᱟ᱾ ᱯᱚᱨᱤᱯᱷᱮᱨᱟ ᱫᱚ ᱩᱫᱟᱦᱚᱨᱚᱱ ᱫᱚ ᱦᱩᱭᱩᱜ ᱠᱟᱱᱟ ᱛᱟᱦᱚᱞᱮ, ᱯᱚᱨᱤᱯᱷᱮᱨᱟ ᱨᱮᱱᱟᱜ ᱩᱫᱟᱦᱚᱨᱚᱱ ᱫᱚ ᱦᱩᱭᱩᱜ ᱠᱟᱱᱟ ᱥᱟᱭᱠᱚᱱ ᱟᱨ ᱵᱟᱛᱷ ᱥᱯᱚᱧᱡᱽ᱾ ᱯᱚᱨᱤᱯᱷᱮᱨᱟ ᱨᱮᱱᱟᱜ ᱩᱫᱟᱦᱚᱨᱚᱱ ᱫᱚ ᱥᱟᱭᱠᱚᱱ ᱟᱨ ᱵᱟᱛᱷ ᱥᱯᱚᱧᱡᱽ᱾ ᱛᱟᱦᱞᱮ ᱱᱩᱠᱩᱣᱟᱜ ᱱᱟᱥᱮ ᱤᱧ ᱞᱟᱹᱭ ᱞᱮᱜᱮ ᱵᱳᱭᱥᱤᱥᱴᱚ ᱫᱚ᱾ ᱫᱮᱦᱚ ᱯᱨᱟᱪᱤᱨᱮ ᱚᱥᱚᱝᱠᱷᱚ ᱪᱷᱤᱫᱨᱚ, ᱱᱩᱠᱩ ᱥᱟᱭᱠᱚᱱ, ᱵᱟᱛᱷ ᱥᱯᱚᱧᱡᱽ ᱠᱚᱣᱟᱜ ᱫᱚ, ᱱᱩᱠᱩ ᱯᱚᱨᱤᱯᱷᱮᱨᱟ ᱯᱚᱨᱵᱚ ᱨᱮ ᱡᱟᱦᱟᱸᱭ ᱠᱚ ᱯᱟᱲᱟᱜ ᱠᱟᱱᱟ, ᱩᱱᱠᱩᱣᱟᱜ ᱫᱮᱦᱚ ᱯᱨᱟᱪᱤᱨ ᱨᱮᱫᱚ ᱚᱥᱚᱝᱠᱷᱚ ᱪᱷᱤᱫᱨᱚ ᱥᱮ ᱚᱥᱴᱤᱭᱟ ᱛᱟᱦᱮᱱᱟ, ᱡᱟᱨ ᱢᱟᱫᱽᱫᱷᱚᱢᱮ ᱫᱮᱦᱮᱨ ᱢᱚᱫᱽᱫᱷᱮ ᱡᱚᱞ ᱯᱨᱚᱵᱮᱥ ᱠᱚᱨᱮ᱾ ᱚᱥᱚᱝᱠᱷᱚ ᱪᱷᱤᱫᱨᱚ ᱛᱟᱦᱮᱱᱟ, ᱚᱱᱟ ᱪᱷᱤᱫᱨᱚ ᱫᱚ ᱫᱮᱦᱚ ᱨᱮ ᱫᱟᱜ ᱠᱷᱟᱹᱲᱟ, ᱡᱚᱞᱮ ᱯᱨᱚᱵᱮᱥᱟ᱾ দেহের অগ্রপ্রান্তে একটি বড় প্রান্তিক ছিদ্র বা অস্কিউলাম উপস্থিত। ᱫᱮᱦᱮᱨ ᱚᱜᱨᱚᱯᱨᱟᱱᱛᱮ ᱢᱟᱱᱮ ᱪᱮᱛᱟᱱ ᱯᱨᱟᱱᱛᱚ ᱨᱮ ᱢᱤᱫᱴᱮᱱ ᱵᱚᱲᱚ ᱯᱨᱟᱱᱛᱤᱠ ᱪᱷᱤᱫᱨᱚ ᱛᱟᱦᱮᱱᱟ ᱥᱮ ᱚᱥᱠᱤᱭᱩᱞᱟᱢ᱾ দেহে নালিকাতন্ত্র থাকে, ᱱᱟᱞᱤᱠᱟᱛᱚᱱᱛᱨᱚ ᱦᱚᱸ ᱛᱟᱦᱮᱱᱟ᱾ দেহে কোয়ানোসাইট কোষ পরিবেষ্টিত একাধিক গহ্বর উপস্থিত। আর দেহের কোষগুলি দুটি স্তরে বিন্যস্ত, মাঝখানে মেসেনকাইম নামক জেলি সদৃশ পদার্থ থাকে। ᱛᱟᱦᱞᱮ ᱚᱱᱟ ᱠᱚᱫᱚ ᱩᱱᱟᱹᱜ ᱜᱟᱱ ᱵᱟᱲᱟᱭ ᱨᱮᱱᱟᱜ ᱞᱟᱹᱠᱛᱤ ᱵᱟᱹᱱᱩᱜᱼᱟ᱾ ᱛᱟᱦᱞᱮ ᱯᱚᱨᱤᱯᱷᱮᱨᱟ ᱨᱮᱱᱟᱜ ᱩᱫᱟᱦᱚᱨᱚᱱ ᱫᱚ ᱦᱩᱭᱩᱜ ᱠᱟᱱᱟ ᱥᱟᱭᱠᱚᱱ ᱟᱨ ᱵᱟᱛᱷ ᱥᱯᱚᱧᱡᱽ᱾ ᱱᱤᱰᱟᱨᱤᱭᱟ, ᱱᱤᱰᱟᱨᱤᱭᱟ ᱠᱷᱩᱵ ᱤᱢᱯᱚᱨᱴᱮᱱᱴ᱾ ᱱᱤᱰᱟᱨᱤᱭᱟ ᱨᱮᱱᱟᱜ ᱩᱫᱟᱦᱚᱨᱚᱱ ᱫᱚ ᱦᱩᱭᱩᱜ ᱠᱟᱱᱟ ᱦᱟᱭᱰᱨᱟ ᱟᱨ ᱡᱮᱞᱤᱯᱷᱤᱥ᱾ ᱦᱟᱭᱰᱨᱟ ᱟᱨ ᱡᱮᱞᱤᱯᱷᱤᱥ, ᱱᱤᱰᱟᱨᱤᱭᱟ ᱨᱮᱱᱟᱜ ᱩᱫᱟᱦᱚᱨᱚᱱ ᱫᱚ ᱦᱟᱭᱰᱨᱟ ᱟᱨ ᱡᱮᱞᱤᱯᱷᱤᱥ᱾ ᱱᱩᱠᱩᱣᱟᱜ ᱫᱮᱦᱚ ᱛᱚᱠ ᱨᱮᱫᱚ ᱱᱤᱰᱳᱵᱞᱟᱥᱴ ᱛᱟᱦᱮᱱᱟ ᱟᱨ ᱫᱮᱦᱚ ᱟᱵᱷᱚᱱᱛᱚᱨ ᱨᱮᱫᱚ ᱥᱤᱞᱮᱱᱴᱮᱨᱚᱱ ᱩᱯᱚᱥᱛᱷᱤᱛ, ᱢᱟᱱᱮ ᱥᱤᱞᱮᱱᱴᱮᱨᱚᱱ ᱛᱟᱦᱮᱱᱟ᱾ ᱟᱨ ᱢᱩᱠ ᱪᱷᱤᱫᱨᱚ ᱠᱚᱨᱥᱤᱠᱟ ᱵᱮᱥᱴᱤᱛ ᱛᱷᱟᱠᱮ᱾ ᱟᱨ ᱫᱮᱦᱚ ᱮᱠᱴᱳᱰᱟᱢ ও এন্ডোডাম নামক দুটি স্তরে বিন্যস্ত। উভয় স্তরের মাঝে মেসোগ্লিয়া স্তর থাকে, স্নায়ুতন্ত্র স্নায়ুজোলক রূপে অবস্থান করে। ᱠᱤᱱᱛᱩ ᱱᱤᱰᱟᱨᱤᱭᱟ ᱨᱮᱱᱟᱜ ᱫᱚ ᱱᱚᱣᱟ ᱩᱫᱟᱦᱚᱨᱚᱱ ᱜᱮ ᱫᱤᱥᱟᱹ ᱫᱚᱦᱚ ᱠᱟᱜ ᱯᱮ, ᱦᱟᱭᱰᱨᱟ ᱟᱨ ᱡᱮᱞᱤᱯᱷᱤᱥ᱾ ᱟᱨ ᱴᱤᱱᱳᱯᱷᱳᱨᱟ, ᱴᱤᱱᱳᱯᱷᱳᱨᱟ ᱨᱮᱱᱟᱜ ᱩᱫᱟᱦᱚᱨᱚᱱ ᱫᱚ ᱵᱮᱨᱳ ᱟᱨ ᱯᱞᱟᱴᱦᱮᱞᱢᱤᱱᱛᱷᱤᱥ ᱨᱮᱱᱟᱜ ᱩᱫᱟᱦᱚᱨᱚᱱ ᱫᱚ ᱡᱚᱠᱨᱤᱛ ᱠᱨᱤᱢᱤ ᱥᱮ ᱯᱷᱤᱛᱟ ᱠᱨᱤᱢᱤ᱾ ᱯᱞᱟᱴᱤᱦᱮᱞᱢᱤᱱᱛᱷᱤᱥ ᱫᱚ ᱩᱫᱟᱦᱚᱨᱚᱱ, ᱯᱞᱟᱴᱤᱦᱮᱞᱢᱤᱱᱛᱷᱤᱥ ᱨᱮᱱᱟᱜ ᱩᱫᱟᱦᱚᱨᱚᱱ ᱫᱚ ᱦᱩᱭᱩᱜ ᱠᱟᱱᱟ ᱡᱚᱠᱨᱤᱛ ᱠᱨᱤᱢᱤ ᱟᱨ ᱯᱷᱤᱛᱟ ᱠᱨᱤᱢᱤ᱾ ᱟᱸᱡᱚᱢ ᱧᱟᱢ ᱮᱫᱟ ᱯᱮ? ᱦᱳᱭ ᱜᱚᱢᱠᱮ᱾ ᱦᱮᱸ᱾ ᱦᱳᱭ ᱜᱚᱢᱠᱮ᱾ ᱦᱮᱸ, ᱮᱠᱴᱩ ᱥᱯᱤᱰ ᱜᱤᱧ ᱯᱟᱲᱦᱟᱣ ᱯᱮᱭᱟ ᱥᱮ ᱪᱮᱫ? ᱛᱟᱦᱚᱞᱮ ᱠᱷᱟᱱ ᱫᱚ ᱥᱚᱞᱚᱭᱟ᱾ ᱴᱷᱤᱠ ᱜᱮᱭᱟ ᱜᱚᱢᱠᱮ᱾ ᱦᱮᱸ, ᱴᱷᱤᱠ ᱜᱮᱭᱟ, ᱱᱚᱣᱟ ᱠᱚᱫᱚ ᱟᱵᱚ ᱫᱚ ᱵᱟᱨ ᱵᱟᱨ ᱨᱤᱵᱷᱟᱭᱤᱡᱽ ᱤᱫᱤ ᱦᱩᱭᱩᱜ ᱛᱟᱵᱚᱱᱟ, ᱠᱟᱨᱚᱱ ᱵᱟᱝᱠᱷᱟᱱ ᱫᱤᱥᱟᱹ ᱵᱟᱝ ᱛᱟᱦᱮᱱᱟ᱾ ᱦᱮᱸ᱾ ᱟᱨ ᱱᱤᱢᱟᱴᱳᱰᱟ, ᱱᱤᱢᱟᱴᱳᱰᱟ ᱨᱮᱱᱟᱜ ᱩᱫᱟᱦᱚᱨᱚᱱ ᱫᱚ ᱜᱳᱞ ᱠᱨᱤᱢᱤ ᱟᱨ ᱜᱳᱫ ᱠᱨᱤᱢᱤ, ᱱᱚᱣᱟ ᱮᱠᱫᱚᱢ ᱫᱤᱥᱟᱹ ᱫᱚᱦᱚ ᱠᱟᱜ ᱯᱮ᱾ ᱡᱚᱠᱨᱤᱛ ᱠᱨᱤᱢᱤ ᱟᱨ ᱯᱷᱤᱛᱟ ᱠᱨᱤᱢᱤ ᱫᱚ ᱦᱩᱭᱩᱜ ᱠᱟᱱᱟ ᱯᱞᱟᱴᱤᱦᱮᱞᱢᱤᱱᱛᱷᱤᱥ, ᱯᱞᱟᱴᱤᱦᱮᱞᱢᱤᱱᱛᱷᱤᱥ, ᱟᱨ ᱜᱳᱞ ᱠᱨᱤᱢᱤ ᱟᱨ ᱜᱳᱫ ᱠᱨᱤᱢᱤ ᱫᱚ ᱦᱩᱭᱩᱜ ᱠᱟᱱᱟ ᱱᱤᱢᱟᱴᱳᱰᱟ᱾ ᱮᱱᱤᱞᱤᱰᱟ, ᱟᱨ ᱱᱚᱣᱟ ᱦᱚᱸ ᱤᱢᱯᱚᱨᱴᱮᱱᱴ ᱜᱮᱭᱟ, ᱠᱷᱩᱵ ᱤᱢᱯᱚᱨᱴᱮᱱᱴ, ᱮᱱᱤᱞᱤᱰᱟ᱾ ᱮᱱᱤᱞᱤᱰᱟ ᱨᱮᱱᱟᱜ ᱩᱫᱟᱦᱚᱨᱚᱱ ᱫᱚ ᱠᱮᱪᱳ ᱟᱨ ᱡᱳᱸᱠ᱾ ᱮᱱᱤᱞᱤᱰᱟ ᱨᱮᱱᱟᱜ ᱛᱟᱦᱚᱞᱮ ᱱᱟᱥᱮ ᱵᱳᱭᱥᱤᱥᱴᱚᱧ ᱞᱟᱹᱭ ᱞᱮᱜᱮ᱾ ᱮᱱᱤᱞᱤᱰᱟ ᱨᱮᱱᱟᱜ ᱵᱳᱭᱥᱤᱥᱴᱚ ᱫᱚ ᱠᱟᱱᱟ দেহ অসংখ্য আংটির মতো খণ্ডক নিয়ে গঠিত। আংটি ᱞᱮᱠᱟ ᱠᱷᱚᱱᱰᱚᱠ, আংটির মতো খণ্ডক নিয়ে গঠিত। রেচন অঙ্গ ᱫᱚ ᱱᱮᱯᱷᱨᱤᱰᱤᱭᱟ, ᱠᱮᱪᱳᱣᱟᱜ ᱨᱮᱪᱚᱱ ᱚᱝᱜᱚ ᱫᱚᱵᱚᱱ ᱵᱟᱲᱟᱭ ᱜᱮᱭᱟ ᱱᱮᱯᱷᱨᱤᱰᱤᱭᱟ᱾ রক্ত সংবহনতন্ত্র বদ্ধ প্রকৃতির। ᱟᱨ ᱱᱩᱠᱩᱣᱟᱜ ᱫᱮᱦᱚ ᱫᱚ ᱯᱮᱭᱟ ᱥᱛᱚᱨ ᱨᱮ, ᱯᱮᱭᱟ ᱥᱛᱚᱨ ᱢᱮᱱᱟᱜᱼᱟ᱾ ᱱᱩᱠᱩᱣᱟᱜ ᱫᱮᱦᱚ ᱫᱚ ᱯᱮᱭᱟ ᱥᱛᱚᱨ ᱨᱮ ᱦᱟᱹᱴᱤᱧᱚᱜᱼᱟ᱾ ᱢᱤᱫᱴᱮᱱ ᱫᱚ ᱮᱠᱴᱳᱰᱟᱨᱢ, ᱢᱤᱫᱴᱮᱱ ᱫᱚ ᱢᱮᱥᱳᱰᱟᱨᱢ ᱟᱨ ᱢᱤᱫᱴᱮᱱ ᱫᱚ ᱮᱱᱰᱳᱰᱟᱨᱢ᱾ ᱛᱟᱦᱞᱮ ᱮᱱᱤᱞᱤᱰᱟ ᱨᱮᱱᱟᱜ ᱩᱫᱟᱦᱚᱨᱚᱱ ᱫᱚ ᱟᱵᱚ ᱫᱚᱵᱚᱱ ᱫᱤᱥᱟᱹ ᱫᱚᱦᱚᱭᱟ ᱠᱮᱪᱳ ᱟᱨ ᱡᱳᱸᱠ᱾ ᱛᱟᱨᱯᱚᱨᱮ ᱟᱨᱛᱷᱨᱳᱯᱳᱰᱟ᱾ ᱟᱨᱛᱷᱨᱳᱯᱳᱰᱟ ᱨᱮᱱᱟᱜ ᱩᱫᱟᱦᱚᱨᱚᱱ ᱫᱚ, ᱟᱨᱛᱷᱨᱳᱯᱳᱰᱟ ᱨᱮᱱᱟᱜ ᱩᱫᱟᱦᱚᱨᱚᱱ ᱫᱚ ᱦᱩᱭᱩᱜ ᱠᱟᱱᱟ ᱟᱨᱥᱳᱞᱟ ᱟᱨ ᱢᱟᱹᱪᱷᱤ, ᱡᱮᱦᱮᱛᱩ ᱟ ᱟ ᱫᱤᱭᱮ ᱜᱮ ᱥᱩᱨᱩᱜ ᱠᱟᱱᱟ, ᱟ ᱫᱤᱭᱮ ᱜᱮ ᱟᱨᱛᱷᱨᱳᱯᱳᱰᱟ ᱟᱨ ᱟ ᱫᱤᱭᱮ ᱜᱮ ᱟᱨᱥᱳᱞᱟ ᱟᱨ ᱢᱟᱹᱪᱷᱤ᱾ ᱛᱟᱨᱯᱚᱨᱮ ᱢᱚᱞᱟᱥᱠᱟ᱾ ᱢᱚᱞᱟᱥᱠᱟ ᱨᱮᱱᱟᱜ ᱩᱫᱟᱦᱚᱨᱚᱱ ᱫᱚ ᱦᱩᱭᱩᱜ ᱠᱟᱱᱟ ᱢᱚᱞᱚᱥᱠᱟ ᱨᱮᱱᱟᱜ ᱩᱫᱟᱦᱚᱨᱚᱱ ᱫᱚ ᱦᱩᱭᱩᱜ ᱠᱟᱱᱟ ᱡᱚᱞ ᱥᱟᱢᱩᱠ ᱟᱨ ᱥᱛᱷᱚᱞᱚ ᱥᱟᱢᱩᱠ᱾ ᱥᱟᱢᱩᱠ ᱫᱚ ᱦᱩᱭᱩᱜ ᱠᱟᱱᱟ ᱢᱚᱞᱟᱥᱠᱟ ᱥᱨᱮᱱᱤᱨ ᱚᱱᱛᱚᱨᱜᱚᱛᱚ᱾ ᱛᱟᱨᱯᱚᱨᱮ ᱮᱠᱟᱭᱱᱳᱰᱟᱨᱢᱟᱴᱟ, ᱮᱠᱟᱭᱱᱳᱰᱟᱨᱢᱟᱴᱟ ᱫᱚ ᱦᱩᱭᱩᱜ ᱠᱟᱱᱟ ᱛᱟᱨᱟ ᱢᱟᱪᱷ ᱥᱮ ᱥᱚᱢᱩᱫᱨᱚ ᱥᱚᱥᱟ᱾ ᱱᱚᱣᱟ ᱦᱚᱸ ᱤᱢᱯᱚᱨᱴᱮᱱᱴ ᱜᱮᱭᱟ, ᱛᱟᱨᱟ ᱢᱟᱪᱷ ᱟᱹᱰᱤ ᱡᱳᱨ ᱦᱤᱡᱩᱜᱼᱟ᱾ ᱛᱟᱨᱟ ᱢᱟᱪᱷ ᱫᱚ ᱚᱠᱟ ᱨᱮᱱ ᱠᱟᱱᱟᱭ? ᱮᱠᱟᱭᱱᱳᱰᱟᱨᱢᱟᱴᱟ ᱨᱮᱱ᱾ ᱟᱨ ᱦᱮᱢᱤᱠᱚᱨᱰᱟᱴᱟ ᱫᱚ ᱵᱮᱞᱟᱱᱳᱜᱞᱚᱥᱟᱥ ᱟᱨ ᱥᱮᱠᱳᱜᱞᱚᱥᱟᱥ᱾ ᱛᱟᱦᱞᱮ ᱱᱚᱣᱟ ᱠᱚᱫᱚ ᱪᱮᱫ ᱦᱩᱭᱱᱟ? ᱱᱚᱣᱟ ᱠᱚᱫᱚ ᱠᱚᱨᱰᱟᱴᱟ ᱯᱚᱨᱵᱚ ᱵᱚᱱ ᱟᱞᱳᱪᱚᱱᱟ ᱠᱮᱫᱟ᱾ ᱠᱚᱨᱰᱟᱴᱟ ᱯᱚᱨᱵᱚ ᱨᱮ ᱡᱮ 10ᱴᱤ ᱦᱟᱹᱴᱤᱧ ᱛᱟᱦᱮᱸ ᱠᱟᱱᱟ, 10ᱴᱤ ᱨᱮᱱᱟᱜ ᱩᱫᱟᱦᱚᱨᱚᱱ ᱠᱚᱧ ᱞᱟᱹᱭᱟᱫ ᱯᱮᱭᱟ, ᱟᱨ ᱱᱚᱣᱟ ᱠᱚᱜᱮ ᱤᱢᱯᱚᱨᱴᱮᱱᱴ ᱜᱮᱭᱟ᱾ ᱱᱚᱰᱮ ᱠᱷᱚᱱ ᱵᱟᱹᱲᱛᱤ ᱤᱢᱯᱚᱨᱴᱮᱱᱴ ᱫᱚ ᱦᱩᱭᱩᱜ ᱠᱟᱱᱟ ᱯᱚᱨᱤᱯᱷᱮᱨᱟ, ᱱᱤᱰᱟᱨᱤᱭᱟ, ᱴᱤᱱᱳᱯᱷᱳᱨᱟ, ᱯᱞᱟᱴᱤᱦᱮᱞᱢᱤᱱᱛᱷᱤᱥ, ᱡᱚᱛᱚ ᱜᱮ ᱢᱚᱴᱟᱢᱩᱴᱤ, ᱱᱤᱢᱟᱴᱳᱰᱟ, ᱮᱱᱮᱞᱤᱰᱟ, ᱛᱟᱨ ᱢᱚᱫᱽᱫᱷᱮ ᱟᱨᱛᱷᱨᱳᱯᱳᱰᱟ ᱟᱨ ᱱᱚᱣᱟ ᱱᱤᱭᱟᱹ ᱮᱱᱮᱞᱤᱰᱟ, ᱱᱚᱣᱟ ᱠᱚᱫᱚ ᱵᱟᱹᱲᱛᱤ ᱧᱚᱜ ᱯᱮ ᱯᱟᱲᱦᱟᱣ ᱠᱟᱜᱼᱟ᱾ ᱱᱚᱣᱟ ᱦᱮᱢᱤᱠᱚᱨᱰᱟᱴᱟ ᱫᱚ ᱩᱱᱟᱹᱜ ᱵᱟᱲᱟᱭ ᱨᱮᱱᱟᱜ ᱫᱚᱨᱠᱟᱨ ᱵᱟᱝ ᱠᱟᱱᱟ᱾ ᱡᱟᱦᱟᱸ ᱫᱚ ᱟᱵᱚ ᱵᱚᱱ ᱵᱟᱲᱟᱭ, ᱡᱮᱢᱚᱱ ᱱᱚᱜᱼᱚ ᱠᱚ ᱞᱟᱹᱭ ᱠᱟᱫᱟ ᱪᱮᱫ ᱮᱱᱮᱞᱤᱰᱟ, ᱡᱟᱦᱟᱸ ᱫᱚ ᱠᱮᱪᱳ, ᱡᱚᱝᱠ, ᱱᱩᱠᱩ ᱥᱟᱶ ᱫᱚ ᱟᱵᱚ ᱫᱚ ᱵᱮᱥᱤ ᱵᱚᱱ ᱩᱯᱨᱩᱢᱟ᱾ ᱚᱸᱰᱮ ᱚᱱᱠᱟᱱᱟᱜ ᱩᱯᱨᱩᱢ ᱩᱯᱨᱩᱢᱟᱜ ᱜᱮ ᱠᱚ ᱮᱢᱟᱜᱼᱟ, ᱡᱟᱦᱟᱸ ᱥᱟᱶ ᱫᱚ ᱱᱟᱥᱮ ᱵᱚᱱ ᱯᱚᱨᱤᱪᱤᱛᱚ ᱜᱮᱭᱟ᱾ ᱛᱟᱨᱯᱚᱨ ᱱᱤᱛᱚᱜ ᱵᱚᱱ ᱧᱮᱞ ᱞᱮᱜᱮ ᱠᱚᱨᱰᱟᱴᱟ ᱯᱚᱨᱵᱚᱜᱩᱞᱤ᱾ ᱦᱮᱞᱳ, ᱠᱚᱨᱰᱟᱴᱟ ᱯᱚᱨᱵᱚᱜᱩᱞᱤ ᱡᱚᱠᱷᱚᱱ ᱦᱩᱭᱩᱜ ᱠᱟᱱᱟ, ᱱᱚᱰᱮ ᱫᱚ ᱞᱟᱹᱭ ᱯᱮ ᱮᱱᱟᱱ ᱜᱮ ᱯᱮᱭᱟ, ᱯᱩᱭᱞᱟᱹ ᱫᱚ ᱯᱮᱭᱟ, ᱚᱱᱟ ᱯᱩᱭᱞᱟᱹ ᱯᱮᱭᱟ ᱦᱩᱭᱩᱜ ᱠᱟᱱᱟ ᱡᱟᱦᱟᱸ ᱫᱚ ᱤᱭᱩᱨᱳᱠᱚᱨᱰᱟᱴᱟ ᱩᱫᱟᱦᱚᱨᱚᱱ, ᱤᱭᱩᱨᱳᱠᱚᱨᱰᱟᱴᱟ ᱩᱫᱟᱦᱚᱨᱚᱱ ᱫᱚ ᱮᱥᱤᱰᱤᱭᱟ ᱟᱨ ᱥᱟᱞᱯᱟ᱾ ᱟᱨ ᱱᱚᱛᱮ 2 ᱱᱚᱢᱵᱚᱨ ᱫᱚ ᱦᱩᱭᱩᱜ ᱠᱟᱱᱟ ᱥᱮᱯᱷᱟᱞᱳᱠᱚᱨᱰᱟᱴᱟ, ᱩᱫᱟᱦᱚᱨᱚᱱ ᱮᱢᱯᱷᱤᱚᱠᱥᱟᱥ ᱟᱨ ᱮᱥᱤᱢᱮᱴᱨᱚᱱ᱾ ᱟᱨ ᱵᱷᱟᱨᱴᱤᱵᱨᱟᱴᱟ ᱫᱚ ᱦᱩᱭᱩᱜ ᱠᱟᱱᱟ ᱠᱟᱛᱞᱟ ᱢᱟᱪᱷ, ᱜᱤᱨᱜᱤᱴᱤ᱾ ᱟᱨ ᱱᱚᱛᱮ ᱮᱜᱽᱱᱟᱛᱷᱟ, ᱮᱜᱽᱱᱟᱛᱷᱟ ᱨᱮᱱᱟᱜ ᱩᱫᱟᱦᱚᱨᱚᱱ ᱫᱚ ᱞᱮᱢᱯᱨᱮ ᱟᱨ ᱦᱮᱜᱽᱯᱷᱤᱥ᱾ ᱛᱟᱦᱚᱞᱮ ᱡᱚᱠᱷᱚᱱ ᱤᱭᱩᱨᱳᱠᱚᱨᱰᱟᱴᱟ ᱵᱚᱱ ᱧᱮᱞᱫᱟ, ᱤᱭᱩᱨᱳᱠᱚᱨᱰᱟᱴᱟ ᱫᱚ ᱢᱮᱱᱫᱟ ᱱᱚᱴᱳᱠᱚᱨᱰ ᱠᱮᱵᱚᱞ ᱞᱟᱨᱵᱷᱟᱨ ᱞᱮᱧᱡᱮ ᱚᱵᱚᱥᱛᱷᱤᱛᱚ᱾ ᱱᱚᱴᱳᱠᱚᱨᱰ, ᱱᱩᱠᱩ ᱫᱚ ᱯᱨᱚᱛᱷᱚᱢ ᱫᱚ ᱱᱚᱱ ᱠᱚᱨᱰᱟᱴᱟ ᱠᱚ ᱛᱟᱦᱮᱸ ᱠᱟᱱᱟ, ᱩᱱᱠᱩ ᱫᱚ ᱱᱚᱴᱳᱠᱚᱨᱰ ᱵᱟᱝ ᱛᱟᱦᱮᱸ ᱠᱟᱱᱟ, ᱠᱤᱱᱛᱩ ᱠᱚᱨᱰᱟᱴᱟ ᱫᱚ ᱛᱟᱦᱚᱞᱮ ᱱᱚᱴᱳᱠᱚᱨᱰ ᱢᱮᱱᱟᱜᱼᱟ, ᱚᱱᱟᱛᱮ ᱱᱩᱠᱩ ᱫᱚ ᱠᱚᱨᱰᱟᱴᱟ᱾ ᱛᱟᱦᱚᱞᱮ ᱱᱚᱴᱳᱠᱚᱨᱰ ᱱᱩᱠᱩ ᱫᱚ ᱠᱮᱵᱚᱞ ᱞᱟᱨᱵᱷᱟᱨ ᱞᱮᱧᱡᱮ, ᱢᱟᱱᱮ ᱱᱩᱠᱩ ᱮᱥᱤᱰᱤᱭᱟ ᱥᱮᱞᱯᱟ ᱱᱩᱠᱩᱣᱟᱜ ᱞᱮᱧᱡᱮ ᱚᱵᱚᱥᱛᱷᱤᱛᱚ᱾ ᱟᱨ ᱫᱮᱦᱚ ᱢᱤᱫᱴᱮᱱ ᱴᱤᱭᱩᱱᱤᱠ ᱫᱤᱭᱮ ᱟᱵᱨᱤᱛᱚ, ᱴᱤᱭᱩᱱᱤᱠ ᱢᱤᱫᱴᱮᱱ ᱚᱱᱟ ᱡᱟᱦᱟᱸ ᱫᱚ ᱛᱟᱦᱮᱱ ᱠᱟᱱᱟ ᱠᱳᱥ ᱠᱚᱨᱮ, ᱡᱮᱢᱚᱱ ᱠᱳᱥ ᱯᱨᱟᱪᱤᱨ ᱠᱚᱨᱮ ᱠᱚᱵᱚᱱ ᱧᱮᱞ ᱧᱟᱢ ᱮᱫᱟ, ᱚᱱᱠᱟᱜᱮ ᱱᱩᱠᱩᱣᱟᱜ ᱫᱮᱦᱚ ᱨᱮ ᱴᱤᱭᱩᱱᱤᱠ ᱫᱤᱭᱮ ᱟᱵᱨᱤᱛᱚ᱾ ᱟᱨ ᱜᱚᱞ ᱵᱤᱞᱤ ᱚᱥᱚᱝᱠᱷᱚ ᱯᱷᱩᱞᱠᱟ ᱪᱷᱤᱫᱨᱚ ᱚᱵᱚᱥᱛᱷᱤᱛᱚ, ᱜᱚᱞ ᱵᱤᱞᱤ ᱨᱮ ᱚᱥᱚᱝᱠᱷᱚ ᱯᱷᱩᱞᱠᱟ ᱪᱷᱤᱫᱨᱚ ᱩᱯᱚᱥᱛᱷᱤᱛ᱾ ᱟᱨ ᱥᱮᱯᱷᱟᱞᱳᱠᱚᱨᱰᱟᱴᱟ ᱫᱚ ᱢᱮᱱᱫᱟ ᱱᱚᱴᱳᱠᱚᱨᱰ ᱯᱨᱤᱥᱴᱷᱚᱫᱮᱥᱮᱨ তুণ্ড থেকে লেজের শেষ ভাগ পর্যন্ত বিস্তৃত। দেহের দুপাশে ভি আকৃতির মায়োটোম পেশি উপস্থিত, ᱫᱮᱦᱮᱨ ᱫᱩᱯᱟᱥᱮ᱾ ᱟᱨ ᱱᱩᱠᱩᱣᱟᱜ ᱨᱮᱪᱚᱱ ᱚᱝᱜᱚ ᱫᱚ ᱦᱩᱭᱩᱜ ᱠᱟᱱᱟ ᱱᱮᱯᱷᱨᱤᱰᱤᱭᱟ᱾ ᱛᱟᱦᱞᱮ ᱱᱩᱠᱩ ᱫᱚ ᱥᱮᱯᱷᱟᱞᱳᱠᱚᱨᱰᱟᱴᱟ᱾ ᱟᱨ ᱵᱷᱟᱨᱴᱤᱵᱨᱟᱴᱟ, 3 ᱱᱚᱢᱵᱚᱨ ᱵᱷᱟᱨᱴᱤᱵᱨᱟᱴᱟ ᱫᱚ ᱦᱩᱭᱩᱜ ᱠᱟᱱᱟ ᱫᱮᱦᱮ ᱢᱮᱨᱩᱫᱚᱱᱰᱚ ᱩᱯᱚᱥᱛᱷᱤᱛ ᱟᱨ ᱠᱚᱨᱚᱴᱤ ᱩᱯᱚᱥᱛᱷᱤᱛ᱾ ᱱᱩᱠᱩ ᱥᱚᱝᱵᱚᱦᱚᱱ ᱛᱚᱱᱛᱨᱚ ᱫᱚ ᱵᱚᱫᱽᱫᱷᱚ ᱯᱨᱚᱠᱨᱤᱛᱤᱨ, ᱱᱩᱠᱩ ᱫᱚ ᱠᱟᱛᱞᱟ ᱢᱟᱪᱷ, ᱜᱤᱨᱜᱤᱴᱤ᱾ ᱱᱩᱠᱩ ᱫᱚ ᱛᱟᱯᱚᱨᱮ ᱮᱜᱽᱱᱟᱛᱷᱟ ᱟᱨ ᱜᱱᱮᱛᱷᱳᱥᱴᱳᱢᱟᱴᱟ᱾ ᱮᱜᱽᱱᱟᱛᱷᱟ ᱨᱮᱱᱟᱜ ᱩᱫᱟᱦᱚᱨᱚᱱ ᱫᱚ ᱞᱮᱢᱯᱨᱤ ᱟᱨ ᱦᱮᱜᱽᱯᱷᱤᱥ, ᱟᱨ ᱜᱱᱮᱛᱷᱳᱥᱴᱳᱢᱟᱴᱟ ᱨᱮᱱᱟᱜ ᱩᱫᱟᱦᱚᱨᱚᱱ ᱫᱚ ᱯᱟᱭᱨᱟ ᱟᱨ ᱜᱤᱱᱤᱯᱤᱜ᱾ ᱛᱟᱯᱚᱨᱮ ᱜᱱᱮᱛᱷᱳᱥᱴᱳᱢᱟᱴᱟ ᱨᱮᱱᱟᱜ ᱜᱮ ᱦᱟᱹᱴᱤᱧ ᱵᱚᱱ ᱧᱮᱞ ᱧᱟᱢ ᱮᱫᱟ, ᱡᱟᱦᱟᱸ ᱫᱚ ᱥᱟᱛᱴᱤ ᱦᱟᱹᱴᱤᱧ ᱨᱮ ᱦᱟᱹᱴᱤᱧ ᱟᱠᱟᱱᱟ᱾ ᱢᱤᱫᱴᱮᱱ ᱫᱚ ᱥᱟᱭᱠᱞᱳᱥᱴᱳᱢᱟᱴᱟ, ᱩᱱᱠᱩᱣᱟᱜ ᱩᱫᱟᱦᱚᱨᱚᱱ ᱫᱚ ᱦᱩᱭᱩᱜ ᱠᱟᱱᱟ ᱢᱤᱠᱥᱤᱱ, ᱯᱮᱴᱨᱳᱢᱟᱭᱡᱚᱱ᱾ ᱱᱩᱠᱩᱣᱟᱜ ᱢᱩᱠᱷ ᱫᱚ ᱦᱩᱭᱩᱜ ᱠᱟᱱᱟ ᱪᱳᱣᱟᱞ ᱵᱤᱦᱤᱱ, ᱪᱳᱣᱟᱞ ᱵᱟᱹᱱᱩᱜᱼᱟ᱾ ᱢᱩᱠᱷ ᱪᱷᱤᱫᱨᱚ ᱫᱚ ᱜᱳᱞᱟᱠᱟᱨ ᱳ ᱪᱳᱥᱚᱠ ᱡᱩᱠᱛᱚ, ᱟᱨ ᱪᱚᱨᱢᱚ ᱫᱚ ᱟᱸᱥ ᱵᱤᱦᱤᱱ, ᱢᱚᱥᱨᱤᱱ ᱳ ᱢᱤᱭᱩᱠᱟᱥ ᱜᱨᱚᱱᱛᱷᱤ ᱭᱩᱠᱛᱚ᱾ ᱱᱩᱠᱩᱣᱟᱜ ᱪᱟᱢᱲᱟ ᱫᱚ ᱟᱸᱥ ᱫᱚ ᱵᱟᱹᱱᱩᱜᱼᱟ ᱱᱩᱠᱩᱣᱟᱜ ᱪᱟᱢᱲᱟ ᱨᱮᱫᱚ᱾ ᱱᱩᱠᱩ ᱫᱚ ᱡᱚᱜᱽᱱᱚᱜ ᱞᱮᱠᱟᱜᱮ ᱧᱮᱞᱛᱮ, ᱧᱮᱞ ᱦᱚᱸ ᱚᱱᱠᱟᱜᱮ ᱢᱚᱥᱨᱤᱱ ᱜᱮᱭᱟ ᱠᱚ᱾ ᱚᱱᱠᱟ ᱞᱮᱠᱟ ᱟᱨ ᱢᱩᱠᱷ ᱪᱷᱤᱫᱨᱚ ᱫᱚ ᱜᱳᱞᱟᱠᱟᱨ᱾ ᱱᱩᱠᱩᱣᱟᱜ ᱩᱫᱟᱦᱚᱨᱚᱱ ᱫᱚ ᱦᱩᱭᱩᱜ ᱠᱟᱱᱟ ᱢᱤᱠᱥᱤᱱ ᱟᱨ ᱯᱮᱴᱨᱳᱢᱟᱭᱡᱚᱱ᱾ 2 ᱱᱚᱢᱵᱚᱨ ᱡᱟᱦᱟᱸ ᱫᱚ ᱠᱚᱱᱰᱨᱤᱠᱛᱷᱤᱥ, ᱩᱫᱟᱦᱚᱨᱚᱱ ᱫᱚ ᱦᱟᱸᱜᱚᱨ ᱟᱨ ᱤᱞᱮᱠᱴᱨᱤᱠ ᱢᱟᱪᱷ᱾ ᱱᱚᱛᱮ ᱟᱵᱟᱨ 3 ᱱᱚᱢᱵᱚᱨ ᱫᱚ ᱚᱥᱴᱤᱠᱛᱷᱤᱥ, ᱨᱩᱭ ᱢᱟᱪᱷ ᱟᱨ ᱢᱤᱨᱜᱮᱞ᱾ ᱩᱵᱷᱚᱪᱚᱨ ᱫᱚᱵᱚᱱ ᱵᱟᱲᱟᱭ ᱜᱮᱭᱟ, ᱠᱩᱱᱩ ᱵᱮᱝ, ᱥᱚᱱᱟ ᱵᱮᱝ, ᱱᱩᱠᱩ ᱫᱚ ᱩᱵᱷᱚᱪᱚᱨ᱾ ᱟᱨ ᱥᱚᱨᱤᱥᱨᱤᱯ ᱫᱚ ᱜᱳᱠᱷᱨᱚ ᱥᱟᱯ, ᱴᱤᱠᱴᱤᱠᱤ᱾ ᱟᱨ ᱯᱚᱠᱠᱷᱤ ᱫᱚ ᱯᱟᱭᱨᱟ, ᱢᱚᱭᱩᱨ, ᱥᱛᱚᱱᱱᱚᱯᱟᱭᱤ ᱫᱚ ᱜᱤᱱᱤᱯᱤᱜ, ᱵᱟᱜ, ᱱᱩᱠᱩ ᱠᱤᱪᱷᱩ ᱵᱟᱨᱭᱟ ᱠᱟᱛᱮ ᱩᱫᱟᱦᱚᱨᱚᱱ ᱮᱢ ᱟᱠᱟᱫᱟ᱾ ᱱᱩᱠᱩ ᱱᱚᱰᱮ ᱫᱷᱟᱹᱵᱤᱡ ᱜᱮ ᱢᱚᱴᱟᱢᱩᱴᱤ ᱢᱟᱱᱮ ᱱᱚᱣᱟ ᱯᱨᱟᱱᱤ ᱡᱚᱜᱚᱛ ᱫᱚ ᱵᱚᱱ ᱢᱩᱪᱟᱹᱫ ᱠᱮᱫᱟ᱾ ᱮᱠᱴᱩ ᱧᱩᱛᱩᱢ ᱠᱚᱫᱚ ᱟᱞᱟᱫᱟ ᱟᱞᱟᱫᱟ, ᱱᱚᱜᱼᱚᱭ ᱚᱥᱴᱤᱠᱛᱷᱤᱥ, ᱠᱚᱱᱰᱨᱤᱠᱛᱷᱤᱥ, ᱥᱟᱭᱠᱞᱳᱥᱴᱳᱢᱟᱴᱟ, ᱱᱚᱜᱼᱚ ᱱᱤᱭᱟᱹ ᱠᱚᱫᱚ ᱫᱤᱥᱟᱹ ᱦᱚᱸ ᱵᱟᱝ ᱛᱟᱦᱮᱱᱟ, ᱜᱱᱮᱛᱷᱳᱥᱴᱳᱢᱟᱴᱟ ᱠᱚ᱾ ᱴᱷᱤᱠ ᱜᱮᱭᱟ, ᱛᱟᱦᱞᱮ ᱛᱮᱦᱮᱧᱟᱜ ᱠᱞᱟᱥ ᱫᱚ ᱱᱚᱰᱮ ᱜᱤᱧ ᱢᱩᱪᱟᱹᱫ ᱠᱮᱫᱟ᱾